ᱟᱨᱦᱚᱸ ᱢᱮᱱᱟᱜ ᱠᱚᱜᱮᱭᱟ᱾ ᱵᱟᱨ ᱦᱚᱲ ᱢᱮᱱᱟᱜ ᱠᱤᱱᱟ, ᱦᱮᱸ ᱥᱮ? ᱱᱩᱠᱤᱱ ᱴᱷᱮᱱ ᱦᱚᱸ ᱪᱟᱞᱟᱣ ᱞᱮᱱᱟ, ᱱᱩᱠᱤᱱ, ᱩᱱᱤ ᱢᱟᱹᱨᱩ ᱵᱟᱹᱦᱩ ᱡᱟᱦᱟᱸ ᱵᱚᱱ ᱢᱮᱱᱟ᱾ ᱥᱠᱩᱞ ᱨᱮ ᱫᱟᱠᱟ ᱪᱚᱸᱫᱟ ᱚᱝᱜᱚᱱᱵᱟᱲᱤ ᱨᱮ, ᱩᱱᱤ ᱦᱚᱸ᱾ ᱦᱳᱭ, ᱩᱱᱤ ᱴᱷᱮᱱ ᱦᱚᱸ᱾ ᱟᱨᱦᱚᱸ ᱛᱚᱲᱚ ᱵᱟᱹᱦᱩ᱾ ᱱᱚᱰᱮ ᱱᱟᱦᱟᱜ ᱱᱚᱝᱠᱟᱜ ᱠᱟᱱᱟ, ᱟᱵᱚ ᱞᱳᱦᱟᱥᱤᱲᱟᱹ ᱜᱨᱟᱢ ᱛᱮ ᱱᱟᱦᱟᱜ ᱠᱚ ᱦᱮᱡ ᱞᱮᱱᱟ ᱱᱩᱠᱩ ᱟᱵᱚ ᱵᱮᱪᱷᱨᱚᱱ ᱨᱮᱱ ᱢᱟᱹᱡᱷᱤ ᱵᱟᱵᱟ ᱥᱟᱞᱟᱜ ᱛᱮ ᱟᱡ ᱨᱮᱱ ᱦᱚᱯᱚᱱ ᱠᱚ ᱟᱨ ᱠᱤ ᱵᱟᱝ ᱠᱤᱢᱤᱱ ᱠᱚ ᱱᱟᱦᱟᱜ ᱦᱚᱯᱚᱱ ᱮᱨᱟ ᱠᱚ᱾ ᱟᱫᱚ ᱟᱵᱚ ᱜᱨᱟᱢ ᱠᱚ ᱦᱮᱡ ᱞᱮᱱ ᱠᱟᱛᱮ ᱱᱟᱦᱟᱜ ᱤᱧ ᱦᱚᱸ ᱚᱲᱟᱜ ᱨᱮᱜᱤᱧ ᱛᱟᱦᱮᱸ ᱠᱟᱱᱟ᱾ ᱟᱫᱚ ᱩᱱᱟᱹᱜ ᱜᱷᱟᱹᱲᱤᱡ ᱱᱟᱦᱟᱜ ᱡᱟᱹᱥᱛᱤ ᱵᱟᱝ ᱢᱮᱱ ᱠᱟᱛᱮ ᱟᱫᱚ ᱱᱟᱦᱟᱜ ᱠᱚ ᱦᱮᱡ ᱧᱚᱜ ᱞᱮᱱᱟ᱾ ᱟᱫᱚ ᱚᱸᱰᱮ ᱜᱮ ᱱᱟᱦᱟᱜ ᱢᱟᱹᱡᱷᱤ ᱵᱟᱵᱟ, ᱵᱮᱪᱷᱨᱚᱱ ᱢᱟᱹᱡᱷᱤ ᱵᱟᱵᱟ ᱠᱩᱞᱤ ᱧᱚᱜᱮ ᱵᱤᱱ ᱱᱟᱦᱟᱜ ᱪᱮᱫ ᱠᱟᱨᱚᱱ ᱱᱟᱦᱟᱜ ᱚᱱᱟ ᱫᱚ ᱟᱹᱠᱤᱱ ᱠᱤᱱ ᱞᱟᱹᱭᱟ᱾ ᱟᱫᱚ ᱟᱹᱞᱤᱧ ᱦᱚᱸᱞᱤᱧ ᱞᱟᱹᱭ ᱠᱮ ᱜᱮᱭᱟ ᱦᱩᱱᱟᱹᱝ, ᱟᱫᱚ ᱡᱮᱦᱮᱛᱩ ᱢᱮᱱᱟᱜ ᱠᱤᱱᱟ ᱚᱱᱟ ᱠᱷᱟᱹᱛᱤᱨ ᱛᱮ ᱱᱟᱦᱟᱜ ᱟᱹᱠᱤᱱ ᱜᱮ ᱚᱱᱟ ᱫᱚᱠᱤᱱ ᱞᱟᱹᱭ ᱞᱮᱠᱷᱟᱱ ᱥᱩᱵᱤᱫᱷᱟᱜᱼᱟ᱾ ᱢᱟᱹᱡᱷᱤ ᱵᱟᱵᱟ, ᱵᱮᱪᱷᱨᱚᱱ ᱢᱟᱹᱡᱷᱤ ᱵᱟᱵᱟ, ᱞᱳᱦᱟᱥᱤᱲᱟᱹ ᱨᱮᱱ ᱢᱟᱹᱡᱷᱤ ᱵᱟᱵᱟ ᱨᱮᱱ ᱦᱚᱯᱚᱱ ᱠᱚ ᱡᱟᱦᱟᱸ ᱛᱤᱱᱟᱹᱜ ᱵᱚᱱ ᱦᱮᱡ ᱥᱮᱴᱮᱨ ᱟᱠᱟᱱᱟ, ᱟᱨ ᱵᱮᱪᱷᱨᱚᱱ ᱢᱟᱹᱡᱷᱤ ᱵᱟᱵᱟ ᱨᱮᱱ ᱦᱚᱯᱚᱱ ᱠᱚ ᱡᱟᱦᱟᱸ ᱛᱤᱱᱟᱹᱜ ᱵᱚᱱ ᱦᱮᱡ ᱥᱮᱴᱮᱨ ᱟᱠᱟᱱᱟ, ᱡᱟᱦᱟᱸ ᱛᱤᱱᱟᱹᱜ ᱠᱟᱛᱷᱟ ᱱᱟᱜ ᱜᱟᱞᱚᱪᱚᱜ ᱠᱟᱱᱟ, ᱡᱚᱛᱚ ᱟᱸᱡᱚᱢ ᱴᱷᱤᱠᱟᱹᱭᱟᱵᱚᱱ ᱟᱨ ᱟᱸᱡᱚᱢ ᱠᱟᱛᱮᱫ ᱵᱚᱱ ᱨᱚᱲᱟ᱾ ᱟᱨ ᱛᱟᱞᱟᱨᱮ ᱵᱟᱵᱚᱱ ᱠᱟᱹᱣᱵᱚᱜᱼᱟ᱾ ᱢᱤᱫ ᱦᱚᱲ ᱯᱚᱨᱮ, ᱢᱟᱱᱮ, ᱠᱚᱭᱯᱷᱚᱛ ᱤᱫᱤ ᱠᱟᱛᱮᱫ ᱨᱚᱲ ᱦᱩᱭᱩᱜᱼᱟ᱾ ᱵᱤᱪᱟᱹᱨ ᱟᱠᱷᱲᱟ ᱛᱟᱞᱟᱨᱮ ᱪᱮᱫ ᱞᱮᱠᱟ ᱪᱮᱦᱨᱟ ᱛᱮᱵᱚᱱ ᱵᱤᱪᱟᱹᱨᱟ, ᱚᱱᱟᱜᱮ ᱱᱟᱯᱟᱭᱚᱜᱼᱟ᱾ ᱛᱟᱦᱞᱮ ᱞᱤᱧ ᱮᱦᱚᱵᱚᱜᱼᱟ᱾ ᱛᱚ ᱵᱮᱪᱷᱨᱚᱱ ᱢᱟᱹᱡᱷᱤ ᱵᱟᱵᱟ, ᱦᱚᱸ᱾ ᱟᱹᱵᱤᱱ ᱴᱷᱮᱱ ᱜᱮ ᱱᱟᱜ ᱵᱚᱠ ᱫᱚ ᱟᱹᱵᱤᱱ ᱜᱮ ᱱᱟᱜ ᱞᱮ ᱠᱩᱞᱤ ᱧᱚᱜᱮᱫ ᱵᱤᱱᱟ᱾ ᱪᱮᱫ ᱱᱤᱢᱤᱛ ᱛᱮ ᱢᱮᱱᱟᱜ ᱞᱳᱦᱟᱥᱤᱲᱟᱹ ᱢᱟᱹᱡᱷᱤ ᱵᱟᱵᱟ ᱴᱷᱮᱱ ᱵᱤᱱ ᱨᱟᱜ ᱟᱠᱟᱫᱼᱟ? ᱟᱨ ᱯᱚᱨᱡᱟ ᱠᱚ ᱡᱟᱣ ᱫᱤᱱ ᱢᱟ ᱱᱚᱝᱠᱟ ᱵᱟᱵᱚᱱ ᱫᱩᱲᱩᱵ ᱡᱟᱣᱨᱟᱜᱼᱟ ᱱᱚᱣᱟ ᱡᱟᱭᱜᱟ ᱨᱮ, ᱪᱮᱫ ᱞᱮᱠᱟᱛᱮ ᱵᱚᱱ ᱫᱩᱲᱩᱵ ᱡᱟᱣᱨᱟᱜᱼᱟ, ᱚᱱᱟ ᱠᱟᱛᱷᱟ ᱞᱟᱹᱭ ᱚᱰᱚᱠ ᱧᱚᱜ ᱛᱟᱵᱚᱱ᱾ ᱟᱫᱚ ᱩᱱᱤ ᱦᱟᱸᱜ 3 ᱫᱤᱱ ᱦᱚᱸ ᱦᱩᱭᱩᱜᱼᱟ, ᱚᱠᱟ ᱦᱟᱸᱜ ᱦᱚᱯᱚᱱ ᱮᱨᱟ ᱛᱟᱵᱚ᱾ ᱦᱚᱸ᱾ ᱱᱩᱭ ᱚᱠᱟ ᱩᱢᱜᱷᱟᱴ ᱥᱮᱫ ᱨᱮ ᱨᱮᱱ ᱠᱚ ᱚᱯᱚᱨ ᱛᱤᱨᱯᱤ ᱚᱲᱟᱜ ᱠᱟᱱᱟ᱾ ᱟᱫᱚ ᱢᱮᱱᱟ ᱠᱚ ᱦᱟᱹᱱᱤ ᱛᱚᱨᱟ ᱵᱷᱩᱛ, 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 ᱛᱟᱭᱚᱢ ᱵᱟᱠᱚ ᱧᱮᱞ ᱧᱟᱢ ᱞᱮᱫᱮᱭᱟ᱾ ᱦᱚᱸ᱾ ᱦᱚᱸ, ᱚᱱᱠᱟ ᱚᱱᱠᱟᱛᱮ ᱟᱨᱦᱚᱸ ᱟᱹᱰᱤ ᱫᱤᱱ, ᱟᱹᱰᱤ ᱫᱤᱱ ᱦᱩᱭᱮᱱᱟ, ᱚᱱᱟ ᱵᱟᱨ ᱡᱮᱠᱷᱟ ᱪᱮ ᱯᱮ ᱡᱮᱠᱷᱟ ᱦᱟᱸᱜ ᱚᱱᱠᱟ ᱦᱩᱭ ᱟᱠᱟᱱᱟ᱾ ᱟᱪᱪᱷᱟ᱾ ᱟᱫᱚ ᱤᱱᱟᱹ ᱦᱤᱞᱳᱜ ᱫᱚ ᱱᱚᱛᱮ ᱨᱮᱠᱚ ᱨᱚᱦᱚᱭ ᱠᱟᱱ ᱛᱟᱦᱮᱸᱫ ᱞᱮᱠᱤᱱ ᱵᱟᱨ ᱦᱚᱲ ᱪᱮᱞᱮᱱᱚᱜ᱾ ᱤᱱᱟᱹ ᱦᱤᱞᱳᱜ ᱠᱚ ᱧᱟᱢ ᱠᱮᱫᱮᱭᱟ᱾ ᱟᱫᱚ ᱩᱱᱠᱤᱱ ᱢᱟᱠᱤᱱ ᱪᱤᱱᱦᱟᱹᱣ ᱠᱟᱫᱮ ᱜᱮᱭᱟ, ᱢᱟᱲᱟᱝ ᱠᱤᱱ ᱛᱟᱯᱟᱢ ᱟᱠᱟᱱᱟ ᱦᱟᱱᱮ ᱠᱮᱱᱟᱞ ᱨᱮ ᱟᱹᱰᱤ ᱡᱟᱭᱜᱟ᱾ ᱟᱹᱰᱤ ᱜᱷᱟᱹᱲᱤᱡ᱾ ᱟᱪᱪᱷᱟ, ᱩᱱᱤ ᱦᱚᱲ ᱫᱚ ᱚᱠᱚᱭ ᱠᱟᱱᱟᱭ? ᱩᱱᱤ ᱫᱚ ᱦᱟᱸᱜ ᱠᱩᱲᱤ, ᱠᱩᱲᱤ, ᱢᱟᱲᱟᱝ ᱫᱚ ᱵᱟᱠᱚ ᱴᱷᱤᱠᱟᱹ ᱟᱠᱟᱫᱮᱭᱟ᱾ ᱵᱟᱝᱟ, ᱠᱩᱲᱤ ᱱᱟᱜ ᱚᱠᱚᱭ? ᱠᱩᱲᱤ ᱫᱚ ᱦᱟᱸᱜ ᱦᱟᱹᱱᱤ ᱛᱟᱵᱚ ᱩᱱᱤ᱾ ᱚᱱᱛᱮ ᱱᱟᱜ ᱩᱱᱤ ᱱᱟᱝ ᱠᱟᱛᱷᱟ ᱫᱚ᱾ ᱦᱳᱭ, ᱟᱫᱚ ᱵᱚᱱ ᱠᱩᱞᱤᱭᱟ ᱵᱚᱱ ᱦᱟᱸᱜ᱾ ᱩᱱᱤ ᱦᱟᱸᱜ ᱪᱮᱫ ᱠᱚ ᱪᱤᱠᱟᱹ ᱠᱟᱱᱟ, ᱟᱡ ᱴᱷᱟᱹᱣᱠᱟᱹᱭ ᱞᱟᱹᱭ ᱟᱵᱚᱱᱟ᱾ ᱚᱱᱟ ᱪᱮᱫ, ᱚᱠᱟ ᱡᱟᱭᱜᱟ ᱠᱚᱨᱮ ᱛᱤᱱᱟᱹᱜ ᱡᱮᱠᱷᱟ ᱦᱩᱭ ᱟᱠᱟᱱᱟ, ᱢᱟᱥᱮ ᱟᱡ ᱦᱟᱸᱜ ᱴᱷᱟᱹᱣᱠᱟᱹᱭ ᱞᱟᱹᱭ ᱟᱵᱚᱱᱟ᱾ ᱞᱟᱹᱭ ᱵᱤᱱ᱾ ᱟᱹᱞᱤᱧ ᱞᱤᱧ ᱞᱟᱹᱭᱟ, ᱜᱩᱨᱩᱵᱟᱨ ᱦᱤᱞᱳᱜ ᱵᱟᱹᱫᱽ ᱨᱮ ᱛᱟᱦᱮᱱ ᱟᱹᱞᱤᱧ ᱞᱤᱧ ᱨᱚᱦᱚᱭ ᱠᱟᱱᱟ, ᱱᱩᱜᱼᱩ ᱱᱩᱭ ᱠᱚᱲᱟ ᱜᱮ, ᱤᱧ ᱫᱚ ᱤᱧᱟᱹᱜ ᱤᱡᱽᱡᱚᱛ᱾ ᱱᱚᱣᱟ ᱫᱚ ᱟᱹᱰᱤ ᱢᱟᱨᱟᱝ ᱵᱷᱩᱞ ᱦᱩᱭᱩᱜ ᱠᱟᱱᱟ᱾ ᱚᱱᱟ ᱫᱚ ᱵᱟᱝ ᱡᱩᱛᱩᱜ ᱠᱟᱱᱟ᱾ ᱤᱥᱚᱨ ᱛᱟᱞᱟ ᱨᱮᱫᱚ ᱵᱟᱭ ᱜᱟᱱᱚᱜᱼᱟ, ᱚᱸᱰᱮ ᱜᱮ ᱦᱩᱱᱟᱹᱝ ᱦᱩᱭ ᱠᱚᱜ ᱠᱷᱟᱱ ᱜᱟᱱ ᱠᱚᱜ᱾ ᱵᱤᱪᱟᱹᱨ ᱪᱮᱛᱟᱱ ᱨᱮᱫᱚ ᱵᱟᱭ ᱜᱟᱱᱚᱜ ᱠᱟᱱᱟ᱾ ᱵᱤᱪᱟᱹᱨ ᱪᱮᱛᱟᱱ ᱨᱮᱫᱚ ᱚᱱᱟ ᱫᱚ ᱵᱟᱭ ᱩᱪᱤᱛᱚᱜ ᱠᱟᱱᱟ᱾ ᱚᱱᱟ ᱞᱟᱹᱜᱤᱫ ᱵᱚᱱ ᱫᱩᱲᱩᱵ ᱟᱠᱟᱱᱟ, ᱯᱩᱨᱟᱹ ᱵᱤᱪᱟᱹᱨ ᱨᱮᱭᱟᱜ ᱵᱚᱱ᱾ ᱥᱚᱢᱟᱫᱷᱟᱱ ᱞᱟᱹᱜᱤᱫ ᱵᱚᱱ ᱫᱩᱲᱩᱵ ᱟᱠᱟᱱᱟ᱾ ᱥᱚᱢᱟᱫᱷᱟᱱ ᱞᱟᱹᱜᱤᱫ ᱵᱚᱱ ᱫᱩᱲᱩᱵ ᱟᱠᱟᱱᱟ᱾ ᱵᱟᱠᱷᱟᱱ ᱚᱱᱟ ᱫᱟᱞ ᱛᱮᱜᱮ ᱦᱩᱱᱟᱹᱝ ᱚᱱᱟ ᱫᱚ ᱪᱷᱤᱰᱟᱹᱣ ᱞᱮᱠᱷᱟᱱ ᱱᱟᱯᱟᱭ ᱠᱚᱜᱼᱟ᱾ ᱛᱚ ᱢᱟᱹᱡᱷᱤ ᱵᱟᱵᱟ, ᱱᱩᱭ ᱫᱚ ᱟᱹᱵᱤᱱᱤᱡ ᱠᱤᱢᱤᱱ ᱠᱟᱱᱟᱭ ᱪᱮ ᱦᱚᱯᱚᱱ ᱮᱨᱟ ᱠᱟᱱᱟᱭ? ᱤᱱᱟᱹ ᱠᱟᱛᱷᱟ ᱞᱤᱧ ᱠᱩᱞᱤᱭᱮᱫ ᱵᱤᱱᱟ᱾ ᱦᱚᱯᱚᱱ ᱮᱨᱟ ᱠᱟᱱᱟ, ᱦᱚᱯᱚᱱ ᱮᱨᱟ᱾ ᱦᱳᱭ᱾ ᱴᱷᱟᱶ ᱠᱟᱱᱟ ᱥᱚᱨᱚᱥᱠᱚᱬᱟ᱾ ᱥᱚᱨᱚᱥᱠᱚᱬᱟ᱾ ᱦᱚᱸ᱾ ᱡᱟᱴᱤᱭᱟᱥᱳᱲ᱾ ᱡᱟᱴᱤᱭᱟᱥᱳᱲ ᱥᱚᱨᱚᱥᱠᱚᱬᱟ᱾ ᱱᱚᱰᱮ ᱨᱤᱱ ᱚᱠᱚᱭ ᱦᱚᱯᱚᱱ ᱮᱨᱟ ᱠᱟᱱᱟ? ᱱᱩᱭ ᱫᱚ ᱱᱚᱰᱮ ᱨᱤᱱ ᱜᱮᱛᱚ, ᱱᱚᱰᱮ ᱫᱚ ᱢᱮᱱᱟᱜ ᱠᱤᱱᱟ ᱚᱱᱠᱟ ᱜᱮ, ᱱᱩᱭ ᱫᱩᱞᱟᱹ ᱤᱨᱤᱞ ᱠᱩᱲᱤ ᱠᱟᱱᱟᱭ ᱱᱩᱭ ᱫᱚ᱾ ᱦᱚᱸ, ᱟᱡ ᱵᱟᱵᱟ ᱟᱭᱳ ᱵᱟᱵᱟ ᱠᱚᱫᱚ ᱱᱚᱰᱮ ᱫᱚ ᱵᱟᱹᱱᱩᱜ ᱠᱚᱣᱟ? ᱵᱟᱹᱱᱩᱜ ᱠᱚᱣᱟ᱾ ᱢᱮᱱᱟᱜ ᱠᱚᱜᱮᱭᱟ ᱟᱹᱛᱩ ᱫᱤᱥᱚᱢ ᱨᱮᱫᱚ, ᱦᱟᱸᱰᱮ ᱚᱱᱛᱮ ᱨᱮ᱾ ᱦᱳᱭ, ᱦᱟᱸᱰᱮ ᱫᱚ ᱢᱮᱱᱟᱜ ᱠᱚᱜᱮᱭᱟ, ᱱᱚᱰᱮ ᱫᱚ ᱵᱟᱹᱱᱩᱜ ᱠᱚᱣᱟ ᱱᱟᱦᱟᱜ᱾ ᱟᱫᱚ ᱱᱚᱰᱮ ᱡᱟᱦᱟᱸ ᱟᱵᱚ ᱴᱷᱮᱱ ᱨᱟᱜ ᱠᱮᱜᱼᱟ, ᱮᱱᱠᱷᱟᱱ ᱢᱟ ᱜᱚᱲᱚ ᱢᱟ ᱦᱩᱭᱩᱜ ᱠᱟᱱ ᱜᱮᱭᱟ᱾ ᱚᱱᱟ ᱫᱚ ᱵᱟᱝᱟ ᱛᱚ, ᱨᱟᱜ ᱠᱮᱜᱼᱟᱭ, ᱡᱚ ᱱᱚᱜᱼᱚ ᱱᱚᱣᱟ ᱡᱤᱱᱤᱥ ᱟᱞᱮ ᱞᱮ ᱧᱮᱞᱮᱜᱼᱟ ᱢᱮᱫ ᱛᱮ, ᱱᱚᱣᱟ ᱡᱤᱱᱤᱥ ᱠᱚᱫᱚ ᱟᱹᱰᱤ ᱪᱮᱦᱨᱟ ᱵᱤᱱ ᱵᱩᱡᱷᱟᱹᱣ ᱠᱮᱜᱼᱟ? ᱪᱮ ᱱᱚᱣᱟ ᱵᱟᱠᱷᱨᱟ ᱜᱮᱵᱤᱱ ᱦᱚᱦᱚ ᱟᱠᱟᱜᱼᱟ? ᱤᱱᱟᱹᱜ ᱠᱟᱹᱴᱤᱡ ᱞᱤᱧ ᱠᱩᱞᱤᱭᱮᱫ ᱵᱤᱱᱟ᱾ ᱟᱹᱞᱤᱧ ᱢᱟ ᱵᱮᱥ ᱡᱚᱛᱚ ᱢᱟᱲᱟᱝ ᱨᱮ ᱟᱵᱚ ᱥᱟᱱᱛᱤ ᱛᱮ ᱵᱚᱱ ᱜᱟᱞᱢᱟᱨᱟᱣᱟ᱾ ᱢᱮᱱᱛᱮ ᱢᱟ ᱵᱟᱝᱟ, ᱩᱱ ᱡᱚᱠᱷᱟᱜ ᱵᱤᱱ ᱡᱟᱦᱟᱸ ᱪᱤᱠᱟᱹᱭᱮᱱᱟ, ᱩᱱ ᱡᱚᱠᱷᱟᱜ ᱫᱚ ᱦᱩᱭ ᱞᱮᱱᱟ᱾ ᱛᱚ ᱟᱵᱚ ᱥᱚᱢᱟᱡᱽ ᱨᱮ ᱢᱟ ᱵᱷᱩᱞ ᱢᱟ ᱵᱷᱩᱞ ᱟᱠᱟᱱ ᱜᱮᱭᱟ᱾ ᱵᱚᱱ ᱢᱮᱱᱮᱫᱼᱟ᱾ ᱦᱳᱭ, ᱦᱟᱯᱮ, ᱦᱟᱯᱮ, ᱠᱟᱛᱷᱟ ᱟᱵᱚ ᱫᱚ ᱚᱠᱟ ᱞᱮᱠᱟᱛᱮ ᱵᱮᱥ ᱵᱚᱱ ᱤᱫᱤᱭᱟ, ᱚᱱᱠᱟ ᱞᱮᱠᱟ᱾ ᱦᱳᱭ᱾ ᱱᱚᱣᱟ ᱡᱤᱱᱤᱥ ᱫᱚ ᱢᱟᱲᱟᱝ ᱨᱮ, ᱵᱤᱪᱟᱹᱨ ᱢᱟᱲᱟᱝ ᱨᱮ ᱡᱟᱦᱟᱱᱟᱜ ᱯᱮ ᱪᱤᱠᱟᱹ ᱫᱟᱲᱮᱭᱟᱜᱼᱟ, ᱯᱮ ᱪᱤᱠᱟᱹ ᱫᱟᱲᱮᱭᱟᱜᱼᱟ᱾ ᱦᱳᱭ᱾ ᱦᱳᱭ, ᱱᱤᱛᱚᱜ ᱫᱚ ᱱᱟᱦᱟᱜ, ᱦᱳᱭ, ᱡᱟᱦᱟᱸ ᱦᱩᱭᱮᱱᱟ, ᱦᱩᱭᱮᱱᱟ, ᱡᱟᱦᱟᱸ ᱛᱤᱱᱟᱹᱜ᱾ ᱦᱳᱭ, ᱡᱟᱦᱟᱸ ᱛᱤᱱᱟᱹᱜ ᱦᱩᱭᱮᱱᱟ᱾ ᱨᱟᱹᱜᱤ ᱛᱮ ᱵᱟᱝ, ᱟᱹᱲᱤᱥ ᱛᱮ ᱵᱟᱝ, ᱦᱳᱭ᱾ ᱡᱟᱦᱟᱸ ᱞᱮᱠᱟ ᱛᱮ ᱦᱩᱭᱮᱱᱟ, ᱱᱤᱛᱚᱜ ᱱᱩᱭ ᱦᱚᱸ ᱢᱮᱱ ᱥᱟᱶᱛᱮ ᱪᱟᱞᱟᱣᱮᱱᱟ, ᱫᱚ ᱟᱞᱟᱝ ᱢᱟ ᱵᱟᱞᱟᱝ ᱥᱟᱵ ᱫᱟᱲᱮᱭᱟᱭᱟ᱾ ᱵᱟᱝ᱾ ᱪᱮᱫ ᱩᱱᱠᱩ ᱡᱟᱦᱟᱸ ᱦᱚᱸᱵᱚᱱ ᱢᱟᱱᱟᱭ ᱠᱟᱱ ᱜᱮᱭᱟ, ᱦᱚᱯᱚᱱ ᱦᱚᱸ, ᱩᱱᱠᱩ ᱦᱚᱸ ᱵᱟᱠᱚ ᱢᱟᱱᱟᱣ ᱫᱟᱲᱮᱭᱟᱫᱮ ᱜᱮᱭᱟ᱾ ᱦᱳᱭ᱾ ᱟᱡ ᱡᱟᱶᱟᱭ ᱦᱚᱸ ᱵᱟᱭ ᱢᱟᱱᱟᱣ ᱫᱟᱲᱮᱭᱟᱜᱼᱟ, ᱪᱮ ᱟᱡ ᱵᱟᱵᱟ ᱦᱚᱸ ᱵᱟᱭ ᱢᱟᱱᱟᱣ ᱫᱟᱲᱮᱭᱟᱫᱮ ᱜᱮᱭᱟ᱾ ᱟᱡ ᱛᱤᱱᱟᱹᱜ ᱫᱩᱠᱮ ᱵᱩᱡᱷᱟᱹᱣ ᱠᱟᱜᱼᱟ ᱟᱡᱟᱜ ᱤᱭᱟᱹ ᱨᱮ, ᱦᱚᱲᱢᱚ ᱢᱚᱱᱮ᱾ ᱟᱪᱪᱷᱟ, ᱡᱤᱣᱤ ᱨᱮ᱾ ᱡᱟᱦᱟᱸ ᱦᱩᱭᱱᱟ, ᱦᱩᱭᱱᱟ᱾ ᱦᱩᱭᱱᱟ, ᱚᱱᱟ ᱪᱟᱵᱟᱭᱮᱱᱟ, ᱱᱤᱛᱚᱜ ᱯᱞᱮᱱ ᱛᱤᱧ᱾ ᱦᱳᱭ᱾ ᱦᱚᱸ, ᱴᱷᱤᱠ ᱜᱮᱭᱟ᱾ ᱢᱟ ᱦᱟᱱᱛᱮ᱾ ᱵᱟᱵᱟ, ᱱᱚᱣᱟ ᱢᱟᱲᱟᱝ ᱵᱚᱱ ᱵᱤᱪᱟᱹᱨ ᱞᱮᱜᱮ᱾ ᱞᱟᱹᱭ ᱵᱤᱱ, ᱚᱠᱟ ᱠᱚᱨᱮ ᱠᱷᱚᱱ ᱮᱦᱚᱵ, ᱚᱠᱟᱨᱮ ᱢᱩᱪᱟᱹᱫ, ᱚᱠᱟᱨᱮ ᱪᱮᱫ ᱪᱤᱠᱟᱹ ᱠᱟᱱᱟ, ᱚᱠᱟᱨᱮ ᱵᱟᱝ᱾ ᱥᱚᱵᱷᱟ ᱨᱮ ᱞᱚᱦᱟᱥᱤᱲᱟᱹ ᱢᱟᱹᱡᱷᱤ ᱫᱚ ᱟᱨ ᱠᱷᱟᱹᱞᱤ ᱨᱟᱹᱜᱤ ᱛᱮᱫᱚ ᱵᱟᱭ ᱜᱟᱱᱚᱜᱼᱟ᱾ ᱱᱚᱣᱟ ᱢᱟᱲᱟᱝ ᱵᱤᱪᱟᱹᱨᱚᱜ᱾ ᱱᱚᱣᱟ ᱢᱟᱲᱟᱝ ᱵᱤᱪᱟᱹᱨ ᱤᱫᱤ ᱢᱟ ᱟᱫᱚ᱾ ᱞᱚᱦᱟᱥᱤᱲᱟᱹ ᱡᱩᱫᱤ ᱢᱟᱹᱡᱷᱤ, ᱛᱮᱦᱮᱧ ᱩᱱᱤ ᱦᱚᱲ ᱫᱚ ᱵᱟᱭ ᱫᱟᱞ ᱟᱠᱟᱫ, ᱛᱮᱦᱮᱧ ᱢᱟᱹᱡᱷᱤ ᱵᱟᱵᱟᱭ ᱫᱟᱞ ᱟᱠᱟᱫᱮᱭᱟ᱾ ᱦᱮᱸ᱾ ᱟᱹᱞᱤᱧᱟᱜ ᱢᱮᱱ ᱦᱤᱥᱟᱹᱵ ᱛᱮᱫᱚ ᱢᱟᱹᱡᱷᱤ ᱵᱟᱵᱟ ᱢᱮᱱᱟᱜᱼᱟ, ᱢᱟᱹᱡᱷᱤ ᱵᱟᱭ ᱫᱟᱞ ᱟᱠᱟᱫᱮᱭᱟ᱾ ᱡᱮ ᱥᱚᱵᱷᱟ ᱨᱮᱱ ᱥᱚᱵᱷᱟᱯᱚᱛᱤ ᱦᱚᱸ ᱢᱟᱨ ᱠᱮᱫ ᱠᱚᱣᱟ᱾ ᱟᱹᱞᱤᱧ ᱱᱤᱱᱟᱹᱜ ᱞᱤᱧ ᱞᱟᱹᱭᱮᱜᱼᱟ, ᱡᱩᱫᱤ ᱜᱮ ᱵᱟᱹᱵᱤᱱ ᱥᱚᱢᱟᱫᱷᱟᱱ ᱫᱟᱲᱮᱭᱟᱜᱼᱟ, ᱤᱱᱟᱹᱜ ᱡᱳᱨ ᱠᱟᱛᱮ ᱞᱤᱧ ᱢᱮᱱᱮᱜᱼᱟ, ᱡᱩᱫᱤ ᱵᱟᱹᱵᱤᱱ ᱥᱚᱢᱟᱫᱷᱟᱱᱟ, ᱮᱱᱠᱷᱟᱱ ᱫᱚ ᱰᱟᱭᱨᱮᱠᱴ ᱦᱟᱸᱰᱮ ᱞᱤᱧ ᱥᱮᱱᱚᱜᱼᱟ᱾ ᱵᱟᱝᱟ, ᱪᱟᱞᱟᱣ ᱫᱟᱲᱮᱭᱟᱜᱼᱟ ᱵᱤᱱ᱾ ᱦᱚᱸ, ᱟᱹᱞᱤᱧ ᱟᱹᱲᱤᱥ ᱛᱮ ᱨᱟᱹᱜᱤ ᱛᱮ ᱚᱱᱟ ᱞᱤᱧ ᱢᱟᱱᱟᱜ ᱠᱟᱱ ᱜᱮᱭᱟ᱾ ᱨᱟᱹᱜᱤ ᱟᱹᱲᱤᱥ ᱛᱮᱞᱤᱧ ᱫᱟᱞ ᱟᱠᱟᱫᱮ ᱜᱮᱭᱟ ᱟᱹᱵᱤᱱᱤᱡ ᱦᱚᱯᱚᱱ, ᱚᱱᱟ ᱦᱚᱸᱞᱤᱧ ᱢᱟᱱᱟᱜ ᱠᱟᱱ ᱜᱮᱭᱟ᱾ ᱡᱩᱫᱤ ᱟᱹᱞᱤᱧᱟᱜ ᱩᱱᱟᱹᱜ ᱤᱡᱽᱡᱚᱛ ᱪᱟᱞᱟᱣᱮᱱᱟ ᱡᱮ ᱤᱧ ᱡᱟᱶᱟᱭ ᱡᱩᱫᱤ ᱵᱟᱭ ᱵᱮᱥᱟ, ᱮᱱᱠᱷᱟᱱ ᱤᱧ ᱢᱟ ᱱᱚᱣᱟ ᱚᱲᱟᱜ ᱨᱮ ᱵᱟᱹᱧ ᱛᱟᱦᱮᱸ ᱫᱟᱲᱮᱭᱟᱜᱼᱟ᱾ ᱪᱮᱫᱟᱜ ᱥᱮ ᱮᱱᱠᱷᱟᱱ ᱤᱧ ᱛᱟᱦᱮᱱ ᱨᱮᱱᱟᱜ ᱴᱷᱟᱹᱣᱠᱟᱹ ᱛᱤᱧ ᱫᱚ ᱚᱠᱟᱨᱮ ᱛᱟᱦᱮᱱᱟ? ᱟᱹᱵᱤᱱ ᱢᱟ ᱱᱚᱰᱮ ᱠᱩᱫᱟᱹᱣ ᱧᱟᱢ ᱠᱟᱛᱮ ᱵᱤᱱ ᱫᱟᱞ ᱠᱮᱜᱼᱟ᱾ ᱟᱹᱵᱤᱱᱟᱜ ᱡᱟᱦᱟᱸ ᱫᱟᱲᱮ ᱛᱟᱦᱮᱸ ᱫᱚ ᱟᱹᱵᱤᱱ ᱦᱚᱸᱵᱤᱱ ᱴᱷᱤᱠᱟᱹ ᱫᱟᱲᱮᱭᱟᱜ ᱠᱟᱱ ᱜᱮᱭᱟ, ᱟᱹᱵᱤᱱ ᱦᱚᱸ ᱯᱟᱞᱮ ᱦᱚᱯᱚᱱ ᱠᱤᱢᱤᱱ ᱢᱮᱱᱟᱜ ᱠᱚᱜᱮᱭᱟ, ᱟᱹᱵᱤᱱ ᱦᱚᱸ ᱡᱩᱫᱤ ᱦᱚᱯᱚᱱ ᱮᱨᱟ ᱦᱚᱸ ᱢᱮᱱᱟᱜ ᱠᱚᱜᱮᱭᱟ ᱛᱟᱹᱵᱤᱱ᱾ ᱡᱩᱫᱤ ᱜᱮ ᱟᱹᱵᱤᱱᱤᱡ ᱦᱚᱯᱚᱱ ᱮᱨᱟ ᱦᱚᱸ ᱮᱠᱞᱟ ᱨᱮ ᱯᱟᱲᱟᱜ, ᱮᱱᱠᱷᱟᱱ ᱫᱟᱲᱮᱭᱟᱜᱼᱟᱭ ᱥᱮ ᱵᱟᱭ ᱫᱟᱲᱮᱭᱟᱜᱼᱟ? ᱟᱹᱵᱤᱱ ᱦᱚᱸ ᱩᱱᱟᱹᱜ ᱵᱟᱝ ᱫᱚ, ᱟᱹᱵᱤᱱ ᱢᱟᱵᱤᱱ ᱪᱟᱞᱟᱣᱱᱟ, ᱚᱲᱟᱜ ᱫᱷᱟᱹᱨᱤᱡ ᱵᱤᱱ ᱪᱟᱞᱟᱣᱱᱟ᱾ ᱦᱚᱸ, ᱤᱱᱟᱹ ᱛᱟᱠ ᱨᱮ ᱵᱟᱭ ᱛᱟᱦᱮᱸ ᱠᱟᱱᱟ᱾ ᱢᱟᱥᱮ ᱞᱟᱹᱭ ᱵᱤᱱ᱾ ᱛᱚ ᱯᱟᱱᱛᱮ ᱧᱟᱢ ᱠᱮᱫ ᱵᱤᱱ, ᱢᱟᱹᱡᱷᱤ ᱫᱚ ᱪᱮᱫ ᱵᱤᱱ ᱯᱚᱨᱟᱢᱚᱨᱥᱚᱭᱮᱫ ᱠᱟᱱᱟ? ᱢᱟᱹᱡᱷᱤ ᱪᱮᱫᱟᱜ ᱵᱤᱱ ᱯᱚᱨᱟᱢᱚᱨᱥᱚᱭᱟ? ᱚᱱᱟ ᱫᱚ ᱟᱹᱞᱤᱧ ᱫᱚ ᱢᱟᱹᱡᱷᱤ ᱫᱚ ᱥᱚᱢᱟᱫᱷᱟᱱ ᱠᱟᱛᱮ ᱟᱢ ᱧᱟᱢᱟ ᱯᱟᱨᱟ ᱟᱨ ᱪᱮᱫᱟᱜ ᱟᱢ ᱚᱱᱟ ᱫᱚ ᱥᱚᱢᱟᱫᱷᱟᱱᱚᱜᱼᱟ, ᱚᱱᱟ ᱴᱷᱤᱠ ᱜᱮᱭᱟ᱾ ᱢᱟᱲᱟᱝ ᱨᱮᱜᱮ ᱵᱤᱪᱟᱹᱨ ᱠᱟᱛᱷᱟ ᱠᱟᱱᱟ, ᱵᱤᱪᱟᱹᱨᱚᱜᱼᱟ᱾ ᱟᱨ ᱚᱱᱟ ᱫᱚ ᱫᱟᱞ ᱛᱮᱢᱟ ᱢᱤᱫᱴᱟᱝ ᱱᱤᱛᱚᱜ ᱵᱤᱪᱟᱹᱨ ᱴᱟᱺᱰᱤ ᱨᱮ ᱫᱟᱞ ᱛᱮᱢᱟ ᱵᱟᱭ ᱥᱚᱢᱟᱫᱷᱟᱱ᱾ ᱵᱟᱝ ᱠᱚ ᱦᱩᱱᱟᱹᱝ ᱚᱸᱰᱮ ᱜᱮ ᱚᱱᱟ ᱜᱚᱡ ᱦᱚᱸ ᱦᱩᱭ ᱫᱟᱲᱮᱭᱟᱜᱼᱟ᱾ ᱜᱚᱡ ᱦᱚᱸ ᱦᱩᱭ ᱫᱟᱲᱮᱭᱟᱜᱼᱟ᱾ ᱵᱤᱪᱟᱹᱨ ᱛᱟᱞᱟ ᱨᱮᱫᱚ ᱚᱱᱟ ᱫᱚ ᱦᱩᱭᱩᱜ ᱜᱮᱭᱟ᱾ ᱵᱟᱝ, ᱵᱤᱪᱟᱹᱨ ᱛᱟᱞᱟ ᱨᱮᱫᱚ ᱫᱟᱞ ᱫᱚ ᱩᱪᱤᱛ ᱫᱚ ᱵᱟᱝ ᱠᱟᱱᱟ᱾ ᱵᱟᱝ ᱠᱟᱱᱟ ᱩᱪᱤᱛ ᱫᱚ᱾ ᱵᱟᱝ, ᱵᱤᱪᱟᱹᱨ ᱛᱟᱞᱟ ᱨᱮᱫᱚ ᱫᱟᱞ ᱫᱚ ᱩᱪᱤᱛ ᱫᱚ ᱵᱟᱝ ᱠᱟᱱᱟ᱾ ᱵᱤᱪᱟᱹᱨ ᱛᱟᱞᱟ ᱨᱮᱫᱚ ᱫᱟᱞ ᱫᱚ ᱩᱪᱤᱛ ᱫᱚ ᱵᱟᱝ ᱠᱟᱱᱟ᱾ ᱛᱚ ᱟᱢ ᱡᱩᱫᱤ ᱵᱤᱪᱟᱹᱨ ᱛᱮ ᱛᱟᱞᱟ ᱨᱮ ᱡᱩᱫᱤᱢ ᱫᱟᱞᱮᱭᱟ, ᱚᱱᱟ ᱫᱟᱞ ᱛᱮᱜᱮᱢ ᱥᱚᱢᱟᱫᱷᱟᱱᱟ᱾ ᱵᱤᱪᱟᱹᱨ ᱫᱚ ᱵᱟᱢ ᱥᱚᱢᱟᱫᱷᱟᱱᱟ, ᱫᱟᱞ ᱛᱮᱢ ᱥᱚᱢᱟᱫᱷᱟᱱᱟ᱾ ᱚᱱᱟ ᱵᱤᱪᱟᱹᱨ ᱵᱟᱝ ᱫᱚᱨᱠᱟᱨ᱾ ᱚᱲᱟᱜ ᱦᱮᱡ ᱠᱟᱛᱮ ᱦᱚᱸᱯᱮ ᱫᱟᱞ ᱫᱟᱲᱮᱭᱟᱜᱼᱟ᱾ ᱦᱳᱭ, ᱟᱯᱮ ᱢᱟ ᱚᱱᱟ ᱚᱱᱠᱟ ᱠᱟᱱᱟ, ᱚᱲᱟᱜ ᱥᱮᱱ ᱠᱟᱛᱮ ᱯᱮ ᱫᱟᱞ ᱫᱟᱲᱮᱭᱟᱜᱼᱟ, ᱪᱮᱫ ᱦᱚᱸ ᱵᱟᱝ ᱠᱟᱱᱟ, ᱟᱞᱮ ᱚᱠᱟ ᱞᱮᱠᱟ? ᱟᱪᱪᱷᱟ, ᱟᱪᱪᱷᱟ, ᱟᱸᱡᱚᱢ ᱢᱟ᱾ ᱟᱯᱮ ᱛᱷᱤᱨ ᱵᱩᱡᱷᱟᱹᱣ ᱞᱮᱜᱮ, ᱦᱳᱭ᱾ ᱟᱪᱪᱷᱟ, ᱟᱪᱪᱷᱟ, ᱛᱷᱤᱨ ᱧᱚᱜ ᱞᱮᱱ ᱢᱟ᱾ ᱚᱱᱟ ᱮᱠᱪᱩᱭᱮᱞᱤ ᱠᱟᱛᱷᱟ ᱫᱚ ᱱᱚᱣᱟ ᱠᱟᱱᱟ ᱡᱮ ᱮᱠᱪᱩᱭᱮᱞᱤ ᱥᱚᱵᱷᱟ ᱛᱟᱞᱟ ᱨᱮᱫᱚ ᱫᱟᱞ ᱢᱟ ᱩᱪᱤᱛ ᱵᱟᱝ ᱛᱟᱦᱮᱸ ᱠᱟᱱᱟ᱾ ᱵᱟᱭ ᱛᱟᱦᱮᱸ ᱠᱟᱱᱟ, ᱮᱱᱛᱮ ᱨᱮᱦᱚᱸ ᱜᱮ ᱵᱟᱝ᱾ ᱦᱟᱯᱮ, ᱦᱟᱯᱮ, ᱦᱟᱯᱮ᱾ ᱤᱧᱟᱹᱜ ᱨᱟᱹᱜᱤ ᱟᱹᱲᱤᱥ ᱛᱮ ᱟᱸᱡᱚᱢ ᱞᱮᱵᱤᱱ ᱟᱹᱞᱤᱧᱟᱜ ᱠᱟᱛᱷᱟ᱾ ᱦᱚᱸ, ᱴᱷᱤᱠ ᱜᱮᱭᱟ, ᱟᱸᱡᱚᱢ ᱞᱮᱵᱤᱱ᱾ ᱛᱷᱤᱨ ᱞᱮᱱ ᱢᱮ, ᱟᱢ ᱤᱧ ᱦᱚᱸ ᱠᱚ ᱠᱩᱞᱤ ᱢᱮ, ᱟᱢ ᱜᱮ ᱨᱚᱲ ᱢᱮ᱾ ᱟᱸᱡᱚᱢ ᱞᱮᱵᱤᱱ, ᱛᱟᱨᱯᱚᱨᱮ ᱱᱟᱦᱟᱜ ᱢᱮᱱ ᱵᱤᱱ, ᱥᱚᱵᱷᱟ ᱛᱟᱞᱟ ᱨᱮᱢᱟ ᱮᱠᱪᱩᱭᱮᱞᱤ ᱫᱟᱞ ᱢᱟ ᱵᱟᱝ ᱛᱟᱦᱮᱸ ᱠᱟᱱᱟ᱾ ᱛᱚ ᱠᱟᱛᱷᱟ ᱦᱩᱭᱩᱜ ᱠᱟᱱᱟ, ᱱᱚᱣᱟ ᱫᱚ ᱱᱟᱥᱮᱱᱟᱜ ᱵᱟᱹᱲᱤᱡ ᱢᱟ ᱵᱟᱹᱲᱤᱡ ᱮᱱ ᱜᱮᱭᱟ᱾ ᱪᱮᱫ ᱞᱮᱠᱟ ᱨᱮ? ᱥᱚᱵᱷᱟ ᱛᱟᱞᱟ ᱨᱮᱫᱚ ᱫᱟᱞ ᱫᱚ ᱩᱪᱤᱛ ᱵᱟᱝ ᱠᱟᱱᱟ᱾ ᱜᱟᱞᱢᱟᱨᱟᱣ ᱠᱟᱛᱮ ᱡᱟᱦᱟᱸ ᱵᱚ ᱯᱷᱟᱭᱱᱮᱞ ᱠᱮᱭᱟ ᱦᱩᱱᱟᱹᱝ, ᱛᱤᱱ ᱡᱚᱦᱚᱜ ᱦᱩᱱᱟᱹᱝ ᱱᱩᱭ ᱵᱟᱭ ᱨᱮᱵᱮᱱ ᱠᱟᱱᱟ, ᱵᱟᱝᱠᱷᱟᱱ ᱵᱟᱭ ᱤᱭᱟᱹᱜ ᱠᱟᱱ ᱜᱮᱭᱟ, ᱩᱱ ᱡᱚᱦᱚᱜ ᱫᱚ ᱦᱩᱱᱟᱹᱝ ᱫᱟᱞ ᱠᱮᱯᱮ ᱛᱚᱞ ᱠᱮᱯᱮ, ᱪᱮᱫ ᱦᱚᱸ ᱵᱟᱝ ᱠᱟᱱᱟ᱾ ᱮᱦᱚᱵ ᱛᱟᱨᱟ ᱠᱩᱞᱦᱤ ᱨᱮ ᱫᱟᱞ, ᱦᱳᱭ, ᱵᱟᱭ ᱫᱚᱥᱚᱜ ᱠᱷᱟᱱ ᱫᱚ ᱚᱸᱰᱮ ᱜᱮ ᱡᱟᱦᱟᱸ ᱠᱮᱫᱮ ᱜᱮ᱾ ᱦᱳᱭ, ᱛᱟᱭᱱᱚᱢ ᱫᱚ ᱵᱟᱭ ᱫᱚᱥᱚᱜ ᱠᱟᱱᱟ, ᱵᱟᱠᱷᱟᱡ ᱵᱚ ᱧᱮᱞᱮ ᱠᱟᱱ ᱜᱮᱭᱟ, ᱱᱩᱭ ᱠᱚᱲᱟ ᱠᱟᱱ ᱜᱮᱭᱟᱭ, ᱟᱯᱮ ᱢᱟᱯᱮ ᱪᱤᱱᱦᱟᱹᱣ ᱟᱠᱟᱫᱮ ᱜᱮᱭᱟ᱾ ᱟᱞᱮ ᱢᱟ ᱱᱟᱜ ᱥᱚᱵ ᱵᱮᱲᱟ ᱢᱟ ᱵᱟᱞᱮ ᱧᱮᱞ ᱟᱠᱟᱫᱮᱭᱟ ᱱᱩᱭ ᱠᱟᱱᱟᱭ ᱪᱮ ᱚᱠᱚᱭ ᱠᱟᱱᱟᱭ᱾ ᱟᱯᱮ ᱟᱹᱛᱩ ᱨᱮᱱ ᱢᱟᱯᱮ ᱧᱮᱞ ᱟᱠᱟᱫᱮ ᱜᱮᱭᱟ, ᱱᱩᱭ ᱠᱟᱱ ᱜᱮᱭᱟᱭ᱾ ᱛᱟᱨᱯᱚᱨᱮ ᱠᱚᱲᱟ ᱦᱚᱸᱯᱮ ᱧᱮᱞ ᱟᱠᱟᱫᱮ ᱜᱮᱭᱟ, ᱱᱩᱭ ᱠᱟᱱ ᱜᱮᱭᱟᱭ᱾ ᱛᱚ ᱠᱟᱛᱷᱟ ᱩᱱ ᱡᱚᱠᱷᱟ ᱵᱟᱭ ᱫᱚᱥᱚᱜᱼᱟ, ᱵᱟᱭ ᱤᱭᱟᱹᱜᱼᱟ, ᱩᱱ ᱡᱚᱦᱚᱜ ᱫᱚ ᱦᱩᱱᱟᱹᱝ ᱡᱟᱦᱟᱱᱟᱜ ᱜᱮᱯᱮ ᱪᱤᱠᱟᱹ ᱠᱮᱫᱟ, ᱟᱞᱮ ᱪᱮᱫ ᱦᱚᱸ ᱵᱟᱞᱮ ᱢᱮᱱ ᱠᱮᱭᱟ᱾ ᱵᱟᱞᱮ ᱢᱮᱱ ᱫᱟᱲᱮᱭᱟᱜᱼᱟ᱾ ᱛᱚ ᱠᱟᱛᱷᱟ ᱦᱩᱭᱩᱜ ᱠᱟᱱᱟ, ᱥᱚᱵᱷᱟ ᱛᱟᱞᱟᱨᱮ ᱢᱤᱫᱴᱟᱝ ᱮᱦᱚᱵ ᱛᱟᱨᱟᱨᱮ ᱫᱟᱞ, ᱚᱱᱟ ᱠᱟᱹᱴᱤᱡ ᱱᱟᱥᱮᱱᱟᱜ ᱵᱟᱹᱲᱤᱡ ᱞᱮ ᱵᱩᱡᱷᱟᱹᱣ ᱠᱮᱫᱟ᱾ ᱚᱱᱟ ᱫᱚ ᱟᱯᱮ ᱥᱩᱢᱩᱝ ᱜᱮᱥᱮ ᱯᱮ ᱵᱟᱲᱟᱭ ᱟᱠᱟᱫ, ᱡᱮᱢᱚᱱ ᱛᱮ ᱡᱮᱢᱚᱱ ᱛᱮ ᱩᱱ ᱡᱚᱦᱚᱜ ᱫᱚ ᱡᱚᱛᱚ ᱦᱚᱲ ᱵᱚᱱ ᱵᱟᱲᱟᱭ ᱢᱟ ᱪᱮᱫ ᱱᱩᱭ ᱡᱩᱫᱤ ᱵᱚ ᱵᱟᱲᱟᱭ ᱠᱮᱭᱟ, ᱟᱞᱮ ᱦᱚᱸ ᱦᱚᱭᱛᱳ ᱫᱟᱞ ᱟᱯᱮ ᱞᱮ ᱜᱚᱲᱚᱣᱟᱫ ᱯᱮᱭᱟ᱾ ᱥᱚᱵᱷᱟ ᱮᱦᱚᱵ ᱜᱮ ᱟᱹᱣᱨᱤ ᱮᱦᱚᱵᱚᱜᱼᱟ, ᱱᱚᱣᱟ ᱢᱟ ᱱᱟᱥᱮᱱᱟᱜ ᱜᱮ ᱠᱩᱞᱤ ᱟᱠᱟᱱᱟ, ᱚᱱᱟ ᱪᱮᱛᱟᱱ ᱨᱮ ᱫᱟᱞ ᱫᱚ ᱩᱪᱤᱛ ᱵᱟᱝ ᱠᱟᱱᱟ᱾ ᱱᱚᱰᱮ ᱜᱮ ᱟᱢ ᱢᱮᱱ ᱢᱩᱪᱟᱹᱫ ᱠᱟᱜᱼᱟ᱾ ᱦᱳᱭ, ᱦᱳᱭ᱾ ᱛᱟᱯᱚᱨᱮ ᱢᱤᱫᱴᱟᱝ ᱡᱤᱱᱤᱥ, ᱚᱱᱟ ᱫᱚ ᱱᱚᱝᱠᱟ ᱥᱟᱹᱨᱤᱜᱮ ᱢᱟᱹᱡᱷᱤ ᱵᱟᱵᱟ ᱞᱤᱧ ᱢᱮᱱᱮᱫᱼᱟ, ᱢᱤᱫᱴᱟᱝ ᱟᱹᱛᱩ ᱨᱮᱱ ᱯᱨᱚᱡᱟ ᱡᱩᱫᱤ ᱦᱚᱦᱚ ᱠᱟᱛᱮ ᱵᱤᱪᱟᱹᱨ ᱛᱟᱞᱟᱨᱮ ᱫᱟᱞᱮᱭᱟᱢ, ᱢᱟᱱᱮ ᱚᱠᱚᱭ ᱫᱟᱞ ᱦᱚᱪᱚᱜᱼᱟ? ᱢᱟᱹᱡᱷᱤ ᱜᱮ ᱫᱟᱞ ᱦᱚᱪᱚᱜᱼᱟ᱾ ᱱᱚᱣᱟ ᱫᱚ ᱡᱚᱛᱚ ᱦᱚᱲ ᱜᱮᱵᱚ ᱩᱭᱦᱟᱹᱨᱟ᱾ ᱩᱭᱦᱟᱹᱨ ᱟᱠᱟᱫ ᱜᱮᱭᱟ᱾ ᱛᱚ ᱢᱤᱫ ᱦᱚᱲ ᱵᱟᱨᱭᱟ ᱥᱚᱵᱷᱟ ᱠᱤᱱ ᱫᱩᱲᱩᱵ ᱟᱠᱟᱱᱟ, ᱵᱟᱨᱭᱟ ᱢᱟᱹᱡᱷᱤ, ᱚᱱᱟ ᱥᱟᱞᱟᱜ ᱛᱮ ᱢᱚᱬᱮ ᱦᱚᱲ ᱱᱤᱭᱟᱹ ᱟᱰᱮ ᱴᱚᱞᱟ ᱦᱚᱲ ᱢᱮᱱᱟᱜ ᱠᱚᱜᱮᱭᱟ᱾ ᱢᱮᱱᱟᱜ ᱠᱚᱣᱟ᱾ ᱪᱮᱠᱟᱱ ᱜᱮᱭᱟ ᱠᱚ, ᱟᱸᱡᱚᱢ ᱡᱚᱝ ᱞᱮᱠᱟ᱾ ᱛᱚ ᱚᱱᱟ ᱫᱚ ᱫᱟᱞ ᱩᱪᱤᱛ ᱵᱟᱝ ᱠᱟᱱᱟ᱾ ᱛᱚ ᱜᱟᱞᱢᱟᱨᱟᱣ ᱢᱩᱪᱟᱹᱫ ᱨᱮ ᱡᱩᱫᱤ ᱦᱚᱸ ᱵᱟᱭ ᱫᱚᱥᱚᱜ ᱠᱟᱱ ᱜᱮᱭᱟ ᱱᱩᱭ ᱠᱚᱲᱟᱴᱟᱜ, ᱱᱩᱭ ᱜᱮᱵᱚ ᱴᱷᱤᱠᱟᱹ ᱩᱛᱟᱹᱨ ᱟᱠᱟᱫ ᱜᱮᱭᱟ ᱯᱮ, ᱵᱟᱭ ᱫᱚᱥᱚᱜ ᱠᱟᱱ ᱜᱮᱭᱟ, ᱩᱱ ᱡᱚᱦᱚᱜ ᱫᱟᱞ ᱠᱮᱫᱮ ᱯᱮ, ᱛᱚᱞ ᱠᱮᱫᱮ ᱯᱮ, ᱡᱟᱦᱟᱸ ᱠᱮᱫᱮ ᱜᱮᱯᱮ, ᱠᱤᱱᱛᱩ ᱟᱞᱮ ᱢᱟ ᱦᱟᱦᱟᱜ ᱢᱟᱞᱮ ᱢᱮᱱ ᱜᱮᱭᱟ, ᱦᱚᱸ ᱥᱩᱫ ᱛᱮᱯᱮ ᱫᱟᱞ ᱠᱮᱫᱮ ᱨᱮᱦᱚᱸ ᱪᱮᱫ ᱦᱚᱸ ᱩᱱ ᱡᱚᱦᱚᱜ ᱫᱚ ᱵᱟᱭ ᱦᱩᱭᱩᱜᱼᱟ᱾ ᱛᱚ ᱥᱚᱵᱷᱟ ᱟᱹᱣᱨᱤ ᱮᱦᱚᱵᱚᱜᱼᱟ, ᱱᱮ ᱵᱚ ᱮᱦᱚᱵᱮᱜᱼᱟ, ᱤᱱᱟᱹᱜ ᱠᱷᱟᱱ ᱜᱮ ᱜᱚᱱᱰᱚᱜᱳᱞ᱾ ᱱᱚᱝᱠᱟ ᱛᱮ ᱪᱮᱫ ᱞᱮᱠᱟᱨᱮ ᱵᱤᱪᱟᱹᱨ ᱵᱚ ᱥᱚᱢᱟᱫᱷᱟᱱ ᱫᱟᱲᱮᱭᱟᱜᱼᱟ? ᱛᱚ ᱠᱟᱛᱷᱟ ᱦᱩᱭᱩᱜ ᱠᱟᱱᱟ, ᱚᱱᱟ ᱠᱟᱱᱟ, ᱢᱟᱲᱟᱝ ᱥᱚᱢᱟᱫᱷᱟᱱ ᱥᱮᱫ ᱵᱚ ᱤᱫᱤ ᱞᱮᱜᱮ᱾ ᱡᱩᱫᱤ ᱵᱟᱭ ᱥᱚᱢᱟᱫᱷᱟᱱᱚᱜ ᱠᱟᱱᱟ, ᱫᱟᱞᱟᱵᱚ, ᱛᱚᱞᱟᱵᱚ, ᱠᱳᱨᱴ ᱠᱩᱪᱨᱤ ᱢᱮᱱᱟᱜ ᱜᱮᱭᱟ, ᱟᱵᱚᱣᱟᱜ ᱟᱹᱰᱤ ᱜᱟᱱ ᱪᱮᱛᱟᱱ ᱦᱟᱹᱨᱤᱡ ᱢᱮᱱᱟᱜ ᱜᱮᱭᱟ, ᱵᱟᱵᱚ ᱪᱟᱞᱟᱣ ᱫᱟᱲᱮᱭᱟᱜᱼᱟ? ᱪᱟᱞᱟᱣ ᱫᱟᱲᱮᱭᱟᱜ ᱜᱮᱭᱟ᱾ ᱛᱚ ᱚᱸᱰᱮ ᱦᱚᱸ ᱟᱵᱚ ᱜᱮᱵᱚᱱ ᱟᱵᱚ ᱜᱮ, ᱟᱞᱮ ᱱᱚᱜᱼᱚᱭ ᱫᱩᱲᱩᱵ ᱮᱱᱟᱞᱮ, ᱟᱹᱵᱤᱱ ᱱᱟᱹᱭ ᱢᱟᱹᱭ ᱵᱤᱴᱤ ᱵᱟᱠᱷᱟᱱ ᱵᱟᱹᱦᱩ ᱵᱤᱴᱤ ᱞᱤᱧ ᱢᱮᱱᱮᱫᱼᱟ, ᱱᱩᱠᱤᱱ ᱟᱵᱚ ᱵᱚ ᱜᱚᱲᱚ ᱟᱹᱠᱤᱱᱟ᱾ ᱱᱚᱰᱮ ᱡᱩᱫᱤ ᱵᱟᱭ ᱫᱚᱥ ᱞᱮᱱ ᱜᱮᱭᱟ, ᱵᱟᱭ ᱥᱚᱢᱟᱫᱷᱟᱱᱚᱜ ᱠᱟᱱ ᱜᱮᱭᱟ, ᱵᱟᱭ ᱪᱤᱠᱟᱹᱜ ᱠᱟᱱ ᱜᱮᱭᱟ, ᱵᱟᱨᱭᱟ ᱢᱟᱹᱡᱷᱤ ᱟᱹᱞᱤᱧ ᱢᱮᱱᱟᱜ ᱞᱤᱧᱟ, ᱫᱩᱲᱩᱵ ᱠᱟᱛᱮ ᱡᱩᱫᱤ ᱵᱟᱭ ᱫᱚᱥ ᱞᱮᱱᱟ, ᱡᱚᱛᱚ ᱦᱚᱲ ᱵᱚ ᱯᱨᱚᱢᱟᱬᱮ ᱠᱟᱱᱟ ᱱᱩᱭ ᱠᱟᱱ ᱜᱮᱭᱟᱭ ᱢᱮᱱᱛᱮ, ᱮᱱᱠᱷᱟᱱ ᱟᱹᱞᱤᱧ ᱜᱮᱛᱚ ᱠᱚ ᱚᱰᱚᱠᱤᱱ ᱢᱟ ᱵᱟᱨᱭᱟ ᱢᱟᱹᱡᱷᱤ᱾ ᱟᱹᱵᱤᱱᱟᱜ ᱫᱤᱞ ᱛᱮ ᱮᱢᱟᱜᱟᱫ ᱫᱮᱭᱟ ᱰᱷᱟᱭ᱾ ᱦᱚᱸ, ᱦᱚᱸ, ᱚᱱᱟ ᱵᱚ ᱪᱟᱵᱟᱭᱟ᱾ ᱚᱱᱟ ᱦᱩᱭ ᱜᱚᱫ ᱮᱱᱟ, ᱦᱩᱭ ᱜᱚᱫ ᱮᱱᱟ, ᱪᱟᱵᱟᱭᱟᱵᱚ ᱵᱟᱹᱭ ᱵᱟᱹᱭ ᱛᱮ, ᱟᱨ ᱚᱱᱟ ᱦᱚᱸ ᱵᱟᱝ ᱪᱟᱵᱟ ᱞᱮᱠᱷᱟᱱ ᱢᱟ ᱵᱟᱭ ᱜᱟᱱᱚᱜ ᱠᱟᱱᱟ᱾ ᱱᱤᱛᱚᱜ ᱢᱟ ᱥᱚᱵᱷᱟ ᱨᱮᱵᱚ ᱫᱩᱲᱩᱵ ᱴᱷᱤᱠ ᱟᱠᱟᱱᱟ, ᱚᱱᱟ ᱫᱚ ᱵᱟᱹᱭ ᱵᱟᱹᱭ ᱛᱮᱵᱚ ᱪᱟᱵᱟᱭ ᱜᱮᱭᱟ᱾ ᱵᱮᱨᱮᱫ ᱵᱟᱹᱜᱤ ᱦᱚᱸ ᱵᱟᱭ, ᱪᱮ ᱱᱚᱰᱮ ᱠᱷᱚᱱ ᱱᱩᱭᱮ ᱫᱟᱞ ᱜᱚᱫ ᱠᱮᱫᱮᱭᱟ, ᱮᱢᱟᱱ ᱜᱚᱫ ᱠᱮᱫᱮᱭᱟ ᱢᱮᱱᱛᱮ ᱟᱵᱚ ᱵᱚ ᱩᱴᱷᱟᱹᱣ ᱜᱚᱫ ᱠᱮᱫᱟ, ᱫᱮᱞᱟ ᱫᱟᱞ ᱠᱮᱫᱮᱭᱟ, ᱯᱩᱴ ᱠᱮᱫᱟᱭ, ᱚᱱᱠᱟ ᱦᱚᱸ ᱵᱟᱭ ᱪᱮᱦᱨᱟᱜᱼᱟ᱾ ᱡᱮᱦᱮᱛᱩ ᱟᱵᱚ ᱫᱚ ᱯᱩᱲᱥᱤ ᱦᱚᱲ ᱠᱟᱱᱟ ᱵᱚ, ᱥᱟᱭ ᱯᱩᱲᱥᱤ ᱦᱚᱲ ᱠᱟᱱᱟ ᱵᱚ᱾ ᱦᱳᱭ, ᱦᱳᱭ᱾ ᱟᱵᱚ ᱫᱤᱱ ᱦᱤᱞᱳᱜ ᱵᱚ ᱧᱟᱯᱟᱢ ᱠᱟᱱᱟ, ᱢᱤᱫᱴᱟᱝ ᱜᱷᱟᱴ ᱨᱮ ᱫᱟᱜ ᱵᱚ ᱧᱩᱭᱟ, ᱢᱤᱫᱴᱟᱝ ᱜᱷᱟᱴ ᱨᱮᱵᱚ ᱩᱢ ᱟᱹᱨᱩᱵᱚᱜ ᱠᱟᱱᱟ᱾ ᱢᱤᱫᱴᱟᱝ ᱥᱮ ᱵᱷᱟᱹᱭ ᱫᱤᱱ ᱜᱮᱵᱚᱱ ᱛᱟᱦᱮᱱ ᱜᱮᱵᱚ ᱛᱟᱦᱮᱱᱟ, ᱚᱱᱟ ᱵᱚ ᱪᱮᱥᱴᱟᱭᱟ᱾ ᱛᱚ ᱱᱚᱰᱮ ᱢᱤᱫᱴᱟᱝ ᱢᱮᱱᱟᱜᱚᱜ ᱠᱟᱱᱟ, ᱨᱟᱹᱜᱤ ᱨᱟᱹᱯᱟᱹᱜᱤ ᱵᱟᱝ ᱠᱟᱛᱮ ᱤᱧ ᱫᱩᱧ ᱢᱮᱱᱟ, ᱵᱮᱥ ᱛᱮ ᱡᱟᱦᱟᱸ ᱵᱚ ᱥᱩᱥᱟᱹᱨᱟ, ᱚᱱᱟ ᱜᱮ ᱥᱩᱥᱟᱹᱨ ᱫᱚᱠᱚ ᱢᱮᱛᱟᱜᱼᱟ᱾ ᱱᱚᱣᱟ ᱵᱤᱪᱟᱹᱨ ᱠᱚ ᱛᱟᱭᱱᱚᱢ ᱨᱮᱦᱚᱸ ᱟᱵᱚ ᱵᱤᱪᱟᱹᱨ ᱨᱮ ᱱᱟᱥᱮᱱᱟᱜ, ᱥᱚᱵᱷᱟᱯᱚᱛᱤ ᱵᱟᱵᱟ ᱠᱤᱱ, ᱟᱹᱵᱤᱱ ᱞᱤᱧ ᱢᱮᱛᱟᱵᱤᱱ ᱠᱟᱱᱟ, ᱠᱟᱹᱴᱤᱡ ᱠᱟᱹᱴᱤᱡ ᱛᱮ ᱱᱤᱛᱚᱜ ᱫᱚ ᱱᱚᱜᱼᱚ ᱱᱚᱣᱟ ᱡᱤᱱᱤᱥ ᱱᱟᱜ ᱮᱱᱛᱤ ᱦᱟᱹᱱᱤ ᱵᱟᱹᱦᱩ ᱵᱤᱴᱤ ᱨᱮᱦᱚᱸ, ᱵᱟᱝᱠᱷᱟᱱ ᱟᱵᱚᱨᱮᱱ ᱵᱚᱭᱦᱟ ᱠᱚ ᱨᱮᱦᱚᱸ ᱵᱟᱝ ᱨᱟᱹᱜᱤ ᱠᱟᱛᱮ ᱠᱟᱹᱴᱤᱡ ᱱᱟᱥᱮᱱᱟᱜ ᱵᱤᱪᱟᱹᱨ ᱠᱟᱹᱴᱤᱡ ᱵᱚ ᱥᱚᱢᱟᱫᱷᱟᱱ ᱦᱚᱪᱚᱣᱟᱜᱼᱟ ᱪᱮᱨᱦᱟ ᱛᱮ᱾ ᱟᱨ ᱛᱟᱭᱱᱚᱢ ᱛᱮ ᱛᱟᱭᱱᱚᱢ ᱛᱮ ᱱᱟᱜ ᱚᱱᱟ ᱫᱚ ᱱᱟᱜ ᱵᱚ ᱟᱨᱦᱚᱸ ᱵᱚ ᱜᱟᱞᱢᱟᱨᱟᱣᱟ᱾ ᱱᱚᱣᱟ ᱢᱟᱲᱟᱝ ᱡᱟᱦᱟᱸ ᱮᱛᱚᱦᱚᱵᱟᱜ, ᱚᱱᱟ ᱢᱟᱲᱟᱝ ᱵᱚ ᱪᱟᱵᱟ ᱞᱮᱜᱮ᱾ ᱢᱟ ᱱᱤᱛᱚᱜ ᱫᱚ ᱠᱩᱞᱤ ᱮᱦᱚᱵ ᱵᱤᱱ ᱛᱟᱵᱚ ᱵᱮᱥ ᱵᱮᱥ ᱛᱮ᱾ ᱟᱨ ᱡᱟᱦᱟᱸᱭ ᱜᱮ ᱥᱚᱵᱷᱟ ᱛᱟᱞᱟᱨᱮ ᱵᱤᱪᱟᱹᱨ ᱛᱚᱯᱟᱜ ᱮᱱᱟ, ᱵᱤᱪᱟᱹᱨ ᱱᱟᱜ ᱱᱩᱠᱤᱱ ᱤᱡᱷᱟᱹᱨ ᱠᱚᱠᱤᱱ ᱛᱚᱯᱟᱜ ᱠᱮᱜᱼᱟ, ᱡᱟᱦᱟᱸ ᱱᱟᱜ ᱠᱚᱭᱯᱷᱚᱛ ᱠᱚᱭ ᱠᱟᱛᱮ ᱢᱤᱢᱤᱫ ᱦᱚᱲ ᱛᱮᱵᱚ ᱨᱚᱲᱟ᱾ ᱡᱮᱢᱛᱤ ᱦᱟᱹᱣ ᱦᱟᱹᱣ ᱠᱷᱟᱱ ᱫᱚ ᱚᱠᱚᱭ ᱚᱠᱚᱭᱟᱜ ᱵᱚ ᱟᱸᱡᱚᱢᱟ? ᱱᱤᱛᱚᱜ ᱫᱚ ᱚᱱᱠᱟ ᱱᱟᱦᱟᱜ ᱢᱟᱹᱭ, ᱢᱟᱹᱭ ᱨᱮᱦᱚᱸ ᱠᱤᱢᱤᱱ ᱨᱮᱦᱚᱸ ᱱᱟᱦᱟᱜ ᱱᱮᱰᱮ ᱠᱷᱚᱱ ᱟᱞᱚᱵᱤᱱ ᱯᱟᱨᱚᱢᱚᱜᱼᱟ ᱨᱚᱲ᱾ ᱦᱳᱭ, ᱦᱳᱭ᱾ ᱵᱟᱝᱜᱮ, ᱟᱹᱞᱤᱧ ᱵᱟᱹᱞᱤᱧ ᱯᱟᱨᱚᱢ ᱠᱟᱜᱼᱟ᱾ ᱦᱮᱸ, ᱫᱩᱲᱩᱵ ᱠᱟᱛᱮ ᱜᱮ ᱢᱮᱱ ᱵᱤᱱ᱾ ᱦᱳᱭ, ᱫᱩᱲᱩᱵ ᱠᱟᱛᱮ ᱜᱮ ᱢᱮᱱ ᱵᱤᱱ᱾ ᱟᱸᱡᱚᱢ ᱟᱹᱞᱤᱧ, ᱟᱹᱞᱤᱧ ᱦᱚᱸ ᱪᱮᱫᱟᱜ ᱟᱯᱮ ᱦᱚᱸᱯᱮ ᱦᱮᱡ ᱟᱠᱟᱱᱟ, ᱟᱸᱡᱚᱢ ᱟᱹᱞᱤᱧ᱾ ᱱᱚᱣᱟ ᱵᱟᱝ ᱥᱟᱵᱷᱟᱜ ᱠᱟᱱᱟ᱾ ᱯᱩᱱᱚᱨᱵᱟᱨ ᱡᱮᱢᱚᱱ, ᱯᱩᱱᱚᱨᱵᱟᱨ ᱠᱟᱹᱢᱤ ᱠᱮᱜᱼᱟ ᱵᱤᱱ᱾ ᱦᱳᱭ, ᱴᱷᱤᱠ ᱜᱮᱭᱟ, ᱪᱟᱵᱟᱭᱮᱱᱟ᱾ ᱫᱩ ᱛᱮᱠᱷᱟᱨ ᱟᱞᱚ ᱦᱩᱭᱩᱜ ᱢᱟ ᱚᱱᱠᱟ᱾ ᱯᱩᱱᱚᱨᱵᱟᱨ ᱡᱮᱢᱚᱱ ᱛᱮ ᱵᱮᱨᱮᱫ ᱠᱟᱛᱮ ᱦᱚᱸ ᱪᱮᱫ ᱟᱹᱞᱤᱧ ᱡᱟᱦᱟᱸ ᱚᱱᱠᱟ ᱞᱮᱠᱟᱛᱮ ᱡᱟᱦᱟᱸ ᱞᱤᱧ ᱠᱩᱞᱤ ᱵᱤᱱᱟ, ᱡᱟᱦᱟᱸ ᱛᱤᱱᱟᱹᱜ ᱦᱟᱹᱥᱩ ᱟᱠᱟᱫ ᱵᱤᱱᱟ, ᱡᱟᱦᱟᱸ ᱛᱤᱱᱟᱹᱜ ᱫᱩᱠ ᱵᱤᱱ ᱵᱩᱡᱷᱟᱹᱣ ᱟᱠᱟᱫ, ᱡᱚᱛᱚ ᱫᱩᱠ ᱛᱟᱹᱵᱤᱱ ᱠᱷᱩᱞᱟᱹ ᱠᱷᱩᱞᱤ ᱱᱩᱠᱩ ᱱᱟᱦᱟᱜ ᱡᱚᱛᱚ ᱠᱚ ᱟᱸᱡᱚᱢᱟ, ᱚᱱᱠᱟ ᱞᱮᱠᱟ ᱢᱮᱱ ᱵᱤᱱ᱾ ᱛᱚ ᱦᱟᱸᱰᱮ ᱟᱡ ᱥᱮᱫ ᱥᱮᱴᱮᱨ ᱠᱟᱛᱮ ᱚᱱᱠᱟ ᱫᱚ ᱵᱟᱝ᱾ ᱴᱷᱤᱠ ᱜᱮᱭᱟ᱾ ᱢᱟ ᱮᱛᱚᱦᱚᱵ ᱞᱟᱹᱭ ᱢᱮ᱾ ᱦᱮᱸ, ᱢᱟᱹᱭ ᱵᱤᱴᱤ, ᱚᱠᱟ ᱦᱤᱞᱳᱜ? ᱨᱚᱵᱤᱵᱟᱨ ᱦᱤᱞᱳᱜ᱾ ᱚᱠᱟ ᱨᱚᱵᱤᱵᱟᱨ? ᱛᱤᱱᱟᱹᱜ ᱫᱤᱱ? ᱨᱚᱵᱤᱵᱟᱨ, ᱱᱤᱭᱟᱹ ᱪᱟᱞᱟᱣᱮᱱᱟᱜ ᱫᱚ ᱵᱟᱝ, ᱚᱱᱟ ᱢᱟᱲᱟᱝᱟᱜ᱾ ᱚᱠᱟ ᱡᱟᱭᱜᱟ ᱨᱮ? ᱚᱱᱟ ᱦᱚᱸ ᱠᱮᱱᱟᱞ ᱨᱮ᱾ ᱚᱠᱟ ᱵᱟᱜᱵᱚᱲ ᱠᱮᱱᱟᱞ? ᱱᱮᱜᱼᱮ ᱱᱤᱭᱟᱹ ᱤᱭᱟᱹ ᱠᱮᱱᱟᱞ᱾ ᱟᱠᱚᱭᱤᱡ ᱢᱟᱹᱡᱷᱤ, ᱟᱠᱚᱭᱤᱡ ᱡᱟᱦᱟᱱᱟᱜ ᱤᱭᱟᱹ, ᱟᱡ ᱮ ᱠᱩᱞᱤ᱾ ᱟᱡ ᱮ ᱠᱩᱞᱤ᱾ ᱥᱟᱹᱨᱤ ᱦᱚᱲ ᱠᱚ ᱩᱢᱩᱜ ᱠᱟᱱᱟ ᱱᱚᱣᱟ ᱠᱮᱱᱟᱞ᱾ ᱱᱮ ᱱᱮᱰᱮ ᱦᱟᱴ ᱠᱚ ᱪᱟᱞᱟᱜ ᱠᱟᱱᱟ, ᱦᱟᱱᱮ ᱠᱚ ᱚᱰᱚᱠᱚᱜ ᱠᱮᱱᱟᱞ᱾ ᱚᱸᱰᱮ ᱜᱮ ᱟᱹᱞᱤᱧ ᱦᱚᱸ 3ᱴᱟ ᱥᱚᱢᱚᱭ ᱱᱚᱣᱟ ᱤᱭᱟᱹ ᱥᱮᱫ ᱨᱮᱞᱤᱧ ᱠᱟᱹᱢᱤ ᱠᱟᱱ ᱛᱟᱦᱮᱱ᱾ ᱦᱩᱲᱩ ᱞᱤᱧ ᱨᱚᱦᱚᱭᱮᱫ ᱛᱟᱦᱮᱱ᱾ ᱦᱩᱲᱩ ᱨᱚᱦᱚᱭ ᱠᱷᱚᱱ ᱦᱮᱡ ᱠᱟᱛᱮ ᱛᱟᱨᱯᱚᱨᱮ ᱥᱚᱠᱛᱚ ᱵᱷᱩᱲ ᱵᱷᱩᱲ ᱠᱮᱫ ᱠᱷᱟᱱ ᱞᱚᱦᱟᱥᱤᱲᱟᱹ ᱦᱚᱲ ᱦᱚᱸ ᱡᱚᱛᱚ ᱠᱚ ᱩᱴᱷᱟᱹᱣ ᱪᱟᱵᱟᱭᱮᱱᱟ, ᱵᱟᱹᱫᱽ ᱨᱮᱱ ᱦᱚᱸ᱾ ᱛᱟᱨᱯᱚᱨᱮ ᱤᱧ ᱦᱚᱸ ᱮᱠᱞᱟᱧ ᱢᱮᱱᱮᱫᱼᱟ, ᱱᱚᱛᱮ ᱨᱮᱢᱟ ᱮᱠᱞᱟ, ᱚᱱᱠᱟ ᱤᱧ ᱜᱩᱥᱴᱩᱢ ᱰᱩᱝᱨᱤ ᱥᱮᱫ ᱨᱮᱞᱤᱧ ᱨᱚᱦᱚᱭᱮᱫ ᱛᱟᱦᱮᱱ᱾ ᱚᱱᱛᱮ ᱨᱤᱧ ᱢᱮᱱᱮᱫᱼᱟ, ᱮᱠᱞᱟ ᱤᱧ ᱢᱟ ᱱᱚᱛᱮ ᱨᱮ ᱵᱟᱹᱧ ᱛᱟᱦᱮᱱᱟ, ᱢᱮᱱᱮᱫ ᱤᱧ ᱦᱚᱸ ᱪᱟᱞᱟᱜ ᱟᱹᱧ᱾ ᱛᱟᱨᱯᱚᱨᱮ ᱤᱱᱟᱹ ᱦᱤᱞᱳᱜ ᱤᱧ ᱦᱚᱸ ᱦᱮᱡ ᱮᱱᱟᱹᱧ, ᱦᱮᱡ ᱠᱟᱛᱮ ᱩᱢ ᱮᱱᱟᱹᱧ᱾ ᱩᱢ ᱠᱟᱛᱮ ᱚᱱᱠᱟ ᱜᱮ ᱟᱹᱰᱤ ᱜᱟᱱ ᱦᱚᱲ ᱠᱚ ᱛᱟᱦᱮᱸ ᱠᱟᱱᱟ, ᱠᱩᱲᱤ ᱜᱤᱫᱽᱨᱟᱹ ᱠᱚ, ᱩᱢ ᱠᱟᱛᱮ ᱤᱧ ᱦᱤᱡᱩᱜ ᱫᱚᱠᱚ ᱩᱢ ᱦᱩᱭ ᱟᱠᱟᱱᱟ᱾ ᱛᱟᱨᱯᱚᱨᱮ ᱤᱱᱟᱹ ᱵᱤᱫᱟᱹᱞ ᱨᱮ ᱟᱞᱮ ᱱᱚᱣᱟ ᱫᱟᱹᱲᱜᱷᱟᱹᱴ ᱨᱮᱱ ᱦᱚᱲ ᱜᱮ ᱠᱚ ᱛᱟᱦᱮᱸ ᱠᱟᱱᱟ, ᱠᱷᱮᱞᱟᱭᱤᱱ ᱫᱟᱫᱟ ᱛᱟᱹᱠᱤᱱ᱾ ᱩᱱᱠᱤᱱ ᱦᱚᱸᱠᱤᱱ ᱦᱟᱱᱟ ᱯᱟᱥᱴᱟ ᱨᱮᱠᱤᱱ ᱛᱩᱯᱩ ᱦᱩᱭ ᱟᱠᱟᱱ ᱛᱟᱦᱮᱸᱫ᱾ ᱛᱟᱨᱯᱚᱨᱮ ᱤᱧ ᱤᱱᱟᱹ ᱵᱤᱫᱟᱹᱞ ᱨᱤᱧ ᱩᱢ ᱮᱱᱟ, ᱩᱱᱠᱤᱱ ᱦᱚᱸ ᱟᱹᱠᱤᱱ ᱦᱚᱸᱠᱤᱱ ᱩᱢ ᱦᱩᱭ ᱟᱠᱟᱱᱟ᱾ ᱢᱟᱨᱟᱝᱤᱡ ᱫᱟᱫᱟ ᱫᱚ ᱛᱟᱦᱮᱸᱫ ᱮ ᱦᱮᱡ ᱠᱟᱛᱮ ᱜᱟᱹᱰᱤ ᱥᱴᱟᱨᱴ ᱟᱠᱟᱫᱼᱟᱭ, ᱟᱨ ᱦᱩᱰᱤᱧᱤᱡ ᱫᱚ ᱤᱱᱟᱹ ᱵᱤᱫᱟᱹᱞ ᱨᱮ ᱯᱟᱨᱚᱢᱚᱜ ᱠᱟᱱ ᱛᱟᱦᱮᱸᱫ ᱮ᱾ ᱤᱧᱤᱧ ᱢᱮᱱᱮᱫᱼᱟ, ᱦᱳᱭ ᱛᱚᱵᱮ ᱱᱩᱭ ᱛᱟᱦᱮᱸ ᱠᱟᱱᱟᱭ᱾ ᱛᱟᱨᱯᱚᱨᱮ ᱫᱚᱢᱮ ᱧᱩᱛ ᱜᱮ ᱵᱩᱡᱷᱟᱹᱜ ᱠᱟᱱᱟ ᱥᱮ, ᱫᱟᱜ ᱨᱤᱢᱤᱞ ᱮ ᱥᱟᱡᱟᱣ ᱠᱟᱜᱼᱟ᱾ ᱮᱱᱠᱷᱟᱱ ᱧᱩᱛ ᱜᱮ ᱵᱩᱡᱷᱟᱹᱜ ᱠᱟᱱ ᱠᱷᱟᱱ ᱢᱮᱱᱮᱫ ᱟᱹᱧ ᱞᱟᱜᱮ ᱫᱷᱟᱨᱟᱧ ᱩᱢ ᱦᱤᱡᱩᱜᱼᱟ, ᱚᱱᱠᱟᱧ ᱞᱟᱹᱭᱮᱫᱼᱟ᱾ ᱮᱱᱠᱷᱟᱱ ᱩᱢ ᱫᱩᱧ ᱦᱩᱭ ᱟᱠᱟᱱᱟ, ᱞᱩᱜᱽᱲᱤ ᱵᱚᱰᱚᱡ ᱠᱟᱛᱮ ᱦᱟᱸᱜ ᱯᱟᱞᱟᱴᱚᱜ ᱞᱟᱹᱜᱤᱫ, ᱤᱱᱟᱹ ᱵᱤᱫᱟᱹᱞ ᱨᱮ ᱦᱩᱰᱤᱧᱤᱡ ᱤᱧ ᱫᱟᱫᱟ ᱦᱚᱸᱭ ᱯᱟᱨᱚᱢ ᱦᱮᱡ ᱮᱱᱟ ᱱᱚᱣᱟ ᱥᱟᱦᱟ᱾ ᱩᱱᱤ ᱦᱚᱸ ᱯᱟᱞᱮ ᱯᱚᱞᱚ ᱦᱚᱸ ᱵᱟᱭ ᱥᱮᱴᱮᱨ ᱟᱠᱟᱫᱼᱟ᱾ ᱤᱱᱟᱹ ᱵᱤᱫᱟᱹᱞ ᱨᱮ ᱜᱟᱰᱟ ᱦᱚᱸ ᱵᱟᱱ ᱞᱮᱫ ᱛᱟᱦᱮᱸᱫ ᱮ, ᱜᱟᱰᱟ ᱦᱚᱸ ᱯᱩᱨᱟᱹ ᱦᱟᱲ ᱦᱟᱲ ᱞᱤᱸᱡᱤᱜ ᱠᱟᱱᱟ ᱟᱨ ᱱᱚᱛᱮ ᱡᱷᱚᱢ ᱡᱷᱚᱢᱮ ᱫᱟᱜᱮᱫ ᱛᱟᱦᱮᱸᱫ᱾ ᱫᱟᱜ ᱦᱚᱸ ᱯᱩᱨᱟᱹᱭ ᱫᱟᱜᱮᱜᱼᱟ, ᱦᱩᱲᱩ ᱦᱚᱸ ᱯᱩᱨᱟᱹ ᱜᱷᱩᱲ ᱜᱷᱩᱲᱮᱫ ᱛᱟᱦᱮᱸᱫ᱾ ᱛᱟᱨᱯᱚᱨᱮ ᱮᱱᱠᱷᱟᱱ ᱢᱟ ᱱᱩᱠᱤᱱ ᱢᱟ ᱜᱟᱹᱰᱤ ᱦᱚᱸᱠᱤᱱ ᱥᱴᱟᱨᱴ ᱟᱠᱟᱫᱼᱟ, ᱱᱩᱠᱤᱱ ᱢᱟ ᱦᱚᱦᱚ ᱞᱮᱫ ᱟᱹᱧ, ᱦᱚᱦᱚ ᱦᱚᱸ ᱵᱟᱹᱠᱤᱱ ᱟᱸᱡᱚᱢ ᱞᱮᱫᱼᱟ᱾ ᱩᱱᱠᱤᱱ ᱤᱱᱟᱹ ᱵᱤᱫᱟᱹᱞ ᱨᱮᱜᱮ ᱟᱡ ᱫᱚ ᱚᱱᱟ ᱞᱟᱴᱟ ᱠᱷᱚᱱ, ᱯᱟᱭᱟ ᱞᱟᱴᱟ ᱢᱮᱱᱟᱜᱼᱟ, ᱚᱱᱟ ᱯᱟᱭᱟ ᱞᱟᱴᱟ ᱠᱷᱚᱱ ᱚᱰᱚᱠ ᱠᱟᱛᱮ ᱴᱟᱴᱠᱟ ᱜᱮ ᱤᱧ ᱧᱮᱧᱟᱢ ᱠᱮᱫᱮ ᱠᱷᱟᱡ ᱤᱧ ᱚᱱᱟ ᱫᱷᱟᱢᱟ ᱛᱤᱧ ᱟᱨ ᱞᱩᱜᱽᱲᱤ ᱡᱟᱦᱟᱸ ᱛᱤᱱᱟᱹᱜ ᱤᱧ ᱥᱟᱯᱷᱟ ᱞᱮᱫᱼᱟ ᱛᱟᱦᱮᱸᱫ, ᱚᱱᱟ ᱥᱟᱯᱷᱟ ᱞᱩᱜᱽᱲᱤ ᱠᱚᱧ ᱥᱟᱵ ᱠᱮᱫ ᱛᱮ ᱚᱱᱟ ᱪᱟᱛᱚᱢ ᱠᱚ ᱱᱟᱦᱟᱜ ᱤᱧ ᱥᱟᱵᱮᱜᱼᱟ, ᱤᱱᱟᱹ ᱵᱤᱫᱟᱹᱞ ᱨᱮ ᱦᱮᱡ ᱠᱟᱛᱮ ᱯᱟᱹᱪᱷᱞᱟᱹ ᱥᱮᱫ ᱠᱷᱚᱱ ᱦᱟᱹᱲᱩᱵ ᱟᱨ ᱯᱩᱨᱟᱹ ᱫᱟᱜ ᱨᱮ ᱞᱮᱫᱟ ᱠᱷᱟᱸᱡᱚ ᱟᱠᱟᱫ ᱞᱤᱧᱟᱹ᱾ ᱚᱱᱟ ᱥᱟᱭᱟ ᱦᱚᱸᱞᱤᱧ ᱜᱷᱟᱹᱴ ᱞᱮᱫ ᱛᱟᱦᱮᱸᱫ, ᱡᱟᱦᱟᱸ ᱚᱫᱟ ᱞᱩᱜᱽᱲᱤ ᱛᱟᱹᱞᱤᱧ, ᱚᱱᱟ ᱥᱟᱭᱟ ᱦᱚᱸ ᱵᱟᱹᱞᱤᱧ ᱜᱷᱟᱹᱴ ᱞᱮᱫᱼᱟ᱾ ᱛᱟᱨᱯᱚᱨᱮ ᱨᱟᱲᱟ ᱯᱟᱞᱟᱴᱚᱜ ᱥᱚᱢᱚᱭ ᱱᱟᱦᱟᱜ ᱞᱤᱧ ᱨᱟᱲᱟ ᱞᱮᱫᱼᱟ, ᱚᱱᱟ ᱨᱟᱲᱟ ᱞᱩᱜᱽᱲᱤ ᱦᱚᱸ ᱚᱱᱠᱟ ᱜᱮ ᱛᱟᱦᱮᱱᱟ ᱛᱟᱦᱮᱸᱫ, ᱚᱱᱠᱟ ᱜᱮᱞᱤᱧ ᱜᱚᱜ ᱠᱮᱜᱼᱟ, ᱵᱚᱛᱚᱨ ᱮᱱᱟᱞᱤᱧ᱾ ᱟᱨ ᱞᱤᱧ ᱢᱮᱱᱟ, ᱪᱤᱞᱤ ᱦᱚᱲ ᱠᱚ, ᱟᱹᱞᱤᱧ ᱞᱤᱧ ᱰᱟᱣᱩᱴᱚᱜ ᱠᱟᱱ ᱜᱮᱭᱟ, ᱪᱤᱞᱤ ᱦᱚᱲ ᱠᱟᱱᱟᱭ ᱯᱟᱪᱷᱮ᱾ ᱟᱨ ᱛᱟᱨᱯᱚᱨᱮ ᱱᱚᱝᱠᱟ ᱟᱥᱟᱲ ᱵᱚᱸᱜᱟ ᱠᱟᱱᱟ ᱥᱮ, ᱮᱱᱠᱷᱟᱡ ᱟᱵᱚ ᱦᱚᱸᱵᱚᱱ ᱢᱮᱱᱟ ᱡᱮ ᱵᱟᱝᱜᱮ ᱠᱟᱹᱢᱤ ᱦᱚᱲ ᱠᱟᱱ ᱜᱮᱭᱟᱭ ᱯᱟᱞᱮ ᱫᱚ᱾ ᱩᱱᱟᱹᱜ ᱦᱚᱸ ᱰᱟᱣᱩᱴ ᱵᱟᱭ ᱦᱮᱡ ᱟᱫᱤᱧᱟ ᱱᱩᱭ ᱦᱚᱲ ᱱᱚᱝᱠᱟᱭᱤᱧᱟᱭ ᱢᱮᱱᱛᱮ᱾ ᱧᱮᱞ ᱫᱩᱧ ᱧᱮᱞ ᱠᱮᱫᱮ ᱜᱮᱭᱟ᱾ ᱛᱟᱨᱯᱚᱨᱮ ᱮᱱᱛᱮ ᱨᱮᱦᱚᱸ ᱩᱱᱤ, ᱤᱧ ᱫᱚ ᱱᱟᱦᱟᱜ ᱧᱮᱞ ᱧᱟᱢ ᱠᱮᱫᱮᱭᱟᱹᱧ, ᱢᱟᱱᱮ ᱦᱚᱨᱚᱵᱚᱨᱚ ᱱᱟᱦᱟᱜ ᱤᱧ ᱥᱟᱵ ᱠᱮᱜᱼᱟ᱾ ᱡᱮᱛᱮ ᱵᱮᱲᱮ ᱥᱟᱵ ᱨᱟᱠᱟᱵ ᱠᱮᱜᱼᱟᱹᱧ, ᱩᱱ ᱥᱚᱢᱚᱭᱮ ᱦᱟᱹᱨ ᱨᱟᱠᱟᱵ ᱠᱤᱫᱤᱧ ᱛᱮ ᱚᱱᱟ ᱫᱟᱜ ᱨᱮ ᱯᱩᱨᱟᱹᱭ ᱠᱷᱟᱸᱡᱚ ᱠᱤᱫᱤᱧᱟ᱾ ᱚᱸᱰᱮ ᱠᱷᱚᱡ ᱤᱧ ᱠᱩᱞᱤ ᱫᱩᱧ ᱮᱦᱚᱵ ᱟᱠᱟᱫ ᱜᱮᱭᱟ, "ᱚᱠᱟ ᱨᱤᱱᱤᱡ ᱠᱟᱱᱟᱢ ᱵᱟᱹᱵᱩ, ᱚᱠᱟ ᱠᱷᱚᱱᱮᱢ ᱦᱮᱡ ᱟᱠᱟᱱᱟ? ᱵᱟᱹᱦᱩ ᱠᱩᱲᱤ ᱠᱟᱹᱱᱟᱹᱧ, ᱧᱮᱞᱤᱧ ᱠᱟᱱᱟᱢ ᱥᱮ ᱵᱟᱝᱟ?" ᱢᱮᱛᱟᱭ ᱠᱟᱱᱟ, "ᱱᱚᱣᱟ ᱠᱟᱹᱢᱤ ᱫᱚ ᱛᱟᱢ ᱵᱷᱩᱞᱩᱜ ᱠᱟᱱᱟ, ᱱᱚᱝᱠᱟ ᱫᱚ ᱟᱞᱚᱢ ᱠᱟᱹᱢᱤᱭᱟᱹᱧ", ᱢᱮᱛᱟᱭ ᱠᱟᱱᱟ, "ᱟᱲᱟᱜ ᱠᱟᱹᱧ ᱢᱮ᱾" ᱛᱟᱨᱯᱚᱨᱮ ᱦᱚᱦᱚᱭᱮᱜᱼᱟᱹᱧ ᱡᱮᱛᱮ ᱵᱮᱲᱮ, ᱤᱱᱟᱹ ᱵᱤᱫᱟᱹᱞ ᱦᱚᱸ ᱯᱩᱨᱟᱹ ᱢᱩᱸ ᱢᱮᱥᱟᱭ ᱵᱮᱫ ᱟᱠᱟᱫᱤᱧᱟ ᱟᱨ ᱯᱩᱨᱟᱹ ᱫᱟᱜ ᱨᱮ ᱚᱛᱟ ᱡᱚᱵᱮᱭᱤᱧ ᱠᱟᱱᱟ, ᱯᱩᱨᱟᱹ ᱩᱱᱩᱢ᱾ ᱮᱱᱠᱷᱟᱱ ᱦᱚᱲ ᱪᱮᱫ ᱮ ᱪᱤᱠᱟᱹᱜᱼᱟ ᱢᱟᱥᱮ, ᱚᱸᱰᱮ ᱜᱮ ᱩᱭᱦᱟᱹᱨᱟᱹᱧ ᱯᱮ᱾ ᱡᱩᱫᱤ ᱤᱧᱤᱧ ᱚᱛᱟ ᱩᱱᱩᱢ ᱠᱤᱫᱤᱧᱟ ᱵᱟᱨ ᱯᱮ ᱡᱮᱠᱷᱟ, ᱰᱩᱵᱩᱡ ᱨᱟᱠᱟᱵ, ᱰᱩᱵᱩᱡ ᱟᱬᱜᱚ ᱠᱤᱫᱤᱧᱟᱭ, ᱮᱱᱛᱮ ᱨᱮᱦᱚᱸ ᱡᱮ ᱵᱷᱩᱴᱟᱹᱜ ᱨᱟᱠᱟᱵ ᱠᱟᱛᱮ ᱤᱧ ᱟᱡ ᱥᱟᱞᱟᱜ ᱡᱩᱠᱛᱤᱧ ᱞᱟᱜᱟᱣ ᱟᱠᱟᱱᱟ᱾ ᱯᱩᱨᱟᱹ ᱰᱷᱟᱠᱟ ᱥᱟᱦᱟ ᱠᱤᱫᱟᱹᱧ, ᱨᱟᱠᱟᱵ ᱞᱟᱹᱜᱤᱫ ᱤᱧ ᱪᱮᱥᱴᱟᱭᱮᱫᱼᱟ ᱟᱲᱮ ᱥᱮᱫ, ᱮᱱᱛᱮ ᱨᱮᱦᱚᱸ ᱜᱮ ᱵᱟᱹᱧ ᱨᱟᱠᱟᱵ ᱫᱟᱲᱮᱭᱟᱜ ᱠᱟᱱᱟ᱾ ᱪᱮᱫᱟᱜ ᱥᱮ ᱤᱧᱤᱧ ᱨᱟᱠᱟᱵ ᱠᱟᱱᱟ, ᱟᱡ ᱢᱟ ᱡᱟᱸᱜᱟ ᱨᱮ ᱚᱨᱤᱧ ᱠᱟᱱᱟᱭ, ᱡᱟᱸᱜᱟ ᱨᱮ ᱚᱨ ᱠᱤᱫᱤᱧᱟᱭ ᱡᱮᱛᱮ ᱵᱮᱲᱮ, ᱚᱱᱟ ᱥᱟᱭᱟ ᱢᱟ ᱵᱟᱹᱧ ᱛᱚᱞ ᱟᱠᱟᱫᱼᱟ, ᱵᱟᱨ ᱯᱮ ᱡᱮᱠᱷᱟ ᱛᱮ ᱚᱨ ᱠᱤᱫᱤᱧᱟ, ᱮᱱᱛᱮ ᱨᱮᱦᱚᱸ ᱤᱧ ᱞᱩᱜᱽᱲᱤ ᱵᱟᱭ ᱧᱩᱨ ᱞᱮᱱᱟ᱾ ᱡᱮᱛᱮ ᱵᱮᱲᱮ ᱟᱨᱦᱚᱸ ᱡᱟᱸᱜᱟ ᱨᱮ ᱵᱟᱭ ᱫᱟᱲᱮᱭᱟᱫᱤᱧᱟ, ᱯᱷᱟᱸᱫᱟ ᱜᱤᱰᱤ ᱠᱟᱫᱮᱭᱟᱹᱧ᱾ ᱡᱮᱛᱮ ᱵᱮᱲᱮ ᱡᱟᱸᱜᱟ ᱨᱮ ᱚᱨ ᱵᱟᱭ ᱫᱟᱲᱮᱭᱟᱫᱤᱧ ᱠᱷᱟᱱ, ᱛᱟᱭᱚᱢ ᱫᱚ ᱞᱩᱜᱽᱲᱤ ᱨᱮ ᱚᱨ ᱠᱤᱫᱤᱧᱟ, ᱞᱩᱜᱽᱲᱤ ᱠᱚ ᱡᱚᱛᱚ ᱛᱩᱫ ᱪᱟᱵᱟᱭᱮᱱᱟ ᱛᱤᱧ, ᱟᱨ ᱡᱚᱛᱚ ᱮᱠᱷᱮᱱ ᱦᱚᱲ ᱪᱟᱵᱟ ᱞᱤᱱᱟᱹᱧ᱾ ᱯᱩᱨᱟᱹ ᱮᱠᱷᱮᱱ ᱦᱚᱲ, ᱮᱱᱛᱮ ᱨᱮᱦᱚᱸ ᱨᱟᱠᱟᱵ ᱞᱟᱹᱜᱤᱫ ᱤᱧ ᱪᱮᱥᱴᱟ ᱞᱮᱫᱼᱟ, ᱨᱟᱠᱟᱵ ᱟᱹᱧ ᱢᱮᱱᱛᱮ ᱵᱟᱹᱧ ᱨᱟᱠᱟᱵ ᱫᱟᱲᱮᱭᱟᱫᱟ᱾ ᱱᱚᱜᱼᱚᱭ ᱴᱷᱤᱴᱲᱟᱹᱜ ᱠᱚᱛᱤᱧ ᱯᱩᱴᱩᱨ ᱟᱠᱟᱱᱟ, ᱱᱤᱛᱚᱜ ᱦᱟᱹᱵᱤᱡ ᱪᱤᱠᱷᱱᱟᱹ ᱢᱮᱱᱟᱜ ᱜᱮᱭᱟ᱾ ᱨᱟᱠᱟᱵ ᱮᱱᱟᱹᱧ, ᱨᱟᱠᱟᱵ ᱦᱚᱸ ᱵᱟᱹᱧ ᱫᱟᱲᱮᱭᱟᱜ ᱠᱟᱱᱟ᱾ ᱯᱩᱨᱟᱹ ᱵᱟᱨ ᱯᱮ ᱡᱮᱠᱷᱟ ᱛᱮ ᱜᱚᱦᱚᱲ ᱟᱬᱜᱚ ᱠᱤᱫᱤᱧᱟ, ᱵᱮᱫ ᱠᱤᱫᱤᱧᱟ ᱩᱱᱟᱹᱜ ᱡᱮᱠᱷᱟ᱾ ᱮᱱᱛᱮ ᱨᱮᱦᱚᱸ ᱜᱮ ᱩᱱᱤ, ᱤᱧ ᱢᱮᱱᱟ ᱡᱟᱦᱟᱸ ᱞᱮᱠᱟᱛᱤᱧ ᱫᱟᱲᱮᱜ ᱢᱟ ᱥᱮ ᱨᱟᱠᱟᱵ ᱛᱮᱫ ᱤᱧ ᱨᱟᱠᱟᱵ ᱢᱟ, ᱞᱩᱜᱽᱲᱤ ᱨᱮ ᱡᱟᱦᱟᱸᱭᱮᱱ ᱜᱮ, ᱱᱤᱛᱚᱜ ᱨᱮᱦᱚᱸ ᱡᱟᱦᱟᱸ ᱥᱮᱫ ᱜᱤᱧ ᱫᱟᱹᱲᱟᱹᱧ ᱞᱟᱹᱭ ᱞᱮᱜᱼᱟ᱾ ᱮᱱᱛᱮ ᱨᱮᱦᱚᱸ ᱟᱲᱟᱜ ᱜᱮ ᱵᱟᱭ ᱟᱲᱟᱜ ᱞᱤᱫᱤᱧᱟ, ᱟᱲᱟᱜ ᱜᱮ ᱵᱟᱭ ᱟᱲᱟᱜ ᱞᱤᱫᱤᱧᱟ᱾ ᱞᱟᱥᱴ ᱨᱮ ᱟᱹᱞᱤᱧ ᱞᱤᱧ ᱱᱚᱝᱠᱟ ᱠᱮᱜᱼᱟ ᱡᱮ ᱟᱢᱟᱜ ᱱᱚᱣᱟ ᱡᱟᱭᱜᱟ ᱨᱮᱢ ᱱᱚᱝᱠᱟᱭᱤᱧ ᱠᱟᱱᱟ, ᱡᱮ ᱫᱟᱜ ᱛᱟᱞᱟᱨᱮ, ᱚᱱᱟ ᱦᱚᱸ ᱟᱢ ᱢᱟ ᱫᱟᱜ ᱛᱟᱞᱟ ᱠᱷᱚᱱ ᱨᱟᱠᱟᱵ ᱤᱧ ᱢᱮ, ᱢᱮᱛᱟᱭ ᱠᱟᱹᱱᱟᱹᱧ, ᱡᱟᱦᱟᱱᱟᱜ ᱤᱡᱚᱛ ᱦᱟᱛᱟᱣ ᱥᱟᱱᱟᱭᱮᱫ ᱢᱮ ᱦᱟᱛᱟᱣ ᱢᱮ, ᱢᱟᱱᱟ ᱫᱚ ᱵᱟᱝᱟ, ᱫᱟᱜ ᱠᱷᱚᱱ ᱫᱚ ᱨᱟᱠᱟᱵ ᱤᱧ ᱢᱮ᱾ ᱟᱢ ᱢᱟ ᱟᱨ ᱤᱧ ᱢᱟᱢ ᱜᱚᱡᱤᱧᱟ᱾ ᱟᱫᱚ ᱢᱮᱱᱮᱫᱼᱟᱭ, ᱜᱚᱡ, ᱟᱨ ᱢᱮᱛᱟᱹᱧ ᱠᱟᱱᱟᱭ, ᱨᱟᱜ ᱦᱚᱸ ᱟᱞᱚᱢ ᱨᱟᱜᱟ, ᱥᱮ ᱢᱮᱱᱮᱫᱼᱟᱭ, ᱟᱞᱚᱢ ᱵᱷᱟᱵᱽᱱᱟᱜᱼᱟ, ᱟᱞᱚᱢ ᱪᱤᱱᱛᱟᱹᱭᱟ, ᱢᱮᱱᱮᱫᱼᱟᱭ, ᱠᱟᱹᱵᱩ ᱦᱚᱸ ᱟᱞᱚᱢ ᱠᱟᱹᱵᱩᱜᱼᱟ᱾ ᱢᱮᱱᱮᱫᱼᱟᱭ, ᱤᱧ ᱫᱚ ᱢᱤᱫ ᱡᱮᱠᱷᱟ ᱜᱮ ᱠᱚᱨᱟᱣ ᱦᱚᱪᱚᱣᱟᱹᱧ ᱢᱮ, ᱚᱱᱠᱟᱭ ᱢᱮᱛᱟᱹᱧ ᱠᱟᱱᱟ᱾ ᱢᱤᱫ ᱡᱮᱠᱷᱟ ᱠᱚᱨᱟᱣ ᱦᱚᱪᱚᱣᱟᱹᱧ ᱢᱮ, ᱮᱱ ᱟᱫᱚᱧ ᱟᱲᱟᱜ ᱠᱟᱢᱟ, ᱟᱢ ᱦᱚᱸ ᱟᱢᱟᱜ ᱚᱲᱟᱜ ᱪᱟᱞᱟᱜ ᱢᱮ, ᱤᱧ ᱦᱚᱸ ᱤᱧᱟᱹᱜ ᱚᱲᱟᱜ᱾ ᱢᱮᱛᱟᱭ ᱠᱟᱹᱱᱟᱹᱧ, ᱵᱟᱹᱦᱩ ᱠᱩᱲᱤ ᱠᱟᱹᱱᱟᱹᱧ, ᱢᱚᱞᱚᱝ ᱨᱮ ᱥᱤᱸᱫᱩᱨ ᱧᱮᱞ ᱢᱮᱛᱤᱧ, ᱛᱤᱨᱮ ᱪᱤᱠᱷᱱᱟᱹ ᱢᱮᱱᱟᱜ ᱜᱮᱭᱟ᱾ ᱢᱮᱛᱟᱭ ᱠᱟᱹᱱᱟᱹᱧ, ᱟᱢ ᱫᱚ ᱱᱟᱥᱮᱱᱟᱜ ᱮᱢ ᱞᱟᱡᱟᱜ ᱠᱟᱱᱟ ᱥᱮ ᱵᱟᱝᱟ? ᱟᱢ ᱫᱚ ᱚᱠᱟ ᱨᱤᱱᱤᱡ ᱦᱚᱲ ᱠᱟᱱᱟᱢ? ᱟᱹᱛᱩᱧ ᱠᱩᱞᱤᱭᱮ ᱠᱟᱱᱟ, ᱧᱩᱛᱩᱢᱤᱧ ᱠᱩᱞᱤᱭᱮ ᱠᱟᱱᱟ, ᱞᱟᱹᱭ ᱜᱮ ᱵᱟᱭ ᱞᱟᱹᱭᱟᱫᱤᱧᱟ᱾ ᱮᱱᱛᱮ ᱨᱮᱦᱚᱸ ᱜᱮ ᱤᱧ ᱪᱮᱥᱴᱟ ᱞᱮᱫ ᱜᱤᱭᱟᱹᱧ ᱫᱟᱲᱮ ᱞᱟᱹᱜᱤᱫ ᱛᱮ, ᱮᱱᱛᱮ ᱨᱮᱦᱚᱸ ᱵᱟᱭ ᱟᱲᱟᱜ ᱞᱤᱫᱤᱧᱟ᱾ ᱱᱩᱭ ᱤᱧᱟᱹᱜ ᱤᱡᱽᱡᱚᱛᱮ ᱦᱟᱛᱟᱣ ᱟᱠᱟᱫᱼᱟ᱾ ᱤᱧ ᱫᱚ ᱮᱱᱛᱮ ᱨᱮᱦᱚᱸ ᱩᱱᱤ ᱫᱚ ᱵᱟᱹᱧ ᱫᱟᱲᱮᱭᱟᱫᱮᱭᱟ, ᱮᱠᱞᱟ ᱨᱮ ᱪᱮᱫ ᱤᱧ ᱪᱤᱠᱟᱹᱭᱟ? ᱞᱩᱜᱽᱲᱤ ᱦᱚᱸᱛᱤᱧ ᱵᱟᱹᱪᱩᱜ ᱟᱹᱱᱤᱡ, ᱱᱚᱛᱮ ᱡᱚᱛᱚᱣᱟᱜ ᱛᱤᱧ ᱟᱹᱛᱩ ᱪᱟᱵᱟᱭᱮᱱᱟ, ᱥᱟᱵᱚᱱ ᱥᱩᱱᱩᱢ ᱛᱮ ᱠᱷᱚᱱ ᱡᱚᱛᱚᱣᱟᱜ, ᱪᱮᱫ ᱞᱩᱜᱽᱲᱤ ᱜᱮ ᱵᱟᱭ ᱛᱟᱦᱮᱸ ᱠᱟᱱᱟ ᱛᱤᱧ᱾ ᱮᱱᱠᱷᱟᱱ ᱫᱚ ᱤᱧ ᱫᱚ ᱪᱮᱫ ᱤᱧ ᱪᱤᱠᱟᱹᱭᱟ ᱱᱩᱭ ᱴᱷᱮᱱ? ᱢᱤᱫᱴᱤᱡ ᱥᱟᱭᱟ ᱪᱮᱫ ᱞᱮᱠᱟᱨᱮ ᱚᱱᱟ ᱞᱚᱥᱚᱫ ᱨᱮ ᱚᱱᱟ ᱪᱤᱠᱷᱱᱟᱹ ᱦᱚᱸ ᱢᱮᱱᱟᱜ ᱜᱮᱭᱟ ᱱᱤᱛᱚᱜ ᱦᱟᱹᱵᱤᱡ ᱛᱮ, ᱚᱠᱟ ᱥᱮᱫ ᱛᱮ ᱨᱟᱠᱟᱵ ᱟᱠᱟᱱᱟ ᱥᱮ ᱚᱠᱟ ᱥᱮᱫ ᱛᱮ ᱚᱱᱟ ᱚᱠᱟ ᱨᱮᱞᱤᱧ ᱛᱟᱯᱟᱢ ᱟᱠᱟᱱᱟ, ᱚᱱᱟ ᱜᱷᱟᱥ ᱠᱚ ᱚᱨ ᱚᱨ ᱛᱮ ᱯᱩᱨᱟᱹ ᱞᱤᱧ ᱪᱤᱠᱟᱹᱲ ᱪᱟᱵᱟ ᱟᱠᱟᱫᱼᱟ ᱚᱸᱰᱮ ᱫᱚ᱾ ᱮᱱᱛᱮ ᱨᱮᱦᱚᱸ ᱩᱱᱤ ᱱᱩᱭ ᱦᱚᱲ ᱵᱟᱭ ᱵᱩᱡᱷᱟᱹᱣ ᱞᱮᱱᱟ ᱡᱮ ᱤᱧ ᱱᱚᱝᱠᱟ ᱵᱟᱹᱧ ᱠᱟᱹᱢᱤᱭᱟ, ᱤᱧ ᱫᱚ ᱱᱩᱭᱟᱜ ᱚᱰᱮ ᱛᱮᱞᱤᱧ ᱛᱟᱦᱮᱸ ᱠᱟᱱᱟ, ᱛᱤᱥ ᱵᱟᱹᱧ ᱧᱟᱢᱮᱭᱟ᱾ ᱱᱚᱣᱟ ᱥᱩᱨ ᱨᱤᱱᱤᱡ ᱠᱟᱱ ᱠᱷᱟᱱ ᱢᱟᱢ ᱡᱟᱦᱟᱸ ᱞᱮᱠᱟ ᱛᱮᱜᱮᱢ ᱧᱟᱢᱚᱜ ᱜᱮᱭᱟ ᱱᱟᱦᱟᱜ, ᱛᱤᱥ ᱵᱟᱹᱧ ᱧᱟᱢᱟ᱾ ᱱᱩᱭᱟᱜ ᱯᱤᱪᱷᱟ ᱞᱟᱜᱟᱣ ᱨᱤᱧ ᱛᱟᱦᱮᱸ ᱠᱟᱱᱟ ᱡᱮ ᱟᱨᱦᱚᱸ ᱤᱱᱟᱹ ᱦᱤᱞᱳᱜ ᱦᱚᱸ, ᱜᱩᱨᱩᱵᱟᱨ ᱦᱤᱞᱳᱜ ᱦᱚᱸ, ᱤᱱᱟᱹ ᱦᱤᱞᱳᱜ ᱵᱟᱝᱠᱷᱟᱱ ᱤᱧ ᱡᱟᱦᱟᱸ ᱞᱮᱠᱟᱛᱮ ᱥᱟᱭᱟ ᱛᱤᱧ ᱛᱟᱦᱮᱸ ᱠᱟᱱᱟ, ᱞᱮᱵᱮᱫ ᱞᱟᱴᱷᱟ ᱞᱮᱫᱼᱟ ᱞᱤᱧ ᱚᱱᱟ ᱞᱚᱥᱚᱫ ᱨᱮ, ᱚᱱᱟ ᱞᱚᱥᱚᱫ ᱨᱮ ᱤᱭᱟᱹ ᱠᱟᱛᱮ ᱱᱩᱭᱮ ᱩᱴᱷᱟᱹᱣ ᱮᱱᱟ᱾ ᱡᱮᱛᱮ ᱵᱮᱲᱟ ᱟᱡ ᱞᱤᱧ ᱥᱟᱵ ᱠᱮᱫᱮᱭᱟ, ᱚᱱᱟ ᱱᱚᱝᱠᱟᱱ ᱡᱟᱭᱜᱟ ᱨᱮᱞᱤᱧ ᱥᱟᱵ ᱠᱮᱫᱟ, ᱚᱱᱟ ᱵᱟᱹᱵᱩ ᱨᱮᱞᱤᱧ ᱥᱟᱵ ᱠᱮᱫᱟ, ᱛᱚᱵᱮ ᱮᱱᱟᱝ ᱱᱩᱭᱮ ᱯᱩᱪᱩᱡ ᱟᱠᱟᱱ ᱛᱮ ᱱᱩᱭᱮ ᱫᱟᱹᱲ ᱟᱠᱟᱫᱼᱟ᱾ ᱢᱮᱱᱟ, "ᱦᱳᱭ ᱛᱚᱵᱮ ᱵᱟᱹᱧ ᱠᱚᱨᱟᱣ ᱢᱮᱭᱟᱭ" ᱞᱟᱹᱭᱮᱫᱼᱟ᱾ ᱢᱮᱱᱟ, "ᱤᱧ ᱫᱚ ᱟᱲᱟᱜ ᱠᱟᱹᱧ ᱢᱮ", ᱢᱮᱛᱟᱹᱧ ᱠᱟᱱᱟᱭ, "ᱵᱟᱹᱧ ᱠᱚᱨᱟᱣ ᱢᱮᱭᱟ", ᱚᱱᱠᱟᱭ ᱞᱟᱹᱭᱮᱫᱼᱟ᱾ ᱢᱮᱛᱟᱭ ᱠᱟᱱᱟ, "ᱦᱤᱡᱩᱜ ᱢᱮ ᱫᱮᱞᱟ, ᱟᱢᱟᱜ ᱠᱚᱨᱟᱣ ᱥᱟᱱᱟᱭᱮᱫ ᱢᱮ ᱫᱚ ᱛᱤᱱᱟᱹᱜ ᱠᱚᱨᱟᱣ ᱥᱟᱱᱟᱭᱮᱫ ᱢᱮ, ᱫᱮᱞᱟ ᱦᱤᱡᱩᱜ ᱢᱮ", ᱢᱮᱛᱟᱭ ᱠᱟᱱᱟ, "ᱛᱤᱱᱟᱹᱜ ᱛᱟᱢ ᱞᱤᱸᱡᱤᱧ ᱠᱟᱱᱟ?" ᱚᱱᱠᱟᱧ ᱦᱚᱦᱚᱣᱟᱭ ᱠᱟᱱᱟ, ᱛᱟᱭᱚᱢ ᱫᱚ ᱫᱟᱹᱲ ᱠᱮᱜᱼᱟᱭ᱾ ᱫᱟᱹᱲ ᱠᱮᱫ ᱠᱷᱟᱡ ᱚᱸᱰᱮ ᱠᱷᱚᱱ ᱥᱟᱭᱟᱧ ᱦᱚᱴᱣᱟ ᱠᱮᱜᱼᱟ, ᱢᱤᱫᱴᱤᱡ ᱥᱟᱭᱟ ᱛᱤᱧ ᱛᱟᱦᱮᱸ ᱠᱟᱱᱟ, ᱚᱱᱟ ᱥᱟᱭᱟ ᱟᱹᱨᱩᱵ ᱯᱷᱟᱨᱪᱟ ᱠᱟᱛᱮ ᱚᱲᱟᱜ ᱤᱧ ᱦᱮᱡ ᱟᱠᱟᱱᱟ᱾ ᱩᱱᱟᱹᱜ ᱚᱱᱮ ᱚᱱᱠᱟ ᱟᱠᱟᱱᱟᱹᱧ ᱤᱧ ᱫᱚ᱾ ᱚᱱᱟ ᱠᱷᱟᱹᱛᱤᱨ ᱤᱧ ᱫᱚ ᱵᱟᱹᱧ ᱠᱩᱥᱤ ᱞᱮᱱᱛᱮ ᱱᱚᱰᱮ ᱱᱚᱣᱟ ᱵᱮᱞᱡᱷᱟᱹ ᱢᱟᱹᱡᱷᱤ ᱵᱟᱵᱟ ᱴᱷᱮᱱ ᱤᱧ ᱨᱟᱜ ᱟᱠᱟᱜᱼᱟ᱾ ᱛᱟᱨᱯᱚᱨᱮ ᱟᱨᱦᱚᱸ ᱜᱩᱨᱩᱵᱟᱨ ᱦᱤᱞᱳᱜ ᱠᱟᱛᱷᱟᱧ ᱞᱟᱹᱭᱮᱜᱼᱟ, ᱜᱩᱨᱩᱵᱟᱨ ᱦᱚᱸ ᱚᱱᱠᱟ ᱜᱮ ᱦᱤᱡᱩᱜ ᱠᱟᱱᱟᱭ ᱚᱱᱟ ᱠᱮᱱᱟᱞ ᱴᱷᱮᱱ, ᱟᱯᱮ ᱱᱚᱣᱟ ᱞᱳᱦᱟᱥᱤᱲᱟᱹ ᱚᱱᱟ ᱤᱭᱟᱹ ᱯᱮ ᱩᱢᱩᱜ ᱫᱚ, ᱯᱚᱞᱚ ᱯᱮ ᱵᱮᱱᱟᱣ ᱟᱠᱟᱜᱼᱟ ᱚᱸᱰᱮ᱾ ᱩᱱᱠᱩ ᱤᱭᱟᱹ ᱵᱩᱞᱟᱹᱱ ᱴᱷᱮᱱ, ᱚᱱᱟ ᱵᱩᱞᱟᱹᱱ ᱨᱮᱦᱚᱸ ᱦᱤᱡᱩᱜ ᱠᱟᱱᱟᱭ ᱢᱤᱫ ᱫᱷᱟᱣ, ᱟᱨᱦᱚᱸ ᱥᱮᱱᱚᱜ ᱠᱟᱱᱟᱭ᱾ ᱤᱱᱟᱹ ᱦᱤᱞᱳᱜ ᱫᱚ ᱩᱱᱤ ᱠᱚᱲᱟᱭ ᱵᱟᱹᱦᱩᱭ ᱛᱟᱦᱮᱸ ᱠᱟᱱᱟ ᱤᱧ ᱥᱟᱶᱨᱮ᱾ ᱩᱱᱤ ᱛᱟᱭᱱᱚᱢ ᱧᱮᱞᱮ ᱠᱟᱱ ᱜᱮᱭᱟ ᱩᱱᱤ ᱦᱚᱸ, ᱡᱮ ᱦᱤᱡᱩᱜ ᱠᱟᱱᱟᱭ ᱥᱮᱱᱚᱜ ᱠᱟᱱᱟᱭ, ᱱᱚᱛᱮ ᱜᱮ ᱠᱚᱭᱚᱜᱮᱫ ᱞᱤᱧᱟᱭ ᱟᱹᱞᱤᱧ ᱥᱮᱫ ᱜᱮ᱾ ᱤᱧ ᱫᱚ ᱛᱟᱦᱮᱸᱫ ᱚᱱᱟ ᱫᱟᱹᱲᱦᱟᱹ ᱴᱷᱮᱱ ᱤᱧ ᱢᱟᱜ ᱥᱟᱯᱷᱟᱭᱮᱫ ᱛᱟᱦᱮᱸᱫ, ᱢᱚᱛᱞᱚᱵ ᱜᱟᱹᱨᱤ ᱱᱚᱛᱮ ᱛᱟᱦᱮᱸᱫ ᱤᱧ ᱦᱟᱥᱟ᱾ ᱛᱟᱯᱚᱨᱮ ᱩᱱᱤᱧ ᱢᱮᱛᱟᱭ ᱠᱟᱱᱟ, ᱩᱱᱤ ᱫᱚᱭ ᱧᱮᱞ ᱟᱠᱟᱫᱮᱭᱟ, ᱟᱫᱚ ᱡᱮ ᱩᱱᱤ ᱵᱟᱭ ᱵᱟᱰᱟᱭᱟ ᱡᱮ ᱱᱩᱭ ᱦᱚᱲᱮ ᱱᱚᱝᱠᱟᱱᱟᱭ ᱢᱮᱱᱛᱮ᱾ ᱡᱮᱛᱮ ᱵᱮᱲᱮ ᱩᱱᱤ ᱧᱮᱞ ᱠᱮᱫᱮᱭᱟᱹᱧ, ᱛᱟᱯᱚᱨᱮ ᱤᱧ ᱦᱚᱸᱧ ᱢᱟᱜ ᱦᱩᱭ ᱠᱮᱫ ᱠᱷᱟᱱ ᱤᱧ ᱦᱚᱸ ᱨᱚᱦᱚᱭ ᱤᱧ ᱜᱚᱲᱚᱣᱟᱫ ᱫᱮᱭᱟ᱾ ᱡᱮᱛᱮ ᱵᱮᱲᱮᱧ ᱜᱚᱲᱚᱣᱟᱭ ᱠᱟᱱᱟ, ᱤᱱᱟᱹ ᱵᱷᱤᱛᱟᱹᱨ ᱨᱮ ᱰᱟᱸᱰᱟ ᱤᱭᱟᱹ ᱦᱟᱹᱥᱩ ᱠᱤᱫᱤᱧ ᱠᱷᱟᱱ ᱤᱧ ᱛᱤᱸᱜᱩᱭᱮᱱᱟ᱾ ᱛᱤᱸᱜᱩᱭᱮᱱᱟᱹᱧ ᱡᱮᱛᱮ ᱵᱮᱲᱮ ᱩᱱᱤ ᱱᱩᱭᱤᱧ ᱧᱮᱧᱟᱢ ᱠᱮᱫᱮᱭᱟ᱾ ᱛᱟᱯᱚᱨᱮ ᱦᱚᱲᱢᱚ ᱛᱤᱧ ᱡᱮᱛᱮ ᱵᱮᱲᱮ ᱜᱷᱚᱱᱴᱮ ᱞᱤᱧ ᱛᱟᱦᱮᱸ ᱠᱟᱱᱟ, ᱮᱱᱠᱷᱟᱱ ᱦᱚᱲᱢᱚ ᱢᱟ ᱱᱤᱦᱟᱹᱛᱤ ᱨᱩᱢᱩ ᱧᱚᱜ ᱧᱮᱞ ᱛᱮᱦᱚᱸ᱾ ᱧᱮᱞ ᱠᱮᱫᱮ ᱠᱷᱟᱱ ᱦᱚᱲᱢᱚ ᱢᱟ ᱵᱷᱮᱜᱟᱨ ᱜᱤᱧ ᱵᱩᱡᱷᱟᱹᱣ ᱠᱮᱫᱟ᱾ ᱛᱟᱯᱚᱨᱮ ᱢᱮᱛᱟᱭ ᱠᱟᱱᱟ, ᱱᱩᱭ ᱢᱮᱛᱟᱭ ᱠᱟᱱᱟ, ᱮ ᱜᱚᱲᱚᱢ ᱵᱟᱹᱦᱩ, ᱢᱮᱛᱟᱭ ᱠᱟᱱᱟ, ᱱᱩᱭ ᱩᱛᱟᱹᱨ ᱠᱟᱱ ᱜᱮᱭᱟ, ᱩᱱᱤ ᱠᱚᱲᱟ ᱠᱟᱱ ᱜᱮᱭᱟ, ᱚᱱᱠᱟᱧ ᱞᱟᱹᱭᱮᱜᱼᱟ, ᱧᱮᱞ ᱢᱮ ᱵᱟᱠᱷᱟᱱ᱾ ᱛᱟᱯᱚᱨᱮ ᱱᱩᱭ ᱦᱚᱸ ᱵᱟᱨ ᱯᱮ ᱡᱚᱠᱷᱟ ᱦᱮᱡ ᱮᱱᱟ᱾ ᱛᱟᱯᱚᱨᱮ ᱚᱱᱟ ᱠᱚᱞᱤᱧ ᱨᱚᱲ ᱵᱟᱲᱟ ᱠᱮᱫ ᱠᱷᱟᱱ ᱛᱟᱭᱱᱚᱢ ᱯᱟᱞᱮ ᱩᱴᱷᱟᱹᱣ ᱮᱱᱟᱭ ᱦᱟᱱᱛᱮ᱾ ᱛᱟᱯᱚᱨᱮ ᱟᱨᱦᱚᱸ ᱚᱱᱟ ᱵᱩᱜᱤᱭᱮᱱᱟ, ᱚᱱᱟ ᱵᱟᱹᱫᱽ ᱞᱤᱧ ᱨᱚᱦᱚᱭ ᱥᱟᱭ ᱠᱮᱜᱼᱟ᱾ ᱨᱚᱦᱚᱭ ᱥᱟᱭ ᱠᱟᱛᱮ ᱵᱟᱨᱭᱟ ᱵᱟᱹᱫᱽ ᱞᱤᱧ ᱨᱚᱦᱚᱭ ᱥᱟᱭ ᱠᱮᱫ ᱛᱮ ᱦᱩᱰᱤᱧᱟᱜ ᱢᱮᱥᱟ ᱡᱤᱨᱟᱹᱣ ᱟᱠᱟᱱᱟᱞᱤᱧ, ᱫᱷᱤᱨᱤ ᱨᱮᱞᱤᱧ ᱫᱩᱲᱩᱵ ᱟᱠᱟᱱᱟ᱾ ᱫᱷᱤᱨᱤ ᱨᱮ ᱫᱩᱲᱩᱵ ᱵᱤᱫᱟᱹᱞ ᱟᱨᱦᱚᱸ ᱦᱮᱡ ᱮᱱᱟ ᱱᱟᱦᱟᱜ ᱱᱚᱣᱟ ᱠᱷᱨᱤᱥᱴᱟᱱ ᱥᱠᱩᱞ ᱪᱮᱫ ᱤᱭᱟᱹ ᱢᱚᱱᱫᱤᱨ ᱢᱮᱱᱟᱜᱼᱟ, ᱚᱸᱰᱮ, ᱚᱱᱛᱮ ᱠᱷᱚᱱ ᱦᱮᱡ ᱠᱟᱛᱮ ᱟᱨᱦᱚᱸ ᱱᱟᱦᱟᱜ ᱵᱟᱹᱨᱩ ᱵᱩᱴᱟᱹ ᱦᱮᱡ ᱞᱮᱱᱟ, ᱵᱟᱹᱨᱩ ᱵᱩᱴᱟᱹ ᱥᱮᱫ᱾ ᱛᱟᱯᱚᱨᱮ ᱟᱨᱦᱚᱸ ᱚᱱᱮ ᱨᱩᱣᱟᱹᱲ ᱮᱱᱟᱭ, ᱨᱩᱣᱟᱹᱲ ᱠᱟᱛᱮ ᱫᱚᱲᱦᱟᱭ ᱪᱟᱞᱟᱜ ᱠᱟᱱ ᱵᱤᱫᱟᱹᱞ ᱱᱩᱭ ᱟᱡ ᱵᱟᱹᱦᱩᱭ ᱧᱮᱞ ᱠᱮᱫᱮᱭᱟᱭ, ᱩᱱᱤ ᱢᱮᱱᱟᱭ, ᱩᱱᱤ ᱩᱛᱟᱹᱨ ᱠᱟᱱ ᱜᱮᱭᱟ, ᱩᱱᱤ ᱠᱚᱲᱟ ᱜᱮ ᱯᱟᱞᱮ ᱚᱱᱠᱟᱭ ᱞᱟᱹᱭᱮᱜᱼᱟ᱾ ᱛᱟᱯᱚᱨᱮ ᱢᱟᱥᱮ ᱧᱮᱞᱮ ᱢᱮ, ᱛᱟᱯᱚᱨᱮ ᱩᱱᱤ ᱫᱟᱹᱲ ᱟᱠᱟᱫ ᱱᱟᱹᱭ ᱤᱧ ᱛᱮᱧᱟᱝ ᱟᱡ ᱫᱚᱭ ᱡᱟᱶᱟᱭ ᱟᱠᱟᱱ ᱩᱱᱠᱩᱣᱟᱜ ᱚᱲᱟᱜ ᱥᱮᱫ ᱛᱮ, ᱟᱨ ᱤᱧᱤᱧ ᱫᱟᱹᱲ ᱠᱮᱫ ᱱᱟᱦᱟᱜ ᱠᱷᱨᱤᱥᱴᱟᱱ ᱚᱱᱟ ᱤᱭᱟᱹ ᱢᱩᱫᱤᱨ ᱥᱮᱫ ᱛᱮ᱾ ᱧᱮᱞ ᱠᱮᱫᱮᱭᱟᱹᱧ ᱡᱮ ᱵᱟᱝᱜᱮ ᱥᱟᱹᱨᱤ ᱩᱛᱟᱹᱨ ᱜᱮ ᱱᱩᱭ ᱠᱚᱲᱟ ᱠᱟᱱᱟᱭ᱾ ᱩᱱ ᱡᱚᱦᱚᱜ ᱤᱧ ᱯᱷᱳᱱᱟᱫ ᱠᱚᱣᱟ ᱡᱮ ᱵᱟᱝᱟ ᱱᱚᱝᱠᱟ ᱱᱚᱝᱠᱟ ᱩᱱᱤ ᱠᱩᱢᱵᱽᱲᱩ ᱫᱚ ᱤᱱᱟᱹ ᱦᱤᱞᱳᱜ ᱡᱟᱦᱟᱸᱭ ᱤᱧᱟᱹᱜ ᱤᱡᱽᱡᱚᱛ ᱮ ᱦᱟᱛᱟᱣ ᱟᱠᱟᱫᱼᱟ, ᱩᱱᱤ ᱠᱚᱲᱟᱧ ᱧᱟᱢ ᱟᱠᱟᱫᱮᱭᱟ᱾ ᱤᱱᱟᱹ ᱦᱤᱞᱳᱜ ᱫᱚ ᱚᱱᱟ ᱠᱷᱟᱹᱛᱤᱨ ᱚᱸᱰᱮᱱᱤᱡ ᱢᱟᱹᱡᱷᱤ ᱵᱟᱵᱟ ᱴᱷᱮᱱ ᱞᱮ ᱨᱟᱜ ᱟᱠᱟᱫᱼᱟ ᱢᱮᱱᱛᱮ᱾ ᱟᱨ ᱱᱚᱰᱮᱱᱤᱡ ᱢᱟᱹᱡᱷᱤ ᱵᱟᱵᱟ ᱞᱮ ᱞᱟᱹᱭᱟᱭ ᱠᱟᱱᱟ ᱡᱮ ᱚᱱᱠᱟ ᱱᱚᱝᱠᱟ ᱢᱮᱱᱛᱮ ᱠᱩᱢᱵᱽᱲᱩ ᱞᱤᱧ ᱧᱟᱢ ᱟᱠᱟᱫᱮᱭᱟ, ᱚᱱᱟᱛᱮ ᱪᱟᱞᱟᱣ ᱟᱠᱟᱱᱟᱞᱮ ᱟᱞᱮ ᱫᱚ᱾ ᱢᱳᱵᱟᱭᱤᱞ ᱦᱚᱸᱛᱤᱧ ᱵᱟᱭ ᱚᱱ ᱞᱮᱱᱟ ᱤᱱᱟᱹ ᱚᱵᱚᱛᱟ᱾ ᱢᱳᱵᱟᱭᱤᱞ ᱦᱚᱸᱛᱤᱧ ᱫᱟᱜ ᱨᱮ ᱪᱟᱰᱩᱭᱮᱱᱟ, ᱢᱳᱵᱟᱭᱤᱞ ᱦᱚᱸ ᱠᱷᱟᱨᱟᱯ ᱮᱱᱟ᱾ ᱱᱚᱛᱮ ᱞᱩᱜᱽᱲᱤ ᱦᱚᱸᱛᱤᱧ ᱵᱟᱹᱪᱩᱜ ᱟᱹᱱᱤᱡ, ᱪᱮᱫ ᱤᱧ ᱪᱤᱠᱟᱹᱭᱟ? ᱪᱮᱫ ᱞᱮᱠᱟ ᱨᱤᱧ ᱦᱤᱡᱩᱜᱼᱟ? ᱤᱧ ᱢᱟ ᱠᱤᱪᱷᱤ ᱢᱟ ᱟᱯᱟ ᱵᱟᱨᱮ ᱦᱚᱸᱛᱤᱧ ᱢᱮᱱᱟᱜ ᱠᱚᱜᱮᱭᱟ ᱱᱚᱰᱮ᱾ ᱵᱟᱵᱟ ᱞᱮᱠᱟᱱ ᱥᱚᱢᱟᱱ ᱦᱚᱲ ᱢᱮᱱᱟᱜ ᱠᱚᱣᱟ, ᱡᱚᱛᱚ ᱞᱮᱠᱟᱱ ᱠᱚᱜᱮ᱾ ᱱᱚᱛᱮ ᱡᱩᱫᱤ ᱮᱠᱷᱮᱱ ᱦᱚᱲᱮᱢ ᱦᱤᱡᱩᱜᱼᱟ, ᱞᱟᱡᱟᱣ ᱥᱚᱨᱚᱢ ᱢᱟ ᱢᱮᱱᱟᱜ ᱟᱠᱟᱫ ᱜᱮᱭᱟ᱾ ᱠᱟᱛᱷᱟ ᱫᱚ ᱱᱤᱱᱟᱹᱜ ᱜᱮ᱾ ᱱᱤᱭᱟᱹ ᱜᱮ ᱟᱹᱞᱤᱧ ᱫᱚ᱾ ᱪᱚᱞᱚ ᱵᱷᱟᱹᱭ᱾ ᱱᱩᱭ ᱢᱤᱫ ᱫᱷᱟᱣ ᱠᱩᱞᱤᱭᱮᱢ᱾ ᱤᱧᱟᱹᱜ ᱧᱩᱛᱩᱢ ᱢᱟᱹᱱᱩᱥ ᱵᱟᱹᱵᱩ᱾ ᱢᱟᱥᱮ ᱱᱩᱭ ᱠᱩᱲᱤ ᱜᱤᱫᱽᱨᱟᱹ ᱡᱟᱦᱟᱸᱭ ᱞᱟᱹᱭ ᱠᱮᱜᱼᱟ, ᱚᱱᱟ ᱫᱚ ᱛᱤᱱᱟᱹᱜ ᱥᱚᱛᱚ, ᱛᱤᱱᱟᱹᱜ? ᱤᱧ ᱫᱚ ᱥᱮᱱ ᱠᱚ ᱵᱟᱹᱧ ᱥᱮᱱ ᱠᱚᱜ ᱠᱟᱱᱟ, ᱡᱟᱹᱥᱛᱤ ᱚᱠᱟ ᱥᱮᱫ ᱦᱚᱸ ᱵᱟᱹᱧ ᱥᱮᱱ ᱵᱟᱲᱟᱜ ᱠᱟᱱᱟ᱾ ᱟᱨ ᱵᱟᱹᱵᱩᱭ ᱫᱚᱥᱮᱫ ᱢᱮ ᱫᱚ᱾ ᱫᱚᱥ ᱫᱚ ᱚᱠᱚᱭ ᱧᱮᱞ ᱠᱚᱛᱮ ᱤᱭᱟᱹ ᱠᱚᱣᱟ, ᱤᱧ ᱫᱚ ᱵᱟᱝ᱾ ᱠᱷᱟᱹᱞᱤ ᱛᱤ ᱪᱟ ᱫᱚᱥᱮᱫ ᱢᱮᱭᱟ ᱢᱤᱫ ᱦᱚᱲ, ᱟᱨ ᱮᱴᱟᱜ ᱦᱚᱲ ᱵᱟᱭ ᱫᱚᱥᱮᱫ ᱠᱚᱣᱟ᱾ ᱤᱧ ᱫᱚ ᱵᱟᱹᱧ ᱥᱮᱱ ᱟᱠᱟᱱᱟ᱾ ᱪᱮᱫ ᱞᱮᱠᱟᱛᱮ ᱮᱴᱟᱜ ᱦᱚᱲ ᱵᱟᱭ ᱫᱚᱥᱮᱫ ᱠᱚᱫᱚ ᱵᱟᱹᱵᱩ? ᱤᱧ ᱫᱚ ᱵᱟᱹᱧ ᱥᱮᱱ ᱟᱠᱟᱱᱟ᱾ ᱪᱮᱫ ᱞᱮᱠᱟᱛᱮ ᱟᱫᱚᱭ ᱫᱚᱥᱮᱫ ᱢᱮᱭᱟ? ᱚᱱᱠᱟ ᱢᱟ ᱦᱟᱯᱮ ᱛᱟᱞᱟ ᱨᱮᱞᱤᱧ ᱞᱟᱹᱭᱮᱫᱼᱟ᱾ ᱚᱯᱷ ᱠᱟᱜ ᱯᱮ ᱢᱳᱵᱟᱭᱤᱞ ᱠᱚ ᱛᱟᱵᱚᱱ, ᱟᱞᱚᱯᱮ ᱠᱟᱸ ᱠᱚᱸ ᱦᱚᱪᱚᱭᱟ᱾ ᱚᱱᱟ ᱤᱭᱟᱹ ᱦᱤᱞᱳᱜ ᱚᱸᱰᱮ ᱵᱤᱱ ᱛᱟᱯᱟᱢ ᱮᱱᱟ ᱪᱮᱞᱮᱱᱮ ᱢᱮᱱᱮᱫ ᱫᱚ ᱫᱟᱜ ᱨᱮ᱾ ᱵᱟᱝᱟ, ᱤᱧ ᱫᱚ ᱵᱟᱹᱧ ᱥᱮᱱ ᱟᱠᱟᱱᱟ᱾ ᱟᱨ ᱪᱮᱫ ᱞᱮᱠᱟ ᱨᱮ ᱵᱟᱝᱟ? ᱢᱤᱫ ᱦᱚᱲ ᱠᱷᱟᱹᱞᱤ ᱛᱮᱫᱚ ᱵᱟᱭ, ᱟᱨ ᱮᱴᱟᱜ ᱦᱚᱲ ᱵᱟᱭ ᱫᱚᱥᱮᱫ ᱠᱚᱣᱟ᱾ ᱟᱫᱚ ᱚᱲᱟᱜ ᱨᱮᱜᱮᱧ ᱛᱟᱦᱮᱸ ᱠᱟᱱ ᱫᱚ, ᱤᱧ ᱫᱚ ᱵᱟᱹᱧ ᱥᱮᱱ ᱟᱠᱟᱱᱟ᱾ ᱟᱫᱚ ᱟᱢ ᱢᱟᱢ ᱢᱮᱱᱮᱫ ᱚᱲᱟᱜ ᱨᱮ, ᱟᱨ ᱩᱱᱤ ᱢᱮᱱᱮᱫᱼᱟ ᱵᱟᱝᱟ, ᱦᱟᱸᱰᱮᱢ ᱪᱟᱞᱟᱣ ᱟᱠᱟᱱᱟ, ᱦᱟᱸᱰᱮᱢ ᱛᱟᱯᱟᱢ ᱠᱟᱱᱟ, ᱮᱢᱟᱱ ᱠᱟᱱᱟ᱾ ᱚᱠᱚᱭ ᱧᱮᱞ ᱠᱚᱛᱮ ᱤᱭᱟᱹ ᱠᱚᱣᱟ ᱮᱱᱠᱷᱟᱱ? ᱟᱫᱚ ᱵᱤᱱ ᱥᱟᱯᱟᱵ ᱟᱠᱟᱱ ᱫᱚ, ᱥᱟᱯᱟᱵ ᱨᱮᱫᱚ ᱴᱷᱤᱠᱟᱹᱱ ᱜᱮᱭᱟ ᱪᱮ ᱢᱤᱫ ᱦᱚᱲ ᱥᱟᱞᱟᱜ 1 ᱜᱷᱚᱱᱴᱟᱭ ᱢᱮᱱᱮᱫ ᱫᱚ᱾ ᱵᱟᱝᱟ, ᱤᱧ ᱫᱚ ᱵᱟᱝ᱾ ᱟᱨ ᱠᱷᱟᱹᱞᱤ ᱛᱮᱜᱮ ᱫᱚᱥᱮᱫ ᱢᱮᱭᱟ ᱫᱚ᱾ ᱟᱨ ᱢᱤᱫᱴᱤᱡ ᱵᱟᱹᱦᱩ ᱠᱩᱲᱤ ᱚᱠᱚᱭ ᱠᱚ ᱫᱚᱥᱮ ᱠᱟᱱᱟ, ᱩᱱᱤ ᱧᱮᱞ ᱟᱠᱟᱫᱮᱭᱟ ᱪᱮ ᱵᱟᱝ? ᱦᱟᱯᱮ, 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 ᱱᱩᱠᱤᱱᱟᱜ ᱢᱟᱲᱟᱝ ᱟᱨ ᱚᱸᱰᱮ ᱠᱷᱚᱱᱟᱜ ᱟᱨ ᱡᱟᱦᱟᱸ ᱵᱟᱨᱦᱮ ᱦᱚᱲ ᱟᱞᱚ ᱯᱮ ᱢᱮᱱ ᱦᱟᱛᱟᱲᱟ ᱥᱮ᱾ ᱠᱷᱟᱹᱞᱤ ᱛᱮᱫᱚ ᱵᱟᱹᱵᱩ ᱵᱟᱭ ᱫᱚᱥ ᱢᱮᱭᱟ ᱪᱮ ᱢᱤᱫ ᱦᱚᱲ, ᱟᱨ ᱩᱱᱟᱹᱜ ᱫᱮᱥ ᱛᱟᱞᱟᱨᱮ ᱪᱮ ᱩᱱᱟᱹᱜ ᱤᱭᱟᱹ ᱢᱮᱱᱟᱜ ᱠᱚᱣᱟ, ᱦᱚᱲ ᱵᱟᱭ ᱫᱚᱥᱮᱫ ᱠᱚᱣᱟ᱾ ᱵᱟᱝ ᱜᱮ᱾ ᱦᱮᱸ, ᱯᱟᱪᱮᱢ ᱪᱟᱞᱟᱣ ᱟᱠᱟᱱ ᱜᱮᱭᱟ? ᱵᱟᱝ, ᱵᱟᱹᱧ ᱥᱮᱱ ᱟᱠᱟᱱᱟ᱾ ᱟᱨ ᱫᱚᱥᱮᱫ ᱢᱮ ᱫᱚ? ᱵᱟᱝ ᱜᱮ᱾ ᱪᱮᱫ ᱞᱮᱠᱟᱛᱮ ᱫᱚᱥᱮᱫ ᱢᱮᱭᱟ ᱛᱚᱵᱮ? ᱧᱮᱞ ᱛᱚᱨᱟ ᱴᱷᱤᱠᱟᱹ ᱠᱟᱛᱮ ᱫᱟᱹᱲ ᱦᱮᱡ ᱮᱱ ᱫᱚ ᱱᱚᱰᱮ᱾ ᱚᱠᱚᱭ ᱧᱮᱞ ᱠᱚᱛᱮ ᱮᱱᱛᱮᱫ ᱚᱱᱟ ᱨᱮᱫᱚ ᱵᱟᱹᱧ ᱧᱮᱞ᱾ ᱤᱱᱟᱹ ᱦᱤᱞᱳᱜ ᱱᱚᱰᱮ ᱫᱚ ᱪᱟᱞᱟᱣ ᱞᱮᱱᱟ ᱥᱮ ᱵᱟᱝ? ᱦᱟᱯᱮ, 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 ᱥᱚᱵᱷᱟᱯᱚᱛᱤ ᱢᱮᱱᱟᱜ ᱠᱚᱣᱟ ᱦᱟᱸᱜ᱾ ᱠᱩᱞᱤ ᱫᱚ ᱫᱟᱣ ᱱᱟᱦᱟᱜ ᱟᱯᱮ ᱨᱚᱲ ᱨᱮᱱᱟᱜ ᱦᱚᱸ᱾ ᱩᱱᱤ ᱢᱮᱱᱟ ᱪᱮᱫ? ᱪᱤᱱᱦᱟᱹᱣ ᱠᱮᱫ ᱢᱮᱭᱟ, ᱱᱤᱛᱚᱜ ᱦᱚᱸ ᱪᱤᱱᱦᱟᱹᱣ ᱠᱮᱫ ᱢᱮᱜᱮ ᱫᱚ᱾ ᱠᱩᱞᱤ ᱯᱮ ᱱᱟᱦᱟᱜ, ᱟᱵᱚ ᱤᱧ ᱨᱚᱲ ᱥᱟᱱᱟᱧ ᱠᱟᱱᱟ᱾ ᱴᱷᱮᱱ ᱵᱟᱭ ᱫᱟᱹᱲ ᱪᱟᱞᱟᱣ ᱞᱮᱱᱟ᱾ ᱫᱟᱣ ᱵᱚᱱ ᱮᱢᱟ ᱯᱮ᱾ ᱵᱟᱝ᱾ ᱦᱮᱸ? ᱵᱟᱝ᱾ ᱟᱨ ᱠᱷᱟᱹᱞᱤ ᱛᱮᱜᱮ ᱫᱚᱥᱮᱫ ᱢᱮ? ᱠᱷᱟᱹᱞᱤ ᱛᱮᱜᱮ ᱫᱚᱥᱮᱧ᱾ ᱪᱮᱫ ᱞᱮᱠᱟᱛᱮ ᱟᱫᱚ ᱩᱱᱟᱹᱜ 1 ᱜᱷᱚᱱᱴᱟ ᱫᱷᱟᱹᱨᱤᱡ ᱦᱚᱲ ᱵᱟᱭ ᱪᱤᱱᱦᱟᱹᱣ ᱮᱢ? ᱟᱢ ᱫᱚ ᱵᱟᱝᱟ᱾ ᱟᱨ ᱱᱩᱭ ᱢᱮ ᱠᱩᱲᱤ ᱜᱤᱫᱽᱨᱟᱹ ᱴᱟᱭ ᱢᱮᱱᱮᱫᱼᱟ, ᱟᱢ ᱩᱛᱟᱹᱨᱟᱢ ᱠᱟᱱ ᱜᱮᱭᱟᱢ᱾ ᱵᱟᱝ᱾ ᱪᱮᱫ ᱞᱮᱠᱟᱛᱮ ᱟᱢ? ᱤᱧ ᱫᱚ ᱵᱟᱝ᱾ ᱦᱮᱸ? ᱪᱮᱫ ᱪᱮᱠᱟᱢ ᱫᱟᱞᱤᱧ ᱠᱟᱱᱟ ᱢᱮᱱᱛᱮ? ᱵᱟᱝᱟ, ᱡᱚᱛᱚ ᱦᱚᱲ ᱢᱮᱱᱟᱜ ᱯᱮᱭᱟ ᱥᱮ, ᱮᱱᱠᱷᱟᱱ ᱟᱹᱛᱷᱟᱹᱲᱤ ᱪᱮᱫ ᱮᱢ ᱢᱮᱱᱟ? ᱠᱟᱛᱷᱟ ᱢᱟ ᱢᱮᱱ ᱫᱚ ᱛᱟᱢ ᱦᱩᱭᱩᱜ ᱠᱟᱱᱟ, ᱤᱧ ᱢᱟ ᱪᱮᱫ ᱦᱚᱸ ᱵᱟᱹᱧ ᱫᱳᱥ ᱟᱠᱟᱫᱼᱟ᱾ ᱟᱨ ᱪᱮᱫ ᱠᱟᱱ ᱛᱟᱢᱟ? ᱦᱟᱯᱮ, ᱦᱟᱯᱮ, ᱦᱟᱯᱮ᱾ ᱵᱟᱦᱨᱮ ᱦᱚᱲ ᱟᱢ ᱢᱟ ᱚᱱᱟ ᱨᱮ ᱫᱟᱹᱲ ᱪᱟᱞᱟᱜ ᱠᱟᱱᱟ, ᱢᱟ ᱵᱮᱨᱮᱫ ᱨᱮᱱᱟᱜ ᱩᱪᱤᱛ ᱠᱟᱱᱟ᱾ ᱪᱮᱫ ᱪᱤᱠᱟᱢ ᱫᱟᱹᱲ ᱦᱤᱡᱩᱜ ᱠᱟᱱᱟ? ᱪᱮᱫ ᱪᱤᱠᱟᱢ ᱫᱟᱞᱤᱧ ᱠᱟᱱᱟ? ᱤᱧ ᱵᱟᱝ ᱠᱟᱹᱱᱟᱹᱧ᱾ ᱢᱮᱱ ᱨᱮᱱᱟᱜ ᱩᱪᱤᱛ ᱛᱟᱢ ᱛᱟᱦᱮᱸ ᱠᱟᱱᱟ᱾ ᱪᱮᱫ ᱞᱮᱠᱟ ᱨᱮ? ᱟᱨ ᱮᱴᱟᱜ ᱦᱚᱲ ᱴᱷᱮᱱ ᱵᱟᱭ ᱫᱟᱹᱲ ᱪᱟᱞᱟᱜ ᱠᱟᱱᱟ᱾ ᱪᱮᱫ ᱞᱮᱠᱟᱛᱮ ᱵᱟᱹᱵᱩ? ᱵᱟᱠᱷᱟᱱ ᱟᱢ ᱢᱟ ᱦᱩᱱᱟᱹᱝ ᱢᱮᱱᱟ, "ᱤᱧ ᱫᱩᱧ ᱵᱟᱝ ᱠᱟᱱᱟ, ᱪᱮᱫ ᱪᱤᱠᱟᱢ ᱫᱟᱞᱤᱧᱟ?" ᱤᱱᱟᱹᱜ ᱦᱚᱸᱛᱚ ᱱᱟᱥᱮᱱᱟᱜ ᱢᱤᱫ ᱵᱟᱨ ᱯᱚᱫ ᱦᱚᱸ ᱪᱮᱫ ᱦᱚᱸ ᱵᱟᱢ ᱢᱮᱱᱟ᱾ ᱵᱟᱝ, ᱩᱱᱟᱹᱜ ᱦᱚᱲ ᱢᱮᱱᱟᱜ ᱯᱮᱭᱟ, ᱪᱮᱫ ᱟᱹᱛᱷᱟᱹᱲᱤ? ᱟᱫᱚ ᱟᱞᱮ ᱫᱚ ᱪᱮᱫ ᱞᱮ ᱢᱮᱱᱟ? ᱚᱠᱚᱭ ᱟᱢ ᱜᱮ ᱢᱮᱱ ᱨᱮᱱᱟᱜ ᱠᱟᱛᱷᱟ ᱠᱟᱱᱟ᱾ ᱚᱱᱟ ᱢᱮᱱ ᱟᱞᱮᱭᱟᱜ ᱫᱚ ᱵᱟᱝ ᱠᱟᱱᱟ᱾ ᱪᱮᱫᱟᱜ 1 ᱜᱷᱚᱱᱴᱟ ᱫᱷᱟᱹᱨᱤᱡ ᱦᱚᱸ, 1 ᱜᱷᱚᱱᱴᱟ ᱫᱷᱟᱹᱨᱤᱡ ᱵᱤᱱ ᱛᱟᱦᱮᱸ ᱠᱟᱱᱟ ᱯᱟᱨᱟ? ᱵᱟᱝ᱾ ᱵᱟᱝ ᱩᱛᱟᱹᱨ ᱵᱟᱝᱟ? ᱢᱟᱹᱡᱷᱤ ᱵᱟᱵᱟ ᱨᱚᱯᱚᱜ ᱠᱤᱱᱟᱹᱧ? ᱦᱳᱭ᱾ ᱦᱮᱸ? ᱵᱟᱝᱟ, ᱟᱫᱚ ᱱᱚᱝᱠᱟ ᱟᱠᱟᱱᱟ ᱱᱟᱦᱟᱜ, ᱩᱱᱤ ᱢᱟᱹᱭ ᱵᱤᱴᱤ ᱵᱟᱭ ᱢᱮᱱᱮᱫᱼᱟ ᱪᱮ, ᱚᱠᱚᱭ ᱵᱟᱹᱦᱩ ᱠᱩᱲᱤ ᱢᱤᱫᱴᱟᱝ ᱚᱱᱛᱮ ᱨᱮ ᱛᱟᱦᱮᱸ ᱠᱟᱱᱟᱭ ᱥᱮ ᱪᱮᱫ? ᱩᱱᱤ ᱦᱚᱸ ᱠᱩᱞᱤ ᱧᱚᱜ ᱜᱮᱭᱟ᱾ ᱚᱠᱚᱭ, ᱛᱤᱥᱚᱜ ᱠᱟᱛᱷᱟ ᱠᱟᱱᱟ ᱵᱤᱴᱤ? ᱨᱚᱵᱤᱵᱟᱨ ᱦᱤᱞᱳᱜ ᱫᱚ ᱤᱧ ᱮᱠᱞᱟ ᱜᱤᱧ ᱴᱳᱴᱟᱞ, ᱤᱧ ᱮᱠᱞᱟ ᱜᱤᱧ ᱛᱟᱦᱮᱸ ᱠᱟᱱᱟ᱾ ᱯᱩᱨᱟᱹ ᱤᱧ ᱮᱠᱞᱟ ᱩᱛᱟᱹᱨ ᱜᱮ᱾ ᱡᱚᱛᱚ ᱠᱚ ᱩᱴᱷᱟᱹᱣ ᱦᱮᱡ ᱮᱱᱟ, ᱫᱟᱫᱟ ᱛᱟᱹᱠᱤᱱ᱾ ᱚᱠᱟ ᱦᱤᱞᱳᱜ ᱵᱤᱱ ᱪᱤᱱᱦᱟᱹᱣ ᱠᱮᱫᱮᱭᱟ? ᱨᱚᱵᱤᱵᱟᱨ ᱦᱤᱞᱳᱜ ᱠᱷᱚᱱ ᱜᱮ ᱪᱤᱱᱦᱟᱹᱣ ᱫᱚᱧ ᱪᱤᱱᱦᱟᱹᱣ ᱟᱠᱟᱫ ᱜᱮᱭᱟ᱾ ᱚᱠᱟ ᱦᱤᱞᱳᱜ? ᱫᱚᱲᱦᱟ ᱜᱩᱨᱩᱵᱟᱨ ᱫᱤᱱ ᱨᱮ᱾ ᱚᱠᱚᱭ ᱥᱟᱞᱟᱜ ᱵᱤᱱ ᱪᱤᱱᱦᱟᱹᱣ ᱠᱮᱫᱮᱭᱟ? ᱩᱱᱤ ᱵᱟᱹᱵᱩ, ᱵᱟᱹᱦᱩ᱾ ᱦᱳᱭ, ᱱᱩᱭ ᱜᱩᱝᱜᱩ ᱵᱟᱹᱦᱩ᱾ ᱟᱢ ᱵᱟᱹᱦᱩ ᱟᱨ ᱜᱩᱝᱜᱩ᱾ ᱫᱩᱥᱟ ᱵᱟᱹᱵᱩ ᱟᱹᱜᱩᱭᱮᱢ᱾ ᱫᱩᱭ ᱟᱹᱜᱩᱭᱮᱢ᱾ ᱵᱟᱝ, ᱱᱚᱰᱮ ᱥᱚᱵᱷᱟᱯᱚᱛᱤ ᱠᱩᱞᱤ ᱢᱟ, ᱡᱩᱫᱤ ᱠᱚ ᱯᱨᱚᱢᱟᱬᱮᱭᱟ, ᱱᱩᱭ ᱢᱟ ᱵᱟᱭ ᱫᱳᱥᱚᱜ ᱠᱟᱱ ᱫᱚ᱾ ᱦᱳᱭ, ᱡᱩᱫᱤ ᱠᱚ ᱯᱨᱚᱢᱟᱬ ᱢᱮᱭᱟ᱾ ᱦᱟᱯᱮ, ᱦᱟᱯᱮ᱾ ᱦᱟᱯᱮ, ᱦᱟᱯᱮ, ᱦᱟᱯᱮ᱾ ᱡᱩᱫᱤ ᱠᱚ ᱯᱨᱚᱢᱟᱬ ᱢᱮᱭᱟ, ᱟᱨᱚ ᱠᱤᱪᱷᱩ ᱵᱟᱝᱟ, ᱱᱚᱣᱟ ᱛᱟᱞᱟᱨᱮ ᱠᱩᱞᱤᱭᱟ᱾ ᱱᱩᱭ ᱥᱩᱢᱩᱝ ᱜᱮ ᱥᱮ ᱟᱨᱚ ᱟᱨ ᱩᱱᱠᱩ ᱠᱚ ᱟᱨᱦᱚᱸ ᱢᱮᱱᱟᱜ ᱠᱚᱣᱟ ᱧᱮᱧᱮᱞ ᱠᱚᱫᱚ᱾ ᱟᱨᱦᱚᱸ ᱢᱮᱱᱟᱜ ᱠᱚᱣᱟ ᱧᱮᱧᱮᱞ ᱠᱚ᱾ ᱵᱟᱝ, ᱟᱨᱦᱚᱸ ᱢᱟᱱᱮ ᱚᱠᱚᱭ ᱠᱚ ᱥᱩᱨ ᱠᱚ ᱪᱟᱞᱟᱣ ᱟᱠᱟᱱᱟ᱾ ᱪᱟᱞᱟᱣ ᱠᱟᱱᱟ, ᱢᱮᱱᱟᱜ ᱠᱚᱜᱮᱭᱟ ᱟᱹᱰᱤ ᱜᱟᱱ᱾ ᱦᱮᱸ? ᱟᱨᱦᱚᱸ ᱢᱮᱱᱟᱜ ᱠᱚᱜᱮᱭᱟ᱾ ᱵᱟᱨ ᱦᱚᱲ ᱢᱮᱱᱟᱜ ᱠᱤᱱᱟ, ᱦᱮᱸ ᱥᱮ? ᱱᱟᱹᱠᱤᱡ ᱴᱷᱮᱱ ᱦᱚᱸ ᱪᱟᱞᱟᱣ ᱞᱮᱱᱟ, ᱱᱟᱹᱠᱤᱡ, ᱩᱱᱤ ᱢᱟᱹᱨᱩ ᱵᱟᱹᱦᱩ ᱡᱟᱦᱟᱸ ᱵᱚᱱ ᱢᱮᱱᱟ᱾ ᱦᱟᱯᱮ, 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 ᱦᱟᱯᱮ᱾ ᱥᱠᱩᱞ ᱨᱮ ᱫᱟᱠᱟᱭ ᱪᱚᱸᱫᱟᱭᱟ ᱚᱝᱜᱚᱱᱵᱟᱲᱤ ᱨᱮ, ᱩᱱᱤ ᱦᱚᱸ᱾ ᱦᱮᱸ? ᱛᱤᱞᱠᱟᱹ ᱵᱟᱹᱵᱩ᱾ ᱦᱳᱭ᱾ ᱩᱱᱤ ᱴᱷᱮᱱ ᱦᱚᱸ᱾ ᱩᱱᱤ ᱮᱠᱞᱟ ᱥᱮᱱ ᱦᱚᱸ᱾ ᱟᱨᱦᱚᱸ ᱵᱟᱹᱦᱩ᱾ ᱟᱫᱚ ᱱᱩᱠᱩ ᱠᱚ ᱦᱤᱡᱩᱜ ᱠᱟᱱᱟ, ᱢᱮᱱᱟ, "ᱤᱧ ᱢᱟ ᱰᱤᱭᱩᱴᱤ ᱠᱚ᱾" ᱡᱚᱛᱚ ᱵᱚᱱ ᱟᱹᱜᱩ ᱠᱷᱟᱱ ᱫᱚ ᱵᱟᱭ ᱫᱳᱥᱚᱜ ᱠᱟᱱᱟ, ᱢᱮᱱᱟ, ᱡᱚᱛᱚ ᱵᱚᱱ ᱥᱟᱵ ᱟᱹᱜᱩ ᱠᱚᱣᱟ᱾ ᱵᱟᱝᱟ, ᱟᱢ ᱫᱚᱥ ᱠᱷᱟᱱ ᱡᱟᱦᱟᱸ ᱧᱮᱞ, ᱫᱚᱥ ᱢᱮ, ᱫᱚᱥᱚᱜ ᱢᱮ, ᱫᱚᱥ ᱟᱠᱟᱫ ᱠᱷᱟᱱ ᱫᱚᱥ ᱩᱛᱟᱹᱨᱚᱜ ᱢᱮ, ᱦᱳᱭ ᱵᱟᱝᱟ, ᱫᱚᱥ ᱟᱠᱟᱫ ᱜᱤᱭᱟᱹᱧ, ᱵᱷᱩᱞ ᱟᱠᱟᱫ ᱜᱤᱭᱟᱹᱧ, ᱧᱟᱢᱞᱟ ᱪᱟᱵᱟᱭᱮᱱᱟ᱾ ᱟᱨ ᱡᱩᱫᱤ ᱯᱨᱚᱢᱟᱬ ᱦᱩᱭᱩᱜᱼᱟ, ᱟᱹᱰᱤ ᱵᱟᱭ ᱡᱩᱛᱟᱹ᱾ ᱫᱚᱥ ᱟᱠᱟᱫ ᱠᱷᱟᱱ ᱫᱚᱥ ᱟᱠᱟᱫ ᱠᱷᱟᱱ ᱫᱚᱥ ᱢᱮ, ᱡᱷᱟᱢᱮᱞᱟ ᱪᱟᱵᱟᱜᱼᱟ᱾ ᱱᱚᱛᱮ ᱫᱚ ᱵᱟᱹᱵᱩ ᱠᱚᱲᱟ ᱟᱹᱰᱤ ᱜᱟᱱ ᱴᱚᱞᱟ ᱨᱮ᱾ ᱦᱮᱸ? ᱫᱚᱥ ᱟᱠᱟᱫ ᱠᱷᱟᱱᱮᱢ ᱫᱚᱥᱚᱜ ᱢᱮ᱾ ᱟᱨ ᱟᱹᱰᱤ ᱜᱟᱱᱮᱢ ᱥᱮᱱ ᱧᱟᱢ ᱟᱠᱟᱫ ᱠᱚᱣᱟ ᱚᱱᱛᱮ ᱞᱟᱹᱭᱚᱜ ᱠᱟᱱᱟ᱾ ᱦᱮᱸ? ᱟᱨ ᱮᱴᱟᱜ ᱠᱚ ᱵᱟᱢ ᱥᱮᱱ ᱧᱟᱢ ᱟᱠᱟᱫ ᱠᱚᱣᱟ? ᱵᱟᱝᱜᱮ? ᱟᱨ ᱠᱚ ᱫᱚᱥᱮᱫ ᱢᱮ ᱫᱚ᱾ ᱢᱟᱱᱮ ᱠᱩᱞᱤᱭᱮᱫ ᱢᱮᱭᱟᱹᱧ, ᱩᱱᱠᱩ ᱡᱩᱫᱤ ᱠᱚ ᱦᱤᱡᱩᱜᱼᱟ, ᱫᱚᱥ ᱢᱮᱭᱟ ᱠᱚ᱾ ᱟᱫᱚ ᱡᱩᱫᱤ ᱫᱚᱥ ᱠᱟᱛᱮ ᱦᱮᱡ ᱠᱟᱛᱮ ᱦᱚᱲᱤᱡ ᱠᱩᱥᱴᱟᱹ ᱞᱮᱠᱟ ᱠᱚ ᱠᱷᱟᱹᱲᱟᱹᱭ ᱢᱮᱭᱟ᱾ ᱦᱮᱸ? ᱟᱫᱚ ᱮᱴᱟᱜ ᱦᱚᱲ ᱵᱟᱠᱚ ᱫᱚᱥ ᱠᱚᱣᱟ? ᱮᱴᱟᱜ ᱦᱚᱲ ᱵᱟᱹᱵᱩ ᱵᱟᱠᱚ ᱫᱚᱥᱮᱫ ᱠᱚᱣᱟ᱾ ᱱᱩᱠᱩ ᱟᱢ ᱵᱚᱭᱚᱥ ᱠᱚᱜᱮ ᱟᱹᱰᱤ ᱜᱟᱱ ᱠᱚ ᱫᱩᱲᱩᱵ ᱟᱠᱟᱱᱟ, ᱟᱢ ᱞᱮᱠᱟᱱ ᱠᱚᱜᱮ, ᱩᱱᱠᱩ ᱵᱟᱠᱚ ᱫᱚᱥᱮᱫ ᱠᱚᱣᱟ ᱥᱮ ᱵᱟᱠᱚ ᱢᱮᱛᱟ ᱠᱚ ᱠᱟᱱᱟ? ᱛᱤᱱᱟᱹᱜ ᱠᱩᱲᱤ, ᱛᱤᱱᱟᱹᱜ ᱯᱮ ᱦᱚᱲ? ᱚᱠᱚᱭ ᱚᱝᱜᱚᱱᱵᱟᱲᱤ ᱩᱱᱤ ᱪᱩᱱᱠᱩᱡ ᱵᱟᱹᱦᱩ ᱢᱤᱫᱴᱟᱝ᱾ ᱦᱳᱭ᱾ ᱟᱨ ᱵᱟᱝᱟ, ᱩᱱᱤ ᱦᱚᱸ ᱮᱠᱞᱟ ᱨᱮ ᱥᱮᱱ ᱧᱟᱢ ᱟᱠᱟᱱᱟ᱾ ᱟᱨ ᱚᱠᱚᱭ ᱠᱤᱱ ᱟᱵᱮᱱ ᱫᱚ ᱪᱮᱫ ᱫᱤᱱ ᱨᱮ? ᱚᱠᱟ ᱜᱩᱨᱩᱵᱟᱨ? ᱱᱤᱭᱟᱹ ᱫᱚ ᱵᱟᱝ, ᱵᱟᱝ᱾ ᱦᱚᱸ, ᱢᱟᱲᱟᱝᱟᱜ ᱜᱩᱨᱩᱵᱟᱨ᱾ ᱩᱢᱩᱜ ᱡᱚᱦᱚᱜ᱾ ᱦᱩᱲᱩ ᱨᱚᱦᱚᱭ ᱡᱚᱠᱷᱟ᱾ ᱫᱤᱱ 8ᱴᱟ᱾ ᱱᱚᱛᱮ ᱨᱮ ᱤᱭᱟᱹ ᱵᱟᱲᱟᱭ ᱠᱟᱱᱟ, ᱮᱱᱠᱷᱟᱱ ᱢᱟᱲᱟᱝ ᱱᱟᱹᱭᱟᱜ ᱞᱮ ᱵᱚᱨᱚ ᱞᱮ ᱟᱸᱡᱚᱢ ᱟᱠᱟᱫᱼᱟ ᱥᱮ, ᱮᱱᱠᱷᱟᱱ ᱢᱟ ᱵᱚᱨᱚᱜ ᱜᱮᱭᱟ᱾ ᱛᱟᱭᱚᱢ ᱧᱮᱞ ᱠᱮᱫᱮᱭᱟᱞᱤᱧ ᱚᱱᱟ ᱞᱟᱴᱟ ᱥᱮᱫ ᱮ ᱪᱟᱞᱟᱣᱮᱱᱟ᱾ ᱞᱟᱴᱟ ᱥᱮᱫ ᱮ ᱪᱟᱞᱟᱣᱮᱱ ᱠᱷᱟᱱ ᱛᱟᱭᱚᱢ ᱱᱟᱹᱭ ᱜᱤᱫᱽᱨᱟᱹᱭ ᱢᱮᱛᱟᱹᱧ ᱠᱟᱱᱟ, "ᱟᱭᱳ," ᱢᱮᱱᱮᱫᱼᱟ, "ᱩᱱᱤ ᱛᱟᱨᱟᱭ ᱢᱮᱱᱮᱫᱼᱟ ᱦᱚᱲ, ᱟᱫᱚᱧ ᱢᱮᱱᱮᱫᱼᱟ ᱠᱩᱲᱤ᱾" ᱩᱱᱤ ᱛᱟᱨᱟᱭ ᱛᱟᱭᱚᱢ ᱟᱫᱚᱧ ᱢᱮᱱᱮᱫᱼᱟ, "ᱚᱠᱚᱭ ᱠᱟᱱᱟᱢ?" ᱢᱮᱱᱮᱫᱼᱟᱹᱧ, "ᱥᱚᱫᱚᱨ ᱠᱷᱟᱱ ᱥᱚᱫᱚᱨᱚᱜ ᱢᱮ," ᱢᱮᱱᱮᱫᱼᱟᱹᱧ, "ᱱᱚᱣᱟ ᱠᱚᱨᱮ ᱩᱱᱫᱤᱱ ᱮᱠᱞᱟ ᱞᱮ ᱛᱟᱦᱮᱸ ᱠᱟᱱᱟ, ᱵᱟᱞᱮ ᱵᱚᱨᱚ ᱟᱠᱟᱱᱟᱹᱧ," ᱢᱮᱱᱮᱫᱼᱟ, "ᱤᱧ ᱵᱚᱨᱚ ᱦᱚᱪᱚᱭᱟ᱾" ᱚᱱᱠᱟᱧ ᱮᱜᱮᱨ ᱵᱟᱲᱟ ᱠᱮᱫᱼᱟ, ᱛᱟᱭᱚᱢ ᱟᱲᱮ ᱞᱤᱧ ᱨᱟᱠᱟᱵ ᱮᱱᱟ, ᱤᱧ ᱦᱚᱸ ᱵᱟᱹᱧ ᱵᱩᱡᱽ ᱞᱮᱫᱼᱟ᱾ ᱟᱲᱮ ᱞᱤᱧ ᱨᱟᱠᱟᱵ ᱮᱱᱛᱮ ᱛᱟᱭᱚᱢ ᱫᱚᱧ ᱢᱮᱱᱮᱫᱼᱟ, "ᱫᱮᱞᱟ ᱚᱲᱟᱜ ᱞᱟᱝ ᱪᱟᱞᱟᱜᱼᱟ᱾" ᱟᱨ ᱪᱩᱢᱠᱩᱡ ᱵᱟᱹᱦᱩ ᱚᱠᱟ ᱨᱮᱥᱮᱢ ᱧᱟᱢᱟ ᱪᱮ ᱵᱟᱝ? ᱩᱱᱤ ᱵᱟᱹᱫᱽ ᱥᱮᱫ ᱨᱮ᱾ ᱮᱠᱞᱟ ᱜᱮ ᱛᱟᱦᱮᱸ ᱩᱱᱤ ᱦᱚᱸ ᱮᱠᱞᱟ ᱜᱮ ᱛᱟᱦᱮᱸ ᱠᱟᱱᱟ᱾ ᱦᱳᱭ, ᱵᱟᱝ, ᱟᱫᱚ ᱱᱚᱰᱮ ᱠᱷᱚᱱ ᱜᱮ ᱱᱟᱜ ᱵᱚᱱ ᱠᱟᱛᱷᱟ ᱵᱚᱱ ᱵᱟᱲᱟᱭᱟ᱾ ᱛᱟᱭᱚᱢ ᱫᱚ ᱟᱹᱞᱤᱧ ᱫᱚ ᱚᱱᱮ ᱠᱚᱲᱟ ᱠᱚᱠᱚ ᱦᱮᱡ ᱮᱱᱟ, ᱛᱟᱭᱚᱢ ᱢᱟ ᱤᱱᱟᱹᱜ ᱛᱮᱢᱟ ᱫᱟᱹᱲ ᱠᱮᱜᱼᱟ᱾ ᱥᱟᱢᱱᱟ ᱥᱟᱢᱱᱤ ᱫᱚ ᱪᱩᱢᱠᱩᱡ ᱵᱟᱹᱦᱩ ᱥᱟᱞᱟᱜ ᱠᱤᱱ ᱧᱮᱯᱮᱞ ᱟᱠᱟᱱᱟ᱾ ᱦᱳᱭ᱾ ᱱᱩᱠᱤᱱ ᱥᱟᱞᱟᱜ ᱦᱚᱸ ᱧᱮᱯᱮᱞ ᱟᱠᱟᱱ ᱜᱮᱭᱟ᱾ ᱦᱳᱭ, ᱱᱩᱠᱤᱱ ᱥᱟᱞᱟᱜ ᱦᱚᱸ ᱧᱮᱯᱮᱞ ᱵᱮᱥ ᱴᱷᱤᱠ ᱠᱩᱞᱤ ᱵᱤᱱ, ᱵᱟᱠᱷᱟᱱ ᱟᱞᱮ ᱦᱚᱸ ᱵᱟᱞᱮ ᱵᱩᱡᱷᱟᱹᱣ ᱫᱟᱲᱮᱭᱟᱜᱼᱟ᱾ ᱦᱳᱭ, ᱧᱮᱯᱮᱞ ᱟᱠᱟᱱᱟ ᱯᱮ ᱪᱮ ᱵᱟᱝᱟ? ᱦᱳᱭ, ᱨᱟᱠᱟᱵ ᱮᱱᱟᱞᱤᱧ᱾ ᱱᱩᱭ ᱵᱤᱱ ᱧᱮᱞ ᱞᱮᱫᱮᱭᱟ, ᱧᱮᱞ ᱞᱮᱫᱮᱭᱟ, ᱧᱮᱞ ᱛᱤᱭᱳᱜ ᱞᱮᱫᱮᱭᱟ ᱵᱤᱱ? ᱧᱮᱞ ᱞᱮᱫᱮᱭᱟᱞᱤᱧ, ᱱᱩᱭ ᱠᱟᱱ ᱜᱮᱭᱟᱭ᱾ ᱟᱪᱪᱷᱟ᱾ ᱱᱩᱭ ᱩᱛᱟᱹᱨ ᱠᱟᱱ ᱜᱮᱭᱟᱭ᱾ ᱟᱨ ᱪᱩᱢᱠᱩᱡ ᱵᱟᱹᱦᱩ ᱦᱚᱸ ᱧᱮᱞ ᱟᱠᱟᱫᱮᱭᱟ? ᱦᱳᱭ, ᱩᱱᱤ ᱦᱚᱸᱭ ᱧᱮᱞ ᱟᱠᱟᱫᱮᱭᱟ᱾ ᱟᱡ ᱥᱩᱨ ᱨᱮ ᱪᱟᱞᱟᱣ ᱞᱮᱱᱟ? ᱟᱡ ᱥᱩᱨ ᱨᱮ ᱪᱟᱞᱟᱣ ᱞᱮᱱᱟ, ᱴᱷᱤᱠᱟᱹ ᱟᱠᱟᱫ ᱜᱮᱭᱟᱭ᱾ ᱩᱱᱤ ᱫᱚ ᱪᱮᱫ ᱠᱚᱭ ᱢᱮᱛᱟᱫ ᱫᱮᱭᱟ? ᱪᱮᱫ ᱦᱚᱸ ᱢᱮᱱ ᱠᱚᱫᱚ ᱵᱟᱭ ᱢᱮᱱ ᱟᱠᱟᱫ ᱫᱮᱭᱟ᱾ ᱩᱱᱤ ᱦᱚᱸ ᱠᱟᱲᱟᱢ ᱠᱚ ᱵᱟᱲᱟᱭ ᱠᱟᱱᱟ᱾ ᱵᱟᱝ ᱜᱮ ᱱᱟᱦᱟᱜ ᱩᱱᱤ ᱦᱚᱸᱭ ᱮᱥᱮᱫᱮᱜᱼᱟ᱾ ᱦᱳᱭ, ᱦᱳᱭ᱾ ᱮᱱᱠᱷᱟᱱ ᱩᱱᱤ ᱦᱚᱸ ᱛᱟᱭᱚᱢ ᱫᱚᱭ ᱢᱮᱱᱮᱫᱼᱟ, "ᱚᱠᱚᱭ ᱦᱚᱲ ᱠᱟᱱᱟᱭ?" ᱛᱟᱭᱚᱢ ᱫᱚ ᱩᱱᱤ ᱦᱚᱸ ᱵᱚᱨᱚ ᱛᱮ ᱛᱟᱭᱚᱢ ᱫᱚ ᱵᱟᱭ ᱫᱟᱹᱲ ᱠᱮᱫ᱾ ᱟᱨ ᱚᱱᱟ ᱛᱟᱭᱚᱢ ᱟᱨ ᱤᱱᱟᱹᱜ ᱜᱮ? ᱯᱮ ᱦᱚᱲ ᱜᱮ? ᱯᱮ ᱦᱚᱲ ᱠᱚ ᱤᱱᱟᱹᱜ ᱫᱷᱟᱨᱟ ᱜᱮ? ᱟᱹᱰᱤ ᱥᱟᱸᱜᱮ᱾ ᱟᱨ ᱛᱚᱲ ᱵᱟᱹᱦᱩ ᱫᱚ? ᱩᱱᱤ ᱮᱠᱞᱟ ᱨᱮᱜᱮ ᱛᱟᱦᱮᱸ ᱠᱟᱱᱟ? ᱩᱱᱤ ᱦᱚᱸ ᱮᱠᱞᱟ ᱨᱮᱜᱮ᱾ ᱩᱱᱤ ᱚᱠᱟ ᱥᱮᱫ ᱨᱮ? ᱩᱱᱤ ᱚᱱᱮ ᱟᱝᱜᱽᱨᱟ ᱫᱷᱟᱨᱮ ᱵᱷᱚᱡᱚ ᱴᱷᱮᱱ ᱢᱮᱱᱟᱜ ᱫᱚ, ᱚᱸᱰᱮ ᱛᱟᱦᱮᱸ ᱨᱚᱦᱚᱭᱮᱫᱼᱟᱭ᱾ ᱜᱤᱫᱽᱨᱟᱹ ᱫᱚ ᱦᱟᱱᱮ ᱜᱤᱛᱤᱡ ᱞᱟᱫᱮᱭᱟ᱾ ᱛᱟᱯᱚᱨᱮ ᱤᱱᱟᱹ ᱵᱮᱲᱟ ᱨᱮ ᱱᱩᱭ ᱥᱮᱱ ᱞᱮᱱᱟᱭ᱾ ᱚ, ᱱᱩᱭ ᱪᱟᱞᱟᱣ ᱞᱮᱱᱟᱭ᱾ ᱦᱚᱸ᱾ ᱟᱴᱟᱠ ᱵᱮᱲᱟ ᱠᱚ ᱮᱠᱞᱟ ᱦᱚᱲ ᱜᱮ, ᱢᱟᱱᱮ ᱥᱟᱸᱜᱮ ᱦᱚᱲ ᱴᱷᱮᱱ ᱢᱟ ᱵᱟᱝ, ᱵᱟᱢ ᱵᱷᱚᱨᱥᱟᱭᱟ ᱪᱮ᱾ ᱩᱱᱤ ᱫᱚᱭ ᱧᱮᱞ ᱞᱮᱫᱮᱭᱟ, ᱪᱤᱱᱦᱟᱹᱣ ᱠᱮᱫᱟᱭ ᱛᱚ? ᱠᱩᱞᱤᱭᱮᱭᱟᱵᱚᱱ ᱩᱱᱤ ᱦᱚᱸ᱾ ᱟᱡᱟᱜ ᱢᱚᱪᱟ ᱠᱷᱚᱱ ᱵᱚᱱ ᱟᱸᱡᱚᱢᱟ᱾ ᱦᱮᱡ ᱟᱠᱟᱱᱟ, ᱦᱮᱡ ᱟᱠᱟᱱᱟ᱾ ᱵᱟᱭ ᱦᱮᱡ ᱟᱠᱟᱱᱟ᱾ ᱚᱱᱛᱮ ᱫᱚ ᱟᱹᱰᱤ ᱜᱟᱱ ᱛᱮ ᱨᱤᱯᱳᱨᱴ ᱠᱚ ᱮᱢᱮᱫ ᱫᱚ ᱵᱟᱹᱵᱩ᱾ ᱵᱟᱠᱷᱟᱱ ᱚᱝᱜᱚᱱᱵᱟᱲᱤ ᱵᱚᱱ ᱟᱹᱜᱩᱭᱟ, ᱩᱱᱤ ᱫᱟᱠᱟ ᱪᱚᱸᱫᱟᱭ᱾ ᱮᱠᱞᱟ ᱮᱠᱞᱟᱢ ᱥᱮᱫ ᱧᱟᱢᱮᱫ ᱠᱤᱱᱟ᱾ ᱚᱸᱰᱮ ᱚᱠᱚᱭ ᱦᱚᱸ ᱠᱚ ᱞᱟᱹᱭᱟ, ᱚᱠᱚᱭ ᱠᱟᱱᱟᱭ, ᱚᱠᱚᱭ ᱠᱟᱱᱟᱭ? ᱦᱳᱭ, ᱦᱳᱭ, ᱟᱠᱚ ᱜᱮᱵᱚᱱ ᱠᱩᱞᱤ ᱠᱚᱣᱟ᱾ ᱩᱱᱤ ᱢᱟ ᱵᱟᱭ ᱫᱤᱥᱟᱹᱜ ᱠᱟᱱ ᱜᱮᱭᱟ᱾ ᱵᱟᱭ ᱨᱮᱵᱮᱱᱚᱜ ᱠᱟᱱᱟ᱾ ᱟᱨ ᱵᱟᱝᱠᱷᱟᱱ ᱫᱚ ᱡᱟᱦᱟᱸ ᱦᱤᱞᱳᱜ ᱦᱩᱭᱮᱱᱟ, ᱱᱤᱭᱟᱹ ᱜᱩᱨᱩᱵᱟᱨ ᱪᱮ ᱚᱠᱟ ᱦᱤᱞᱳᱜ ᱠᱚ ᱢᱮᱱᱮᱜᱼᱟ, ᱤᱱᱟᱹ ᱦᱤᱞᱳᱜ ᱩᱱᱤ ᱢᱚᱝᱞᱟ ᱦᱚᱯᱚᱱ ᱦᱚᱸᱵᱚ ᱠᱩᱞᱤ ᱧᱚᱜᱮᱭᱟ ᱥᱮ, ᱱᱩᱭ ᱪᱮ ᱵᱟᱝ ᱠᱟᱱᱟᱭ᱾ ᱟᱵᱚ ᱩᱱᱤ ᱵᱚ ᱠᱩᱞᱤ ᱧᱚᱜᱮᱭᱟ ᱥᱮ ᱢᱚᱝᱞᱟ ᱦᱚᱯᱚᱱ᱾ ᱡᱟᱦᱟᱸ ᱞᱮᱠᱟ ᱨᱤᱯᱳᱨᱴ ᱩᱱᱤ ᱦᱟᱸᱜ ᱞᱟᱹᱭ ᱟᱠᱟᱫᱼᱟ᱾ ᱟᱫᱚ ᱤᱱᱟᱹ ᱵᱮᱫᱟᱞ ᱫᱚ ᱟᱨᱦᱚᱸ ᱵᱟᱠᱚ ᱛᱟᱦᱮᱸ ᱠᱟᱱᱟ, ᱚᱸᱰᱮ ᱞᱤᱧ ᱞᱟᱹᱭᱮᱜᱼᱟ᱾ ᱚᱸᱰᱮ ᱫᱚ ᱚᱲᱟᱜ ᱨᱮ ᱟᱹᱞᱤᱧ ᱠᱩᱰᱤ ᱟᱹᱜᱩ ᱞᱤᱧ ᱪᱟᱞᱟᱣ ᱞᱮᱱᱟ ᱡᱮᱛᱮ ᱵᱮᱲᱮ, ᱵᱟᱠᱚ ᱛᱟᱦᱮᱸ ᱠᱟᱱᱟ ᱦᱚᱲ ᱜᱮ, ᱢᱤᱫ ᱴᱤᱠᱞᱤ ᱚᱠᱚᱭ ᱦᱚᱲ ᱦᱚᱸ ᱵᱟᱠᱚ ᱛᱟᱦᱮᱸ ᱠᱟᱱᱟ᱾ ᱦᱚᱲ ᱜᱮ ᱵᱟᱠᱚ ᱛᱟᱦᱮᱸ ᱠᱟᱱᱟ᱾ ᱚᱱᱟ ᱦᱚᱸ ᱛᱤᱱᱟᱹᱜ ᱞᱮᱠᱟ ᱞᱟᱹᱭ ᱟᱵᱤᱱᱟ, 12ᱴᱟ ᱠᱷᱚᱱ ᱜᱩᱴᱟᱹᱭ ᱦᱟᱹᱵᱤᱡ᱾ ᱛᱟᱨᱯᱚᱨᱮ 2 ᱵᱟᱡᱮ ᱦᱩᱭᱩᱜ ᱦᱩᱭᱩᱜ ᱛᱮᱫᱚ ᱱᱩᱭ ᱫᱚ ᱵᱟᱭ ᱛᱟᱦᱮᱸ ᱠᱟᱱᱟ᱾ ᱟᱨᱦᱚᱸ 2 ᱵᱟᱡᱮ ᱦᱩᱭᱮᱱᱟ, ᱤᱱᱟᱹ ᱯᱚᱨᱮ ᱛᱮ ᱩᱴᱷᱟᱹᱣ ᱮᱱᱟᱭ᱾ ᱛᱟᱨᱯᱚᱨᱮ ᱟᱨᱦᱚᱸ 4 ᱵᱟᱡᱮ ᱦᱩᱭᱩᱜ ᱦᱩᱭᱩᱜ ᱫᱚ ᱟᱨᱦᱚᱸ ᱱᱟᱦᱟᱜ ᱪᱟᱸᱫᱽᱨᱟᱝᱜᱟ ᱵᱩᱴᱟᱹ ᱥᱮᱫ ᱮ ᱦᱮᱡ ᱮᱱᱟ᱾ ᱛᱟᱨᱯᱚᱨᱮ ᱩᱱ ᱡᱚᱦᱚᱜ ᱜᱮᱞᱤᱧ ᱧᱮᱧᱮᱞ ᱞᱤᱧ ᱫᱟᱹᱲ ᱟᱠᱟᱜᱼᱟ, ᱫᱮᱞᱟ ᱥᱮᱱᱟᱭ ᱚᱠᱚᱭ ᱠᱟᱱᱟ᱾ ᱛᱟᱨᱯᱚᱨᱮ ᱩᱱᱤ ᱟᱡ ᱵᱟᱹᱦᱩ ᱥᱟᱞᱟᱜ ᱱᱟᱹᱭ ᱫᱚᱭ ᱪᱟᱞᱟᱣ ᱮᱱᱟ ᱢᱚᱜᱽᱞᱟ ᱚᱲᱟᱜ ᱥᱮᱫ ᱛᱮ, ᱤᱧᱤᱧ ᱪᱟᱞᱟᱣ ᱮᱱᱟ ᱱᱟᱦᱟᱜ ᱠᱷᱨᱤᱥᱴᱟᱱ ᱚᱲᱟᱜ ᱥᱮᱫ ᱛᱮ᱾ ᱛᱟᱭᱱᱚᱢ ᱞᱤᱧ ᱧᱮᱞ ᱠᱮᱫᱮ ᱠᱷᱟᱱ ᱥᱟᱸᱜᱮ ᱥᱟᱸᱜᱮ᱾ ᱵᱷᱚᱡᱟ ᱛᱟᱹᱠᱤᱱ ᱥᱟᱞᱟᱜ ᱩᱱᱠᱤᱱ ᱤᱭᱟᱹ ᱠᱤᱱ ᱯᱷᱨᱤ ᱯᱷᱟᱭᱟᱨ ᱠᱤᱱ ᱮᱱᱮᱡ ᱠᱟᱱ ᱛᱟᱦᱮᱸᱫ, ᱩᱱᱠᱤᱱ ᱥᱟᱞᱟᱜ ᱛᱟᱦᱮᱸ ᱠᱟᱱᱛᱮ ᱟᱹᱞᱤᱧ ᱵᱟᱹᱞᱤᱧ ᱟᱴᱟᱠ ᱞᱮᱫᱮᱭᱟ ᱡᱮ ᱵᱟᱝᱜᱮ ᱱᱩᱭ ᱢᱟᱞᱟᱝ ᱵᱷᱚᱡᱟ ᱛᱟᱹᱠᱤᱱ ᱞᱤᱧ ᱠᱩᱞᱤ ᱠᱮᱫ ᱠᱤᱱᱟ, ᱱᱩᱭ ᱠᱟᱱᱟᱭ ᱥᱮ ᱵᱟᱝ ᱠᱟᱱᱟᱭ᱾ ᱵᱟᱝᱜᱮ ᱢᱮᱛᱟᱭ ᱠᱟᱱᱟ, "ᱮ ᱵᱟᱹᱵᱩ ᱦᱤᱡᱩᱜ ᱢᱮᱥᱮ, ᱩᱱᱤ ᱱᱩᱭ ᱵᱟᱹᱦᱩᱭ ᱞᱟᱹᱭᱮᱫᱼᱟ᱾" ᱟᱫᱚ ᱤᱧ ᱢᱮᱛᱟᱭ ᱠᱟᱱᱟ, "ᱵᱷᱚᱡᱟ ᱛᱟᱹᱠᱤᱱ ᱦᱚᱦᱚ ᱟᱹᱠᱤᱱ ᱢᱮ, ᱦᱚᱦᱚ ᱟᱹᱠᱤᱱ ᱢᱮ", ᱛᱟᱨᱯᱚᱨᱮ ᱦᱚᱦᱚᱣᱟᱫ ᱠᱤᱱᱟᱭ᱾ ᱟᱫᱚ ᱩᱱᱤ ᱵᱷᱚᱡᱟᱭ ᱢᱮᱛᱟᱭ ᱠᱟᱱᱟᱞᱤᱧ, "ᱮ ᱵᱷᱚᱡᱟ, ᱱᱩᱭ ᱫᱚ ᱚᱠᱚᱭ ᱠᱟᱱᱟᱭ? ᱮ ᱵᱟᱹᱵᱩ, ᱱᱩᱭ ᱫᱚ ᱚᱠᱟ ᱨᱤᱱᱤᱡ ᱠᱟᱱᱟᱭ?" ᱟᱫᱚ ᱢᱮᱱᱟ, "ᱦᱮᱸ, ᱱᱩᱭ ᱢᱟ ᱱᱚᱰᱮᱱᱤᱡ ᱜᱮ᱾" ᱤᱱᱟᱹᱭ ᱢᱮᱱ ᱠᱮᱫ ᱛᱮ ᱛᱟᱭᱚᱢ ᱫᱚ ᱟᱨᱦᱚᱸ ᱵᱟᱹᱫᱽ ᱞᱤᱧ ᱟᱬᱜᱚ ᱨᱩᱣᱟᱹᱲ ᱠᱟᱱᱟ, ᱵᱟᱠᱷᱟᱡ ᱫᱚ ᱱᱩᱭ ᱯᱤᱪᱷᱟ ᱨᱮᱜᱮ ᱤᱱᱟᱹ ᱦᱤᱞᱳᱜ ᱫᱚᱞᱤᱧ ᱛᱟᱦᱮᱸ ᱠᱚᱜᱼᱟ᱾ ᱱᱩᱭ ᱯᱤᱪᱷᱟ ᱜᱮᱞᱤᱧ ᱛᱟᱦᱮᱸ ᱠᱚᱜᱼᱟ ᱦᱩᱱᱟᱹᱝ᱾ ᱛᱟᱨᱯᱚᱨᱮ ᱟᱨᱦᱚᱸ ᱛᱤᱱ ᱵᱟᱨ ᱨᱮ ᱩᱴᱷᱟᱹᱣ ᱟᱠᱟᱱᱟ, ᱦᱟᱱᱮ ᱩᱱᱤ ᱟᱵᱚ ᱡᱟᱣᱨᱟ ᱵᱟᱲᱟ ᱛᱮᱜᱮ ᱦᱟᱱᱮ ᱯᱟᱴ ᱤᱭᱟᱹ ᱪᱟᱞᱟᱣ ᱟᱠᱟᱱᱟ, ᱦᱟᱱᱮ ᱦᱟᱱᱛᱮ ᱪᱷᱚᱠᱚ ᱠᱷᱚᱱ ᱦᱤᱡᱩᱜ ᱠᱟᱱᱟ᱾ ᱟᱹᱣᱨᱤ ᱯᱮ ᱵᱷᱤᱱ ᱵᱷᱟᱸᱜᱚᱲᱚᱜᱼᱟ, ᱟᱫᱷᱟᱱ ᱠᱚᱫᱚ ᱠᱚᱲᱟ ᱠᱚᱠᱚ ᱦᱮᱡ ᱟᱠᱟᱱᱟ᱾ ᱛᱟᱨᱯᱚᱨᱮ ᱤᱧ ᱡᱟᱶᱟᱭ ᱯᱷᱳᱱ ᱟᱫᱮᱭᱟ ᱡᱮ, "ᱵᱟᱝ, ᱱᱚᱛᱮ ᱠᱷᱚᱱ ᱪᱟᱞᱟᱜ ᱠᱟᱱᱟ, ᱧᱮᱞᱮ ᱯᱮ ᱱᱟᱦᱟᱜ ᱱᱩᱭ ᱠᱟᱱᱟᱭ" ᱢᱮᱱᱛᱮ᱾ ᱤᱧ ᱡᱟᱦᱟᱸ ᱞᱮᱠᱟᱧ ᱧᱮᱞ ᱟᱠᱟᱫᱮᱭᱟ, ᱥᱮ ᱩᱵ ᱦᱚᱸᱛᱟᱭ ᱚᱱᱠᱟ ᱠᱟᱴᱤᱝ ᱜᱮ, ᱢᱮᱫᱦᱟ ᱦᱚᱸᱛᱟᱭ ᱤᱱᱠᱟᱹᱱ ᱜᱮ᱾ ᱟᱨ ᱤᱧ ᱫᱚ ᱡᱟᱦᱟᱸ ᱦᱤᱞᱳᱜ ᱤᱧ ᱛᱟᱯᱟᱢ ᱟᱠᱟᱱᱟ, ᱤᱱᱟᱹ ᱦᱤᱞᱳᱜ ᱠᱷᱚᱱ ᱜᱮ ᱯᱷᱮᱥ ᱫᱚ ᱛᱟᱭ ᱯᱩᱨᱟᱹ ᱩᱭᱦᱟᱹᱨ ᱠᱟᱛᱮᱧ ᱫᱚᱦᱚ ᱟᱠᱟᱫᱼᱟ᱾ ᱱᱚᱝᱠᱟᱱᱤᱡ ᱠᱟᱱᱟ, ᱡᱟᱦᱟᱸ ᱨᱮᱜᱮᱧ ᱧᱮᱞᱮᱭᱟ, ᱱᱩᱭ ᱫᱚᱧ ᱪᱤᱱᱦᱟᱹᱣ ᱩᱛᱟᱹᱨ ᱜᱮᱭᱟ, ᱧᱮᱞᱮᱭᱟ᱾ ᱟᱨ ᱩᱱᱟᱹᱜ ᱜᱷᱟᱹᱲᱤᱡ ᱞᱤᱧ ᱛᱟᱦᱮᱸ ᱠᱟᱱᱟ ᱥᱮ᱾ ᱦᱚᱸ, ᱛᱤᱱ ᱦᱟᱛᱟᱲ ᱵᱤᱴᱤ, ᱦᱳᱭ᱾ ᱦᱮᱸ᱾ ᱚᱛᱮᱫᱟ ᱵᱟᱹᱵᱩ, ᱟᱢ ᱩᱛᱟᱹᱨ ᱟᱢ ᱠᱟᱱ ᱜᱮᱭᱟᱢ, ᱩᱱᱟᱹᱜ ᱦᱚᱲ ᱠᱚ ᱞᱟᱹᱭᱟ᱾ ᱵᱟᱝ, ᱵᱮᱡᱷᱚᱨᱚᱱ ᱟᱹᱛᱩ ᱦᱚᱸ ᱵᱟᱢ ᱪᱟᱞᱟᱣ ᱟᱠᱟᱱᱟ? ᱪᱤᱠᱟᱹ ᱩᱱᱤ ᱚᱝᱜᱚᱱᱵᱟᱲᱤ ᱤᱭᱟᱹ, ᱩᱱᱤ ᱫᱟᱠᱟᱭ ᱪᱚᱸᱫᱟᱭᱟ, ᱩᱱᱤ ᱠᱚ ᱞᱟᱹᱭᱮᱫ ᱫᱚ, ᱥᱮᱱ ᱧᱟᱢ ᱟᱠᱟᱫ ᱠᱚᱣᱟᱢ? ᱵᱟᱝ᱾ ᱪᱮᱫ ᱞᱮᱠᱟᱛᱮ ᱵᱟᱢ ᱪᱟᱞᱟᱣ ᱟᱠᱟᱱᱟ? ᱡᱩᱫᱤ ᱩᱱᱠᱩ ᱠᱚ ᱢᱮᱱᱟ, ᱟᱫᱚ ᱮᱴᱟᱜ ᱦᱚᱲ ᱵᱟᱠᱚ ᱫᱳᱥᱮᱫ ᱠᱚᱫᱚ ᱵᱟᱹᱵᱩ᱾ ᱟᱢ ᱡᱩᱫᱤᱢ ᱫᱳᱥ ᱟᱠᱟᱱ, ᱫᱳᱥᱚᱜ ᱢᱮ, ᱟᱨ ᱡᱚᱛᱚ ᱠᱚ ᱠᱩᱞᱤ ᱩᱭᱦᱟᱹᱨ ᱪᱟᱵᱟᱭᱮᱱ ᱠᱷᱟᱱ ᱫᱚ, ᱵᱟᱧᱪᱟᱣ ᱞᱟᱹᱜᱤᱫ ᱨᱟᱥᱛᱟᱢ ᱧᱮᱞ ᱠᱷᱟᱱ ᱫᱚ᱾ ᱵᱟᱹᱧ ᱥᱮᱱ ᱟᱠᱟᱱ ᱫᱚ᱾ ᱫᱳᱥ ᱩᱛᱟᱹᱨᱮᱫ ᱢᱮ ᱫᱚ ᱠᱚ, ᱮᱴᱟᱜ ᱦᱚᱲ ᱪᱟᱞᱟᱣ ᱠᱟᱛᱮ ᱵᱟᱭ ᱢᱚᱪᱟᱣᱮᱫ ᱠᱚᱣᱟ᱾ ᱵᱟᱝ᱾ ᱫᱚᱥᱚᱜ ᱠᱷᱟᱱᱮ ᱦᱟᱞᱠᱟ ᱛᱮ ᱯᱟᱨᱚᱢᱟ, ᱵᱟᱭ ᱫᱚᱥᱚᱜ ᱠᱷᱟᱱ ᱠᱟᱹᱴᱤᱡ ᱵᱟᱡᱟᱣ ᱟᱭ ᱱᱟᱦᱟᱜ ᱵᱮᱥ ᱴᱷᱤᱠ ᱫᱷᱟᱨᱟ ᱜᱮ᱾ ᱟᱨᱦᱚᱸ ᱢᱟᱱᱮ ᱱᱟᱦᱟᱜ ᱩᱱᱠᱩ ᱡᱟᱦᱟᱸ ᱠᱚ ᱤᱭᱟᱹ, ᱩᱱᱠᱩ ᱦᱚᱸᱠᱚ ᱦᱮᱡ ᱛᱮ ᱦᱩᱭ ᱟᱠᱚᱣᱟ᱾ ᱴᱷᱤᱠᱟᱹ ᱩᱛᱟᱹᱨᱮ ᱜᱮᱭᱟ ᱱᱩᱭ ᱠᱟᱱ ᱜᱮᱭᱟᱭ ᱢᱮᱱᱛᱮ᱾ ᱥᱚᱵᱷᱟᱯᱚᱛᱤ ᱵᱮᱥ ᱫᱷᱟᱨᱟ ᱤᱭᱟᱹᱭ ᱵᱤᱱ, ᱠᱩᱞᱤ ᱴᱷᱤᱠᱟᱹᱭ ᱵᱤᱱ᱾ ᱦᱳᱭ, ᱟᱹᱞᱤᱧ ᱢᱟ ᱚᱱᱮ ᱠᱩᱞᱤ ᱡᱚᱛᱚ ᱦᱚᱲ ᱵᱚᱱ ᱟᱸᱡᱚᱢᱮᱜᱼᱟ᱾ ᱦᱳᱭ, ᱦᱳᱭ, ᱦᱳᱭ᱾ ᱡᱩᱫᱤ ᱵᱟᱭ ᱫᱚᱥᱚᱜ ᱟᱨᱚ ᱵᱚᱦᱚᱜ ᱴᱷᱤᱠᱟᱹ ᱫᱤᱱ ᱦᱚᱸ ᱵᱟᱭ ᱛᱟᱦᱮᱸᱭᱟ, ᱵᱟᱭ ᱩᱭᱦᱟᱹᱨᱟ᱾ ᱢᱮᱱᱟᱜ ᱜᱮᱭᱟ ᱛᱟᱵᱚ᱾ ᱟᱫᱚ ᱵᱟᱹᱵᱩ ᱠᱚ ᱫᱳᱥ ᱩᱛᱟᱹᱨᱮᱫ ᱢᱮᱭᱟ᱾ ᱪᱮᱫᱟᱜ ᱮᱴᱟᱜ ᱦᱚᱲ ᱢᱟ ᱩᱱᱟᱹᱜ ᱦᱚᱲ ᱢᱮᱱᱟᱜ ᱠᱚᱣᱟ, ᱩᱱᱠᱩ ᱵᱟᱠᱚ ᱫᱳᱥᱮᱫ ᱠᱚᱣᱟ? ᱟᱨ ᱩᱱᱠᱤᱱ ᱱᱩᱠᱤᱱ ᱵᱟᱨᱭᱟ ᱦᱚᱲ ᱠᱤᱱ ᱢᱮᱱᱟ, ᱩᱱᱠᱤᱱ ᱮᱸᱜᱟ ᱦᱚᱸ ᱠᱤᱱ ᱢᱮᱱᱟ, ᱩᱱᱠᱤᱱ ᱦᱚᱸ ᱢᱮᱱᱟ ᱱᱩᱭ ᱠᱟᱱ ᱜᱮᱭᱟ᱾ ᱩᱱᱠᱤᱱ ᱢᱟ ᱟᱝᱜᱽᱨᱟ ᱫᱟᱨᱟ ᱨᱮ᱾ ᱟᱨ ᱩᱱᱤ ᱚᱝᱜᱚᱱᱵᱟᱲᱤ ᱠᱚ ᱮᱢᱟᱱ ᱠᱚ ᱡᱚᱛᱚ ᱟᱢ ᱜᱮᱠᱚ ᱫᱚᱥᱮᱫ ᱢᱮᱭᱟ, ᱮᱴᱟᱜ ᱠᱚ ᱵᱟᱠᱚ ᱫᱚᱥᱮᱫ ᱠᱚᱣᱟ? ᱵᱟᱝ᱾ ᱡᱟᱦᱟᱸᱭ ᱵᱟᱞᱮ ᱫᱚᱥᱮᱫ ᱠᱚᱣᱟ ᱛᱚᱵᱮ? ᱵᱟᱝᱟ, ᱡᱟᱦᱟᱸᱭ ᱜᱮ ᱦᱩᱱᱟᱹᱝ ᱞᱮ ᱫᱚᱥ᱾ ᱡᱟᱦᱟᱸ ᱢᱟᱹᱭ ᱵᱤᱴᱤ ᱛᱟᱠᱚ ᱡᱟᱦᱟᱸ ᱯᱮ ᱦᱚᱲᱟᱜ ᱢᱚᱪᱟ ᱠᱷᱚᱱ ᱵᱚ ᱟᱸᱡᱚᱢ ᱠᱮᱜᱼᱟ᱾ ᱦᱳᱭ᱾ ᱟᱪᱪᱷᱟ, ᱟᱨ ᱛᱤᱱᱟᱹᱜ ᱢᱚᱪᱟ ᱠᱷᱚᱱ ᱵᱚ ᱟᱸᱡᱚᱢ ᱞᱮᱠᱷᱟᱱ ᱟᱵᱚ ᱵᱚᱱ ᱢᱟᱱᱟᱣᱟ ᱦᱳᱭ ᱢᱮᱱᱛᱮ? ᱟᱹᱞᱤᱧᱟᱜ ᱢᱮᱱ ᱛᱮᱫᱚ, ᱟᱹᱞᱤᱧᱟᱜ ᱫᱚ ᱱᱩᱠᱤᱱᱟᱜ ᱨᱮᱜᱮ᱾ ᱡᱮ ᱡᱟᱦᱟᱸᱭ ᱛᱤᱱᱟᱹᱜ ᱥᱟᱵ ᱟᱠᱟᱫ ᱠᱚᱣᱟ, ᱩᱱᱠᱩ ᱠᱩᱲᱤ ᱠᱚᱵᱚ ᱚᱯᱚᱢᱟᱱ ᱧᱚᱜ ᱠᱚᱣᱟ ᱪᱮ ᱪᱮᱫ ᱞᱮᱠᱟ ᱱᱟᱦᱟᱜ? ᱫᱤᱥᱟᱹ ᱛᱚᱨᱟ ᱵᱚᱱ ᱧᱮᱞ ᱧᱚᱜ ᱠᱚᱣᱟ, ᱱᱩᱠᱩ ᱠᱚ ᱥᱟᱵ ᱞᱮᱫ ᱠᱚᱣᱟ ᱢᱮᱱᱛᱮ᱾ ᱵᱟᱝᱟ, ᱩᱱᱠᱩ ᱫᱚ ᱵᱟᱭ ᱥᱟᱵ ᱟᱠᱟᱫ ᱠᱚᱣᱟ᱾ ᱥᱟᱵ ᱫᱚ ᱱᱩᱠᱤᱱ ᱱᱩᱭ ᱜᱮ ᱥᱟᱵ ᱞᱮᱫᱮᱭᱟ᱾ ᱵᱟᱵᱟ, ᱚᱱᱮ ᱚᱱᱟ ᱠᱟᱛᱷᱟ ᱜᱤᱧ ᱠᱩᱞᱤ ᱠᱟᱱᱟ ᱢᱟ᱾ ᱟᱫᱚ ᱱᱩᱭ ᱜᱮ ᱫᱳᱥ ᱟᱠᱟᱫ ᱟᱭ, ᱟᱹᱞᱤᱧᱟᱜ ᱢᱮᱱ ᱫᱚ᱾ ᱟᱯᱮ ᱚᱱᱛᱮ ᱟᱞᱚᱯᱮ ᱪᱟᱞᱟᱣ ᱦᱟᱛᱟᱲᱚᱜᱼᱟ᱾ ᱫᱚᱥᱮᱫ ᱢᱮᱭᱟ ᱠᱚ ᱵᱟᱹᱵᱩ, ᱟᱨ ᱫᱚᱥ ᱩᱛᱟᱹᱨ ᱠᱮᱫ ᱢᱮᱭᱟ ᱠᱚ, ᱟᱨᱮᱢ ᱠᱟᱹᱢᱤ ᱟᱠᱟᱫᱼᱟ᱾ ᱡᱩᱫᱤ ᱟᱠᱚ ᱚᱲᱟᱜ ᱦᱚᱲ ᱪᱮᱛᱟᱱ ᱱᱚᱝᱠᱟ ᱦᱩᱭ ᱠᱚᱜᱼᱟ, ᱟᱯᱮ ᱠᱤ ᱵᱮᱥ ᱠᱚ ᱵᱩᱡᱷᱟᱹᱣ ᱠᱮᱭᱟ ᱦᱩᱱᱟᱹᱝ? ᱚᱱᱟ ᱢᱟ ᱥᱟᱨ ᱠᱟᱹᱯᱤ ᱠᱚ ᱴᱷᱮᱢᱟ ᱠᱟᱛᱮ ᱠᱩᱫᱟᱹᱣ ᱦᱩᱭᱩᱜᱼᱟ ᱵᱤᱨ ᱵᱤᱨ᱾ ᱟᱨ ᱛᱤᱱ ᱨᱮᱵᱚ ᱪᱤᱠᱟ ᱠᱚᱣᱟ, ᱩᱱᱟᱹᱜ ᱜᱷᱟᱹᱲᱤᱡ ᱫᱚ ᱟᱵᱚ ᱴᱷᱮᱱ ᱫᱚ ᱠᱟᱹᱢᱤ ᱠᱟᱡᱽ ᱵᱟᱹᱱᱩᱜᱼᱟ᱾ ᱦᱮᱸ? ᱰᱟᱹᱝᱨᱤ ᱢᱮᱨᱚᱢ ᱠᱚ ᱟᱞᱮ ᱮᱨᱟ ᱠᱚ ᱟᱞᱮ ᱮᱨᱟ ᱦᱚᱯᱚᱱ ᱠᱟᱛᱮ ᱞᱮ ᱨᱚᱦᱚᱭ ᱦᱚᱪᱚ ᱟᱠᱟᱫ ᱠᱚᱣᱟ᱾ ᱱᱚᱣᱟ ᱠᱚᱨᱮ᱾